ᱠᱚ, ᱦᱟᱭ ᱨᱮ ᱢᱚᱱᱮ ᱩᱭᱦᱟᱹᱨ ᱛᱤᱧᱟᱭ, ᱚᱦᱚᱧ ᱦᱤᱲᱤᱧ ᱛᱤᱧᱟ ᱡᱟᱱᱟᱢ ᱫᱤᱥᱚᱢ᱾ ᱚᱱᱠᱟᱱᱟᱜ ᱟᱥᱨᱚᱢ ᱪᱮᱛᱟᱱ ᱦᱚᱸ ᱱᱚᱝᱠᱟᱱ ᱵᱟᱹᱲᱤᱡ ᱦᱚᱭ ᱦᱤᱸᱥᱤᱫ ᱡᱩᱫᱤ ᱥᱮᱴᱮᱨᱚᱜᱼᱟ, ᱥᱟᱹᱨᱤᱜᱮ ᱢᱚᱱᱮᱨᱮ ᱫᱩᱠ ᱥᱮᱴᱮᱨᱚᱜᱼᱟ᱾ ᱛᱮᱦᱮᱧ ᱥᱟᱱᱛᱟᱲ ᱥᱟᱶᱛᱟ ᱨᱮ ᱱᱩᱱᱟᱹᱜ ᱜᱟᱱ ᱥᱮᱪᱮᱫ ᱟᱠᱟᱱ, ᱱᱩᱱᱟᱹᱜ ᱜᱟᱱ ᱚᱯᱷᱤᱥ ᱨᱮ, ᱱᱩᱱᱟᱹᱜ ᱜᱟᱱ ᱢᱤᱱᱤᱥᱴᱨᱤ ᱠᱚᱨᱮ ᱵᱚᱱ ᱞᱟᱦᱟ ᱟᱠᱟᱱ, ᱥᱟᱱᱟᱢ ᱠᱚᱜᱮ ᱟᱹᱰᱤᱜᱟᱱ ᱠᱟᱛᱷᱟ ᱜᱮᱵᱚᱱ ᱩᱛᱱᱟᱹᱣ ᱨᱮᱱᱟᱜ ᱠᱟᱛᱷᱟ ᱵᱚᱱ ᱩᱭᱦᱟᱹᱨᱟ᱾ ᱛᱮᱦᱮᱧ ᱱᱚᱝᱠᱟᱱᱟᱜ ᱡᱟᱭᱜᱟ ᱨᱮ ᱩᱛᱱᱟᱹᱣ ᱨᱮᱱᱟᱜ ᱛᱤ ᱟᱨᱦᱚᱸ ᱞᱟᱦᱟ ᱞᱟᱹᱠᱛᱤ ᱠᱟᱱᱟ᱾ ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱦᱮᱡ ᱦᱩᱭ ᱠᱟᱱᱟ ᱯᱚᱪᱷᱤᱢ ᱵᱟᱝᱞᱟ ᱯᱚᱱᱚᱛ ᱨᱮᱭᱟᱜ ᱯᱩᱨᱩᱞᱤᱭᱟᱹ ᱡᱮᱞᱟ᱾ ᱯᱩᱨᱩᱞᱤᱭᱟᱹ ᱡᱮᱞᱟ, ᱡᱟᱦᱟᱸ ᱫᱚ ᱟᱲᱥᱟ ᱛᱷᱟᱱᱟ, ᱯᱳᱥᱴ ᱠᱚᱫᱚᱢᱯᱩᱨ, ᱵᱷᱟᱞᱤᱰᱩᱝᱨᱤ᱾ ᱥᱟᱱᱟᱢ ᱜᱮᱵᱚᱱ ᱵᱟᱲᱟᱭᱟ ᱥᱤᱫᱩ ᱠᱟᱹᱱᱦᱩ ᱢᱤᱥᱚᱱ, ᱡᱟᱦᱟᱸ ᱨᱮᱫᱚ ᱠᱟᱹᱴᱤᱡ ᱠᱟᱹᱴᱤᱡ ᱱᱟᱪᱟᱨ ᱴᱩᱣᱟᱹᱨ ᱢᱟᱹᱭ ᱵᱟᱹᱵᱩ ᱛᱟᱠᱚ ᱠᱚ ᱚᱞᱚᱜ ᱠᱚ ᱪᱮᱫ ᱮᱫᱟ, ᱥᱟᱶᱛᱮ ᱥᱟᱱᱛᱟᱲ ᱟᱹᱫᱤᱵᱟᱹᱥᱤ ᱠᱚᱣᱟᱜ ᱞᱟᱭᱼᱞᱟᱠᱪᱟᱨ ᱟᱹᱨᱤᱪᱟᱹᱞᱤ ᱦᱚᱸᱠᱚ ᱪᱮᱫ ᱮᱫᱟ᱾ ᱱᱚᱝᱠᱟᱱ ᱢᱤᱫᱴᱟᱝ ᱢᱤᱥᱚᱱ᱾ ᱟᱨ ᱚᱱᱟ ᱴᱷᱟᱶ ᱨᱮᱜᱮ ᱛᱮᱦᱮᱧ ᱦᱮᱡ ᱦᱩᱭ ᱠᱟᱱᱟ᱾ ᱯᱩᱨᱩᱞᱤᱭᱟᱹ ᱡᱮᱞᱟ ᱨᱮᱱᱟᱜ ᱱᱚᱣᱟ ᱴᱷᱟᱶ ᱨᱮ ᱥᱮᱴᱮᱨ ᱠᱟᱛᱮ ᱛᱮᱦᱮᱧ ᱱᱚᱰᱮᱱᱟᱜ ᱪᱤᱛᱟᱹᱨ ᱠᱚᱵᱚᱱ ᱧᱮᱞᱟ, ᱚᱱᱟ ᱥᱟᱶᱛᱮ ᱱᱚᱰᱮ ᱨᱮᱱ ᱪᱟᱪᱞᱟᱣ ᱠᱚ, ᱱᱚᱰᱮ ᱨᱮᱱ ᱢᱟᱪᱮᱫ, ᱱᱩᱠᱩ ᱠᱚ ᱥᱟᱶᱛᱮ ᱵᱚᱱ ᱨᱚᱯᱚᱲᱟ᱾ ᱥᱟᱱᱟᱢ ᱜᱮᱵᱚᱱ ᱵᱟᱰᱟᱭ ᱠᱟᱫᱟ, ᱱᱚᱣᱟ ᱢᱤᱥᱚᱱ ᱫᱚ ᱪᱟᱪᱞᱟᱣ ᱨᱮᱱᱟᱜ ᱠᱟᱹᱢᱤ ᱨᱮ ᱡᱚᱯᱲᱟᱣ ᱟᱠᱟᱱᱟᱭ ᱢᱟᱱᱚᱛᱟᱱ ᱥᱮᱨᱮᱧ ᱠᱟᱹᱨᱤᱜᱚᱞ ᱟᱨ ᱥᱚᱢᱟᱡᱽ ᱥᱩᱥᱟᱹᱨᱤᱭᱟᱹ ᱱᱚᱨᱮᱱ ᱦᱟᱸᱥᱫᱟ ᱜᱚᱢᱠᱮ᱾ ᱛᱮᱦᱮᱧ ᱩᱱᱤ ᱥᱟᱶᱛᱮ ᱦᱚᱸᱵᱚᱱ ᱨᱚᱯᱚᱲᱟ, ᱩᱱᱤ ᱦᱚᱸᱵᱚᱱ ᱠᱩᱞᱤᱭᱮᱭᱟ ᱟᱨ ᱱᱚᱣᱟ ᱥᱤᱫᱩ ᱠᱟᱹᱱᱦᱩ ᱢᱤᱥᱚᱱ ᱵᱟᱨᱮ ᱛᱮᱦᱚᱸ ᱵᱚᱱ ᱵᱟᱲᱟᱭ ᱞᱟᱹᱜᱤᱫᱚᱜᱼᱟ᱾ ᱦᱮᱸ? ᱚᱠᱟ ᱥᱮᱫ ᱚᱱᱟ ᱫᱚ? ᱟᱨ ᱟᱯᱮ ᱫᱚ? ᱩᱛᱛᱚᱨ ᱫᱤᱱᱟᱡᱽᱯᱩᱨ? ᱚ, ᱟᱨ ᱛᱟᱦᱞᱮ ᱪᱤᱠᱟᱹᱛᱮᱢ ᱦᱮᱡ ᱠᱟᱱᱟ? ᱚ ᱵᱟᱵᱟᱨᱮ᱾ ᱟᱨ ᱟᱢ ᱫᱚ? ᱨᱟᱭᱯᱩᱨ᱾ ᱨᱟᱭᱯᱩᱨ, ᱵᱟᱸᱠᱩᱲᱟ? ᱟᱲᱥᱟ ᱥᱮᱱ᱾ ᱦᱮᱸ? ᱟᱲᱥᱟ ᱥᱮᱱ᱾ ᱟᱲᱥᱟ ᱥᱮᱱ᱾ ᱟᱢ ᱫᱚ? ᱵᱩᱨᱟᱹ ᱠᱚᱪᱟ᱾ ᱟᱢ ᱫᱚ? ᱦᱮᱸ? ᱵᱚᱨᱟ ᱠᱚᱪᱟ᱾ ᱟᱢ ᱫᱚ ᱚᱠᱟ ᱨᱮ ᱚᱲᱟᱜ? ᱦᱮᱸ? ᱥᱤᱸᱫᱩᱨᱯᱩᱨ᱾ ᱚ᱾ ᱟᱢᱟᱜ ᱫᱚ? ᱟᱨᱟᱫᱟ᱾ ᱟᱨᱟᱫᱟ᱾ ᱟᱨ ᱟᱢᱟᱜ? ᱚ, ᱪᱚᱠᱮᱫᱟᱵᱟᱫᱽ? ᱱᱚᱛᱮ ᱨᱮ? ᱟᱨ ᱟᱢ ᱫᱚ? ᱱᱤᱢᱰᱤ, ᱡᱷᱟᱲᱠᱷᱚᱸᱰ᱾ ᱡᱷᱟᱲᱠᱷᱚᱸᱰ, ᱱᱤᱢᱰᱤ᱾ ᱢᱚᱱᱫᱤᱨ ᱠᱚ ᱵᱮᱱᱟᱣ ᱠᱟᱫᱟ᱾ ᱚᱱᱟ ᱞᱟᱹᱜᱤᱫ ᱤᱱ ᱦᱤᱞᱳᱜ ᱞᱮ ᱢᱮᱛᱟᱭ ᱠᱟᱱᱟ ᱡᱮ, ᱧᱮᱞ ᱢᱮ ᱥᱟᱨ, ᱱᱚᱜᱼᱚᱭ ᱡᱮ ᱨᱟᱢ ᱢᱚᱱᱫᱤᱨ ᱱᱚᱰᱮ ᱯᱮᱭᱟ ᱯᱩᱱᱭᱟᱹ ᱚᱲᱟᱜ ᱠᱚ ᱵᱮᱱᱟᱣ ᱠᱮᱫᱟ ᱜᱷᱟᱥ ᱨᱮ, ᱚᱱᱟ ᱫᱚ ᱪᱮᱫᱟᱜ ᱵᱟᱢ ᱧᱮᱞᱮᱫᱼᱟ? ᱪᱮᱫᱟᱜ ᱱᱚᱣᱟ ᱪᱮᱛᱟᱱ ᱨᱮ ᱱᱤᱱᱟᱹᱜ ᱤᱭᱟᱹ, ᱦᱮᱸ, ᱡᱷᱟᱢᱮᱞᱟᱢ ᱥᱨᱤᱥᱴᱤᱭᱮᱫᱟ, ᱪᱮᱫ ᱵᱮᱯᱟᱨ? ᱟᱫᱚ ᱢᱮᱱᱫᱟ, ᱵᱟᱝ, ᱵᱟᱹᱧ ᱵᱮᱱᱟᱣ ᱦᱚᱪᱚᱣᱟᱜᱼᱟ᱾ ᱪᱮᱫᱟᱜ ᱤᱧ ᱵᱟᱹᱧ ᱵᱮᱱᱟᱣ ᱦᱚᱪᱚᱣᱟᱜᱼᱟ? ᱤᱧᱟᱹᱜ ᱡᱟᱭᱜᱟ᱾ ᱢᱮᱛᱟᱭ ᱠᱟᱹᱱᱟᱹᱧ, ᱟᱢᱟᱜ ᱡᱟᱭᱜᱟ ᱫᱚ ᱵᱟᱝ, ᱱᱚᱣᱟ ᱫᱚ ᱡᱟᱦᱮᱨ ᱛᱷᱟᱱ ᱟᱹᱰᱤ ᱫᱤᱱ ᱠᱷᱚᱱ ᱢᱮᱱᱟᱜ ᱛᱟᱞᱮᱭᱟ, ᱟᱫᱚ ᱟᱞᱮᱭᱟᱜ ᱦᱚᱸ ᱚᱫᱷᱤᱠᱟᱨ ᱢᱮᱱᱟᱜᱼᱟ᱾ ᱟᱨ ᱵᱟᱹᱭ ᱥᱮᱱ ᱦᱚᱪᱚᱣᱟᱜ ᱠᱟᱱᱟ, ᱯᱩᱨᱟᱹ ᱟᱭᱟᱜ ᱜᱮ ᱠᱟᱛᱷᱟ᱾ ᱟᱫᱚ ᱞᱮ ᱢᱮᱱᱫᱟ, ᱵᱟᱝ, ᱠᱷᱟᱵᱟᱨᱫᱟᱨ, ᱚᱲᱟᱜ ᱟᱞᱚᱢ ᱛᱟᱲᱟᱢᱟ᱾ ᱩᱱᱤ ᱫᱚ ᱵᱤᱴ ᱚᱯᱷᱤᱥᱟᱨ ᱮ ᱛᱟᱦᱮᱸ ᱠᱟᱱᱟ ᱱᱚᱣᱟ ᱤᱭᱟᱹ ᱨᱮᱱ, ᱟᱨᱥᱟ ᱨᱮᱱ᱾ ᱦᱮᱸ, ᱟᱨᱥᱟ ᱨᱮᱱ᱾ ᱴᱷᱤᱠ ᱟᱪᱷᱮᱢ ᱵᱟᱲᱟᱭᱟ᱾ ᱢᱮᱱᱠᱷᱟᱱ ᱥᱟᱨ ᱧᱮᱞ ᱢᱮ, ᱚᱱᱟ ᱠᱚ ᱧᱮᱞ ᱞᱮᱢ ᱞᱟᱦᱟ, ᱟᱭᱤᱱ ᱫᱚ ᱟᱭᱤᱱ ᱜᱮ ᱢᱮᱛᱟᱭ ᱠᱟᱱᱟ᱾ ᱪᱮᱫᱟᱜ ᱱᱚᱣᱟ ᱪᱮᱛᱟᱱ ᱨᱮ ᱱᱤᱱᱟᱹᱜ ᱱᱚᱡᱚᱨ? ᱤᱱᱟᱹᱜ ᱫᱤᱱ ᱫᱚᱞᱮ ᱡᱚᱠᱷᱚᱱ ᱞᱮ ᱞᱟᱹᱭᱮᱜᱼᱟ, ᱩᱱ ᱫᱚ ᱵᱟᱢ ᱱᱚᱡᱚᱨᱮᱫ ᱠᱟᱱᱟ, ᱪᱮᱫᱟᱜ? ᱟᱞᱮ ᱚᱱᱟ ᱞᱮ ᱵᱟᱲᱟᱭ ᱠᱷᱚᱡᱚᱜ ᱠᱟᱱᱟ᱾ ᱛᱚ ᱩᱱᱤ ᱫᱚ ᱟᱭᱟᱜ ᱜᱮ ᱠᱟᱛᱷᱟ, ᱵᱳᱭ ᱚᱱᱟ ᱠᱚᱫᱚᱭ ᱟᱸᱡᱚᱢ ᱮᱫᱟ᱾ ᱥᱩᱥᱤᱞ ᱫᱚ ᱫᱟᱫᱟ ᱫᱚ ᱪᱩᱯ᱾ ᱟᱫᱚ ᱩᱱᱨᱮ ᱡᱚᱠᱷᱚᱱ ᱞᱮ ᱢᱮᱱᱫᱟ, ᱚᱲᱟᱜ ᱫᱚ ᱛᱟᱲᱟ ᱵᱟᱢ ᱧᱟᱢᱟ, ᱴᱷᱤᱠ ᱟᱪᱷᱮ, ᱚᱲᱟᱜ ᱟᱞᱚᱢ, ᱫᱮᱡ ᱞᱮᱱᱟᱭ ᱢᱤᱫ ᱦᱚᱲ ᱛᱟᱲᱟ ᱞᱟᱜᱟ, ᱵᱟᱨᱭᱟ ᱤᱴᱟᱹᱭ ᱧᱩᱨ ᱞᱮᱫᱟ, ᱤᱱᱟᱹᱜ ᱛᱮ ᱡᱚᱠᱷᱚᱱ ᱴᱷᱮᱸᱜᱟ ᱛᱤᱧ ᱪᱟᱞᱟᱣᱮᱱᱟ, ᱫᱚᱱ ᱠᱮᱫᱟ᱾ ᱟᱪᱪᱷᱟ᱾ ᱫᱚᱱ ᱠᱮᱜᱼᱟᱭ᱾ ᱩᱱ ᱫᱚ ᱩᱱᱤ ᱯᱷᱚᱨᱮᱥᱴᱟᱨ ᱵᱟᱹᱧ ᱢᱮᱛᱟᱭ ᱠᱟᱱᱟ, ᱴᱷᱤᱠ ᱟᱪᱷᱮ, ᱚᱲᱟᱜ ᱛᱟᱲᱟ ᱫᱚ ᱵᱟᱢ ᱧᱟᱢᱟ, ᱟᱢ ᱟᱭᱤᱱ ᱛᱮ ᱡᱟᱦᱟᱸ ᱛᱤᱱᱟᱹᱜ ᱠᱤᱪᱷᱩᱢ ᱫᱟᱲᱮᱭᱟᱜᱼᱟ ᱠᱚᱨᱟᱣ ᱢᱮ᱾ ᱟᱞᱮ ᱨᱟᱡᱤ ᱢᱮᱱᱟᱜ ᱞᱮᱭᱟ, ᱠᱤᱱᱛᱩ ᱚᱲᱟᱜ ᱛᱟᱲᱟ ᱵᱟᱝ ᱧᱟᱢᱟ᱾ ᱱᱚᱣᱟ ᱫᱚ, ᱢᱟᱱᱮ, ᱱᱚᱣᱟ ᱫᱚ ᱚᱠᱟ ᱟᱹᱛᱩ ᱥᱟᱶᱛᱮ ᱡᱩᱠᱛᱚ ᱠᱟᱱᱟ? ᱱᱚᱜᱼᱚᱭ ᱱᱚᱣᱟ ᱠᱚ ᱪᱚᱠᱮᱫᱟᱵᱟᱫᱽ, ᱠᱟᱢᱟᱡᱟᱲᱟ, ᱱᱚᱜᱼᱚ ᱱᱚᱣᱟ ᱟᱥᱮ ᱯᱟᱥᱮ ᱟᱹᱛᱩ᱾ ᱰᱩᱝᱨᱤ ᱟᱨ ᱪᱮᱫ? ᱱᱚᱣᱟ ᱰᱩᱝᱨᱤ ᱫᱚ ᱠᱳᱱᱳ ᱵᱚᱱ ᱥᱚᱝᱨᱚᱠᱷᱚᱱ ᱠᱚᱢᱤᱴᱤᱭᱟᱜ ᱤᱭᱟᱹ ᱨᱮ ᱠᱟᱱᱟ? ᱚᱠᱟᱴᱟᱜ ᱟᱹᱛᱩ ᱨᱮᱱᱟᱜ ᱠᱟᱱ ᱛᱮ ᱚᱱᱟ ᱫᱚ? ᱱᱚᱣᱟ ᱫᱚ ᱯᱟᱲᱟᱜᱼᱟ ᱱᱚᱣᱟ ᱪᱚᱠᱤᱫᱟᱵᱟᱫᱽ ᱜᱮ ᱚᱱᱛᱮ᱾ ᱟᱫᱚ ᱩᱱᱠᱩ ᱠᱚᱨᱮᱱ ᱠᱚ ᱦᱮᱡ ᱞᱮᱱᱟ, ᱡᱟᱦᱟᱸᱭ ᱠᱚ ᱦᱮᱡ, ᱦᱮᱸ, ᱦᱮᱡ ᱞᱮᱱᱟ᱾ ᱩᱱᱠᱩᱣᱟᱜ ᱪᱮᱫ ᱞᱟᱹᱭ ᱛᱟᱠᱚ? ᱩᱱᱠᱩ ᱡᱚᱛᱚ ᱜᱮ ᱢᱮᱱᱫᱟ, "ᱵᱟᱝ, ᱤᱧ ᱫᱚ ᱵᱟᱞᱮ ᱤᱭᱟᱹ ᱦᱚᱪᱚᱜᱼᱟ ᱱᱚᱣᱟ ᱫᱚ᱾ ᱡᱟᱦᱮᱨ ᱛᱷᱟᱱ ᱮᱠᱫᱚᱢ ᱵᱟᱝ, ᱱᱚᱣᱟ ᱫᱚ ᱟᱹᱰᱤ ᱦᱟᱯᱲᱟᱢ ᱠᱷᱚᱱ ᱢᱮᱱᱟᱜ ᱛᱟᱞᱮᱭᱟ, ᱵᱚᱸᱜᱟ ᱟᱹᱜᱩᱭᱮᱫᱟᱞᱮ, ᱡᱟᱦᱟᱸᱭ ᱱᱩᱭ ᱡᱩᱢᱤ ᱟᱵᱚᱭ ᱮᱢ ᱠᱟᱜ ᱵᱚᱱᱟ, ᱞᱚᱥᱨᱟᱢ ᱴᱩᱰᱩ, ᱩᱱᱤ ᱛᱤᱸᱜᱩᱭᱮᱱᱟ, ᱩᱱᱤ ᱦᱚᱸ ᱡᱮ, 'ᱥᱟᱨ, ᱱᱚᱣᱟ ᱫᱚ ᱵᱟᱝ ᱦᱩᱭᱩᱜᱼᱟ, ᱱᱚᱣᱟ ᱤᱧ ᱫᱚ ᱵᱟᱞᱮ ᱥᱮᱱ ᱦᱚᱪᱚᱣᱟᱜᱼᱟ᱾'" ᱟᱪᱪᱷᱟ, ᱩᱱᱠᱩ ᱱᱚᱣᱟ ᱟᱹᱛᱩ ᱨᱮᱱ ᱥᱮ ᱱᱚᱣᱟ ᱡᱚᱢᱤ ᱡᱟᱦᱟᱸᱭ ᱮᱢ ᱠᱟᱫᱟ, ᱩᱱᱠᱩ ᱠᱚᱫᱚ ᱛᱤᱱ ᱥᱟᱺᱜᱤᱧ ᱟᱠᱚ ᱱᱚᱰᱮ ᱠᱷᱚᱱ ᱫᱚ? ᱥᱩᱨ ᱜᱮᱭᱟ, ᱚᱱᱟ ᱫᱚ 1 ᱠᱤᱞᱳᱢᱤᱴᱟᱨ᱾ ᱱᱚᱜᱼᱚ ᱱᱚᱣᱟ ᱰᱟᱦᱟᱨ ᱛᱮ ᱥᱮᱱ ᱞᱮᱠᱷᱟᱱ ᱚᱸᱰᱮ ᱢᱤᱫᱴᱮᱡ ᱟᱹᱛᱩ ᱢᱮᱱᱟᱜᱼᱟ, ᱪᱚᱠᱮᱫᱟᱵᱟᱫᱤ᱾ ᱚᱱᱟ ᱟᱹᱛᱩ ᱨᱮ ᱡᱚᱛᱚ ᱜᱮᱠᱚ ᱦᱮᱡ ᱥᱮᱴᱮᱨ ᱮᱱᱟ᱾ ᱱᱚᱣᱟ ᱡᱷᱟᱢᱮᱞᱟ ᱧᱮᱞ ᱠᱟᱛᱮ ᱡᱟᱦᱟᱸ ᱛᱤᱱᱟᱹᱜ ᱱᱚᱣᱟ ᱟᱹᱛᱩ ᱴᱚᱞᱟ ᱠᱚᱨᱮᱱ ᱡᱚᱛᱚ ᱠᱚ ᱧᱤᱨ ᱥᱮᱴᱮᱨ ᱮᱱᱟ, ᱛᱤᱸᱜᱩᱭᱮᱱᱟ ᱠᱚ, ᱢᱮᱱ ᱠᱚ ᱫᱷᱩᱨᱟᱹᱣ ᱮᱱᱟ, ᱩᱱ ᱨᱮᱫᱚ ᱪᱩᱯ ᱮᱱᱟ᱾ ᱟᱪᱪᱷᱟ, ᱟᱪᱪᱷᱟ, ᱟᱪᱪᱷᱟ᱾ ᱡᱚᱠᱷᱚᱱᱮ ᱧᱮᱞ ᱠᱮᱫ ᱞᱮᱭᱟ ᱫᱚᱢᱮ ᱥᱟᱸᱜᱮ, ᱟᱞᱮ ᱫᱚ ᱢᱟᱲᱟᱝ ᱛᱮᱜᱮ ᱟᱞᱮ ᱫᱚ ᱡᱷᱟᱢᱮᱞᱟ ᱠᱮᱫ ᱞᱮᱭᱟ, ᱛᱟᱨᱯᱚᱨᱮ ᱯᱷᱳᱱ ᱛᱮ ᱞᱟᱹᱭ ᱠᱮᱜᱼᱟ ᱞᱮ, ᱵᱟᱹᱵᱩ ᱜᱤᱫᱟᱹᱨ ᱢᱮᱱᱟᱭᱟ ᱡᱮ ᱦᱤᱡᱩᱜ ᱯᱮ ᱫᱮᱞᱟ, ᱱᱚᱝᱠᱟᱱᱟᱜ ᱡᱷᱟᱢᱮᱞᱟ ᱱᱚᱰᱮ ᱤᱭᱟᱹ ᱟᱠᱟᱱ ᱛᱟᱵᱚᱱᱟ, ᱵᱟᱫᱷᱟᱣ ᱟᱠᱟᱱ ᱛᱟᱵᱚᱱᱟ᱾ ᱛᱚ ᱧᱤᱨ ᱥᱮᱴᱮᱨ ᱮᱱᱟ ᱠᱚ, ᱛᱤᱸᱜᱩᱭᱮᱱᱟ ᱠᱚ, ᱢᱤᱫ ᱵᱟᱨ ᱠᱟᱛᱷᱟ ᱠᱚ ᱢᱮᱱ ᱠᱮᱫᱟ, ᱩᱱᱤ ᱫᱚ ᱤᱭᱟᱹᱭᱮᱱᱟ, ᱢᱟᱱᱮ ᱠᱟᱛᱷᱟᱴᱟᱜ ᱠᱚᱢ ᱮᱱ ᱛᱟᱭᱟ᱾ ᱟᱪᱪᱷᱟ, ᱟᱪᱪᱷᱟ, ᱟᱪᱪᱷᱟ᱾ ᱱᱚᱣᱟ ᱢᱤᱥᱚᱱ ᱵᱚᱞᱚᱜ ᱦᱚᱨ ᱨᱮᱜᱮ ᱡᱚᱡᱚᱢ ᱫᱷᱟᱨᱮ ᱞᱮᱸᱜᱟ ᱫᱷᱟᱨᱮ ᱮᱴᱮᱫ ᱛᱟᱞᱟᱛᱮ ᱱᱚᱣᱟ ᱡᱟᱭᱜᱟ ᱠᱚᱨᱮ ᱵᱳᱨᱰ ᱞᱟᱜᱟᱣ ᱢᱮᱱᱟᱜᱼᱟ᱾ ᱱᱚᱣᱟ ᱨᱮ ᱚᱞ ᱢᱮᱱᱟᱜᱼᱟ, "সিধু কানহু মিশনের কোনো ফুলের গাছে হাত দেওয়া যাবে না।" ᱢᱟᱱᱮ ᱱᱚᱰᱮ ᱦᱮᱡ ᱠᱟᱛᱮ ᱱᱚᱣᱟ ᱜᱮ ᱢᱚᱱᱮ ᱦᱩᱭᱩᱜ ᱠᱟᱱᱟ, ᱮᱠᱟᱞ ᱡᱷᱚᱛᱚ ᱠᱚᱬ ᱨᱮᱜᱮ ᱡᱮᱱᱚ ᱥᱮᱪᱮᱫ ᱨᱮᱱᱟᱜ ᱠᱟᱛᱷᱟ ᱚᱞ ᱢᱮᱱᱟᱜᱼᱟ᱾ ᱱᱚᱣᱟ ᱫᱷᱟᱨᱮ ᱵᱚᱱ ᱧᱮᱞ ᱞᱮᱫᱟ, ᱚᱸᱰᱮ ᱧᱮᱞᱚᱜ ᱠᱟᱱ ᱚᱱᱟ ᱫᱷᱟᱨᱮ ᱢᱟᱹᱭ ᱵᱟᱹᱵᱩ ᱛᱟᱠᱚ ᱛᱤᱸᱜᱩ ᱠᱟᱛᱮᱫ ᱥᱞᱮᱴ ᱯᱮᱱᱥᱤᱞ ᱠᱚᱠᱚ ᱮᱢᱟᱣᱟᱠᱚ ᱠᱟᱱᱟ᱾ ᱚᱱᱟ ᱨᱮᱱᱟᱜ ᱪᱤᱛᱟᱹᱨ ᱵᱚᱱ ᱧᱮᱞ ᱧᱟᱢ ᱮᱫᱟ᱾ ᱤᱧᱟᱹᱜ ᱧᱩᱛᱩᱢ ᱫᱚ ᱥᱚᱱᱫᱤᱯ ᱢᱟᱱᱰᱤ᱾ ᱤᱧ ᱫᱚ ᱯᱚᱥᱪᱤᱢ ᱵᱚᱝᱜᱚ ᱠᱷᱟᱫᱽᱫᱚ ᱥᱚᱨᱵᱚᱨᱟᱦᱚ ᱵᱤᱵᱷᱟᱜᱽ ᱨᱮ ᱚᱸᱰᱮᱧ ᱠᱟᱹᱢᱤᱭᱟ᱾ ᱚᱸᱰᱮ ᱜᱮ ᱟᱵᱚ SC ᱮᱵᱚᱝ ST ᱠᱚᱣᱟᱜ ᱢᱤᱫᱴᱮᱱ ᱥᱚᱝᱜᱚᱴᱷᱚᱱ ᱢᱮᱱᱟᱜᱼᱟ, ᱚᱨᱟᱡᱽᱱᱳᱭᱛᱤᱠ ᱥᱚᱝᱜᱚᱴᱷᱚᱱ ᱠᱤᱱᱛᱩ ᱱᱚᱣᱟ ᱫᱚ, ᱯᱚᱥᱪᱤᱢ ᱵᱚᱝᱜᱚ ᱠᱷᱟᱫᱽᱫᱚ ᱥᱚᱨᱵᱚᱨᱟᱦᱚ ᱵᱤᱵᱷᱟᱜᱽ SC ST ᱠᱚᱨᱢᱚᱪᱟᱨᱤ ᱮᱥᱳᱥᱤᱭᱮᱥᱚᱱ᱾ ᱛᱚ ᱟᱵᱚ ᱫᱚ ᱠᱚᱨᱢᱚᱪᱟᱨᱤ ᱥᱟᱨᱛᱷᱚ ᱥᱟᱶ ᱥᱟᱶ ᱮᱴᱟᱜ ᱵᱤᱵᱷᱤᱱᱱᱚ ᱨᱚᱠᱚᱢ ᱥᱟᱢᱟᱡᱤᱠ ᱠᱟᱨᱡᱚᱠᱚᱞᱟᱯ ᱨᱮᱦᱚᱸ ᱛᱟᱦᱮᱱᱟᱞᱮ, ᱠᱚᱨᱟᱣᱟᱞᱮ, ᱡᱮᱢᱚᱱ ᱵᱞᱟᱰ ᱰᱳᱱᱮᱥᱚᱱ, ᱛᱟᱨᱯᱚᱨᱮ ᱵᱤᱵᱷᱤᱱᱱᱚ ᱡᱟᱭᱜᱟ ᱨᱮ ᱜᱮᱸᱫᱟᱜ ᱠᱚ ᱤᱫᱤ, ᱵᱤᱵᱷᱤᱱᱱᱚ ᱟᱯᱚᱛᱠᱟᱞᱤᱱ ᱥᱚᱢᱚᱭ ᱨᱮ ᱡᱚᱢ ᱧᱩᱣᱟᱜ ᱠᱚ ᱤᱫᱤ, ᱱᱚᱝᱠᱟ ᱞᱮ ᱠᱟᱹᱢᱤ ᱦᱚᱨᱟᱭᱮᱫ ᱛᱟᱦᱮᱸᱫ᱾ ᱛᱟᱨᱯᱚᱨᱮ ᱟᱥᱛᱮ ᱟᱥᱛᱮ ᱪᱤᱱᱛᱟᱹ ᱵᱷᱟᱵᱽᱱᱟ ᱢᱚᱱᱮ ᱨᱮᱦᱚᱸ ᱢᱤᱫᱴᱮᱱ ᱦᱮᱡ ᱮᱱᱟ, ᱟᱢᱵᱮᱫᱠᱚᱨᱟᱜ ᱡᱟᱦᱟᱸ ᱨᱚᱲ ᱫᱤᱥᱟᱹ ᱦᱮᱡ ᱮᱱᱟ ᱡᱮ pay back to the society᱾ ᱛᱚ ᱚᱱᱟ ᱩᱭᱦᱟᱹᱨ ᱵᱷᱟᱵᱽᱱᱟ ᱛᱮᱜᱮ ᱱᱚᱰᱮ ᱢᱤᱥᱚᱱ ᱟᱥᱨᱚᱢ ᱨᱮ ᱦᱮᱡ ᱦᱩᱭᱱᱟ᱾ ᱟᱨ ᱱᱚᱰᱮ ᱡᱩᱫᱤ ᱱᱩᱭ ᱱᱚᱨᱮᱱ ᱦᱟᱸᱥᱫᱟ ᱜᱚᱢᱠᱮ, ᱩᱱᱤ ᱠᱟᱹᱴᱤᱡ ᱵᱚᱱ ᱜᱚᱲᱚ ᱥᱚᱯᱚᱦᱚᱫ ᱮᱢ ᱫᱟᱲᱮᱭᱟᱜᱼᱟ ᱞᱮ᱾ ᱮᱵᱚᱝ ᱱᱚᱣᱟ ᱫᱚ ᱢᱤᱫ ᱫᱤᱱ ᱫᱚ ᱵᱟᱝ, ᱩᱱᱤ ᱥᱟᱞᱟᱜ ᱡᱚᱛᱚ ᱫᱤᱱ ᱫᱤᱨᱜᱷᱚᱠᱟᱞᱤᱱ ᱢᱤᱫᱴᱮᱱ ᱯᱚᱨᱤᱠᱚᱞᱯᱚᱱᱟ ᱦᱟᱛᱟᱣ ᱠᱟᱛᱮ ᱞᱮ ᱦᱮᱡ ᱠᱟᱱᱟ᱾ ᱚᱱᱟᱜᱮ ᱩᱫᱽᱫᱮᱥᱥᱚ ᱛᱟᱞᱮ, ᱚᱱᱟᱜᱮ ᱪᱤᱱᱛᱟᱹ ᱵᱷᱟᱵᱽᱱᱟ ᱛᱟᱞᱮ᱾ ᱮᱠᱷᱚᱱ ᱛᱤᱱᱟᱹᱜ ᱞᱮ ᱫᱟᱲᱮᱭᱟᱜ ᱠᱟᱱᱟ, ᱚᱱᱟᱜᱮ ᱦᱩᱭᱩᱜ ᱠᱟᱱᱟ ᱠᱟᱛᱷᱟ᱾ ᱡᱚᱛᱚ ᱦᱚᱲᱟᱜ ᱜᱚᱲᱚ ᱥᱚᱯᱚᱦᱚᱫ ᱛᱮ ᱱᱩᱭ ᱫᱚᱵᱚᱱ ᱥᱚᱯᱚᱦᱚᱫ ᱥᱮ ᱡᱟᱦᱟᱱᱟᱜ ᱜᱚᱲᱚ ᱮᱢ ᱞᱮᱠᱷᱟᱱ ᱱᱩᱭ ᱦᱚᱸᱵᱚᱱ, ᱥᱚᱢᱟᱡᱽ ᱦᱚᱸ ᱞᱟᱦᱟ ᱤᱫᱤᱜᱼᱟ᱾ ᱤᱱᱟᱹᱜᱮ᱾ ᱛᱮᱦᱮᱧ ᱛᱟᱦᱚᱞᱮ ᱪᱮᱫ ᱠᱚ ᱜᱚᱲᱚ ᱥᱚᱯᱚᱦᱚᱫ ᱦᱩᱭᱱᱟ? ᱛᱤᱦᱤᱧ ᱫᱚ ᱠᱟᱹᱴᱤᱡ ᱜᱟᱞᱢᱟᱨᱟᱣ ᱛᱟᱦᱮᱸ ᱠᱟᱱᱟ, ᱩᱱᱤᱭᱟᱜ ᱚᱠᱟ ᱚᱠᱟ ᱫᱚᱨᱠᱟᱨᱚᱜ ᱠᱟᱱᱟ, ᱡᱮ ᱚᱠᱟ ᱞᱮᱠᱟᱛᱮ ᱟᱞᱮ ᱞᱮ ᱫᱟᱲᱮᱭᱟᱜᱼᱟ ᱩᱱᱤᱭᱟᱜ ᱫᱚᱨᱠᱟᱨ ᱞᱮᱠᱟᱛᱮ, ᱚᱱᱟ ᱠᱚ ᱠᱟᱹᱴᱤᱡ ᱜᱟᱞᱢᱟᱨᱟᱣ ᱦᱩᱭᱱᱟ, ᱚᱱᱟ ᱥᱟᱶᱛᱮ ᱠᱤᱪᱷᱩ ᱠᱟᱹᱣᱰᱤ ᱜᱚᱲᱚ ᱦᱚᱸ ᱮᱢ ᱦᱩᱭᱱᱟ᱾ ᱟᱨ ᱱᱚᱣᱟ ᱫᱷᱟᱨᱮ ᱫᱮᱞᱟ ᱠᱟᱹᱴᱤᱡ ᱵᱚᱱ ᱧᱮᱞ ᱞᱮᱜᱮ, ᱡᱟᱦᱟᱸ ᱨᱮᱫᱚ ᱱᱚᱜᱼᱚᱭ ᱱᱚᱣᱟ ᱥᱤᱫᱩ ᱠᱟᱹᱱᱦᱩ ᱢᱤᱥᱚᱱ ᱨᱮᱱᱟᱜ ᱜᱮ ᱢᱤᱫᱴᱟᱝ ᱚᱲᱟᱜ, ᱱᱚᱰᱮᱱᱟᱜ ᱱᱚᱣᱟ ᱵᱷᱤᱛ ᱨᱮ ᱡᱟᱦᱟᱸ ᱡᱟᱦᱟᱸ ᱪᱤᱛᱟᱹᱨ ᱠᱚ ᱢᱮᱱᱟᱜᱼᱟ, ᱱᱚᱣᱟ ᱠᱚ ᱠᱟᱹᱴᱤᱡ ᱵᱚᱱ ᱧᱮᱞ ᱞᱮᱜᱮ᱾ ᱱᱚᱰᱮ ᱥᱤᱫᱩ ᱠᱟᱹᱱᱦᱩ ᱢᱤᱥᱚᱱ ᱮᱠᱴᱤ ᱥᱟᱶᱛᱟᱞᱤ ᱢᱤᱰᱤᱭᱟᱢ ᱥᱚᱝᱥᱠᱨᱤᱛᱤ ᱥᱠᱩᱞ, এখানে নিয়মিত প্রতিদিন ছোট ছোট ছেলেমেয়েদেরকে 0 থেকে 4 পর্যন্ত সাঁওতালি, বাংলা, হিন্দি, ইংরেজিতে পড়ালেখা হয়। সকাল 6টা থেকে 9টা পর্যন্ত শনি ও রবিবার নাচ গান নাটক হয়, বৃহস্পতিবার ছুটি। ᱟᱨ ᱱᱚᱝᱠᱟ ᱜᱮ ᱵᱳᱨᱰ ᱞᱮᱠᱟ ᱠᱟᱛᱮ ᱱᱚᱝᱠᱟᱛᱮ ᱚᱞ ᱢᱮᱱᱟᱜᱼᱟ᱾ ᱟᱨ ᱱᱚᱣᱟ ᱮᱠᱫᱚᱢ ᱮᱠᱟᱞ ᱥᱟᱱᱛᱟᱲᱟᱜ ᱚᱲᱟᱜ ᱞᱮᱠᱟ ᱠᱟᱛᱮ ᱡᱟᱦᱟᱸ ᱥᱟᱹᱜᱩᱱ ᱫᱟᱨᱟᱢ ᱢᱟᱨᱟᱝ ᱵᱩᱨᱩ ᱚᱞ ᱢᱮᱱᱟᱜᱼᱟ᱾ ᱱᱚᱰᱮ ᱚᱞ ᱢᱮᱱᱟᱜᱼᱟ, ᱥᱟᱫᱷᱩ ᱨᱟᱢᱪᱟᱸᱫᱽ ᱢᱩᱨᱢᱩ ᱟᱭᱥᱳᱞᱮᱥᱚᱱ᱾ ᱱᱚᱝᱠᱟ ᱜᱮ ᱚᱲᱟᱜ ᱠᱚ ᱢᱮᱱᱟᱜᱼᱟ᱾ ᱟᱨ ᱚᱱᱟ ᱨᱮᱱᱟᱜ ᱵᱷᱤᱛ ᱠᱚᱨᱮ ᱪᱤᱛᱟᱹᱨ ᱠᱚᱦᱚᱸ ᱟᱸᱠ ᱢᱮᱱᱟᱜᱼᱟ᱾ ᱢᱮᱱᱠᱷᱟᱱ ᱟᱨᱚ ᱵᱷᱤᱛᱤᱨ ᱥᱮᱫ ᱵᱚᱱ ᱪᱟᱞᱟᱣ ᱤᱫᱤᱜᱼᱟ᱾ ᱟᱨ ᱵᱷᱤᱛᱤᱨ ᱨᱮᱦᱚᱸ ᱵᱚᱱ ᱧᱮᱞᱟ ᱪᱮᱫ ᱠᱚ ᱢᱮᱱᱟᱜᱼᱟ ᱱᱚᱰᱮ ᱟᱹᱫᱤᱵᱟᱹᱥᱤ ᱞᱮᱠᱟ ᱠᱟᱛᱮᱫ᱾ ᱟᱨ ᱱᱚᱣᱟ ᱠᱚᱨᱮ, ᱱᱚᱣᱟ ᱫᱚ ᱵᱩᱥᱩᱵ ᱪᱟᱞ ᱠᱟᱱᱟ᱾ ᱟᱨ ᱱᱚᱣᱟ ᱫᱚ ᱵᱩᱥᱩᱵ ᱪᱟᱞ᱾ ᱟᱨ ᱱᱚᱣᱟ ᱨᱮᱜᱮ ᱡᱟᱦᱟᱸ ᱟᱜᱼᱥᱟᱨ ᱠᱚ ᱧᱮᱧᱟᱢᱚᱜ ᱠᱟᱱᱟ, ᱱᱚᱰᱮ ᱛᱩᱢᱫᱟᱜ ᱨᱩᱭᱫᱟᱭ, ᱱᱚᱝᱠᱟᱱᱟᱜ ᱪᱤᱛᱟᱹᱨ ᱧᱮᱞᱚᱜ ᱠᱟᱱᱟ᱾ ᱱᱚᱰᱮ ᱡᱚᱦᱟᱨ ᱢᱟᱨᱟᱝ ᱵᱩᱨᱩ ᱱᱚᱝᱠᱟ ᱚᱞ ᱢᱮᱱᱟᱜᱼᱟ᱾ ᱱᱚᱣᱟ ᱮᱠᱟᱞ ᱟᱹᱫᱤᱵᱟᱹᱥᱤ ᱞᱮᱠᱟ ᱠᱟᱛᱮ, ᱥᱟᱱᱛᱟᱲ ᱞᱮᱠᱟ ᱠᱟᱛᱮ ᱡᱟᱦᱟᱸ ᱢᱤᱫᱴᱟᱝ ᱪᱤᱛᱟᱹᱨ ᱟᱸᱠ ᱠᱚ ᱧᱮᱞ ᱧᱟᱢᱚᱜᱼᱟ, ᱡᱟᱦᱟᱸ ᱫᱚ ᱚᱲᱟᱜ ᱫᱩᱣᱟᱹᱨ ᱠᱚᱨᱮ᱾ ᱛᱮᱦᱮᱧ ᱚᱱᱟ ᱢᱤᱥᱚᱱ, ᱡᱟᱦᱟᱸ ᱠᱩᱠᱢᱩ ᱥᱟᱹᱨᱤᱜᱮ ᱥᱟᱱᱛᱟᱲ ᱠᱚ ᱞᱮᱠᱟ ᱠᱟᱛᱮ, ᱟᱹᱫᱤᱵᱟᱹᱥᱤ ᱠᱚ ᱞᱮᱠᱟ ᱠᱟᱛᱮ ᱡᱟᱦᱟᱸ ᱩᱯᱨᱩᱢ ᱥᱟᱵ ᱨᱟᱠᱟᱵ ᱨᱮᱱᱟᱜ ᱡᱟᱦᱟᱸ ᱠᱩᱨᱩᱢᱩᱴᱩ, ᱚᱱᱠᱟᱱᱟᱜ ᱪᱤᱛᱟᱹᱨ ᱱᱚᱰᱮ ᱥᱤᱫᱩ ᱢᱩᱨᱢᱩᱣᱟᱜ ᱢᱤᱫᱴᱟᱝ ᱪᱤᱛᱟᱹᱨ ᱧᱮᱞ ᱧᱟᱢᱚᱜ ᱠᱟᱱᱟ᱾ ᱱᱚᱰᱮ ᱢᱟᱨᱟᱜ ᱠᱚ, ᱦᱚᱨᱤᱱ ᱠᱚ, ᱱᱚᱝᱠᱟᱱᱟᱜ ᱪᱤᱛᱟᱹᱨ ᱡᱟᱦᱟᱸ ᱫᱚ ᱥᱟᱹᱨᱤᱜᱮ ᱢᱤᱫᱴᱟᱝ ᱟᱯᱱᱟᱨ ᱟᱹᱛᱩ ᱚᱲᱟᱜ ᱨᱮᱱᱟᱜ ᱪᱤᱛᱟᱹᱨ ᱞᱮᱠᱟ ᱠᱟᱛᱮ ᱱᱚᱰᱮ ᱥᱟᱡᱟᱣ ᱥᱟᱯᱲᱟᱣ᱾ ᱟᱫᱚ ᱦᱚᱸᱜᱼᱚ ᱱᱚᱣᱟ ᱠᱚ ᱛᱟᱞᱟᱛᱮ ᱡᱮ ᱜᱤᱫᱟᱹᱨ ᱠᱚᱦᱚᱸ ᱡᱟᱣᱜᱮ ᱱᱚᱝᱠᱟ ᱠᱚ ᱧᱮᱞ ᱤᱫᱤᱭᱮᱫᱟ ᱥᱮᱠᱚ ᱥᱮᱬᱟ ᱤᱫᱤᱭᱮᱫᱟ, ᱱᱚᱣᱟ ᱢᱤᱫᱴᱟᱝ ᱟᱞᱟᱜᱽ ᱢᱤᱫᱴᱟᱝ ᱩᱯᱨᱩᱢᱮ ᱥᱟᱵ ᱫᱚᱦᱚᱭ ᱞᱮᱠᱟᱱᱟᱜ ᱜᱮ ᱱᱚᱝᱠᱟᱱᱟᱜ ᱱᱚᱰᱮᱱᱟᱜ ᱠᱟᱹᱢᱤ ᱦᱚᱨᱟ᱾ ᱟᱨ ᱱᱚᱰᱮ ᱪᱮᱫ ᱠᱚ ᱢᱮᱱᱟᱜᱼᱟ, ᱱᱚᱣᱟ ᱠᱚ ᱠᱟᱹᱴᱤᱡ ᱵᱚᱱ ᱧᱮᱞ ᱞᱮᱜᱮ᱾ ᱱᱚᱣᱟ ᱫᱷᱟᱨᱮ ᱫᱮᱞᱟ ᱵᱚᱱ ᱠᱟᱹᱴᱤᱡ ᱵᱚᱱ ᱠᱚᱭᱚᱜᱼᱟ᱾ ᱟᱨ ᱱᱚᱜᱼᱚᱭ ᱱᱚᱣᱟ ᱫᱷᱟᱨᱮ ᱦᱚᱸ ᱵᱟᱹᱵᱩ, ᱵᱟᱞᱤᱠᱟ ᱥᱳᱪᱟᱞᱚᱭ, ᱵᱟᱞᱚᱠ ᱥᱳᱪᱟᱞᱚᱭ, ᱱᱚᱝᱠᱟᱱᱟᱜ ᱱᱚᱰᱮᱱᱟᱜ ᱪᱤᱛᱟᱹᱨ ᱠᱚ ᱧᱟᱢᱚᱜ ᱠᱟᱱᱟ᱾ ᱱᱚᱰᱮ ᱫᱚ ᱡᱮᱱᱚ ᱜᱚᱴᱟ ᱜᱮ ᱚᱞᱚᱜ ᱯᱟᱲᱦᱟᱜ ᱨᱮᱱᱟᱜ ᱢᱤᱫᱴᱟᱝ ᱩᱯᱨᱩᱢ ᱜᱮ ᱥᱟᱱᱟᱢ ᱵᱷᱤᱛ ᱨᱮ, ᱥᱟᱱᱟᱢ ᱠᱚᱬ ᱨᱮ ᱧᱮᱞ ᱧᱟᱢᱚᱜ ᱠᱟᱱᱟ᱾ ᱟᱹᱰᱤ ᱢᱚᱡᱽ ᱢᱤᱫᱴᱟᱝ ᱪᱤᱛᱟᱹᱨ ᱱᱚᱰᱮ ᱧᱮᱞ ᱧᱟᱢᱚᱜ ᱠᱟᱱᱟ, ᱡᱟᱦᱟᱸ ᱫᱚ ᱚ, ᱟ, ᱤ, ᱩ, ᱮ, ᱵᱟᱝᱞᱟ ᱛᱮᱱᱟᱜ ᱦᱚᱸ ᱚ, ᱟ, ᱦᱨᱚᱥᱥᱚ ᱤ, ᱦᱨᱚᱥᱥᱚ ᱩ, ᱮ, A B C D E, ᱱᱚᱝᱠᱟ ᱠᱟᱛᱮ ᱮᱠᱟᱞ ᱥᱟᱱᱟᱢ ᱯᱟᱹᱨᱥᱤ ᱨᱮᱱᱟᱜ ᱪᱤᱠᱤ ᱠᱚ ᱱᱚᱰᱮ ᱚᱞ ᱠᱟᱛᱮ ᱢᱮᱱᱟᱜᱼᱟ᱾ ᱟᱫᱚ ᱱᱚᱣᱟ ᱛᱟᱞᱟᱛᱮ ᱱᱩᱠᱩ ᱱᱚᱰᱮᱱ ᱠᱚ ᱯᱟᱹᱴᱷᱩᱣᱟᱹ ᱠᱚ ᱥᱟᱱᱟᱢ ᱞᱮᱠᱟᱱᱟᱜ ᱯᱟᱹᱨᱥᱤ ᱡᱟᱦᱟᱸ ᱞᱮᱠᱟ ᱠᱚ ᱥᱮᱬᱟᱭᱮᱫᱟ, ᱥᱟᱱᱟᱢ ᱞᱮᱠᱟᱱᱟᱜ ᱚᱞ ᱵᱤᱞ ᱠᱚᱦᱚᱸ ᱱᱚᱣᱟ ᱥᱟᱶ ᱛᱮᱠᱚ ᱥᱮᱬᱟ ᱛᱚᱨᱟᱭᱮᱫᱟ᱾ ᱫᱮᱞᱟ ᱮᱱᱠᱷᱟᱱ ᱟᱨᱦᱚᱸ ᱪᱤᱛᱟᱹᱨ ᱠᱚᱵᱚᱱ ᱧᱮᱞᱟ᱾ ᱥᱴᱚᱯ ᱞᱮ᱾ ᱱᱚᱜᱼᱚᱭ ᱱᱚᱣᱟ ᱥᱤᱫᱩ ᱠᱟᱹᱱᱦᱩ ᱢᱤᱥᱚᱱ ᱨᱮ ᱱᱚᱰᱮ ᱡᱮ ᱱᱩᱠᱩ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱱᱚᱰᱮ ᱠᱚ ᱛᱟᱦᱮᱱ ᱠᱟᱱᱟ ᱠᱚ, ᱯᱟᱲᱦᱟᱜ ᱠᱟᱱᱟ ᱠᱚ, ᱱᱚᱣᱟ ᱠᱟᱹᱢᱤ ᱦᱚᱨᱟ ᱨᱮ ᱪᱮᱫ ᱠᱚ, ᱛᱤᱱᱟᱹᱜ ᱜᱟᱱ ᱨᱟᱹᱥᱠᱟᱹ ᱥᱮ ᱛᱤᱱᱟᱹᱜ ᱜᱟᱱ ᱮᱴᱠᱮᱴᱚᱬᱮ ᱧᱮᱞ ᱧᱟᱢᱚᱜ ᱠᱟᱱᱟ? ᱞᱟᱹᱭ ᱵᱮᱱ᱾ ᱡᱚᱦᱟᱨ ᱜᱮ᱾ ᱩᱯᱨᱩᱢ ᱞᱟᱹᱭ ᱢᱮ᱾ ᱟᱹᱞᱤᱧᱟᱜ ᱧᱩᱛᱩᱢ ᱯᱟᱱᱢᱩᱛᱤ ᱢᱟᱱᱰᱤ᱾ ᱟᱹᱞᱤᱧ ᱫᱚ ᱱᱚᱰᱮ ᱜᱮᱞᱤᱧ ᱛᱟᱦᱮᱱᱟ᱾ ᱟᱨ ᱱᱩᱭ ᱫᱟᱫᱟ ᱥᱚᱸᱜᱮ ᱧᱟᱯᱟᱢ ᱫᱚ ᱟᱞᱮᱭᱟᱜ ᱟᱹᱛᱩ ᱨᱮ ᱥᱮᱨᱮᱧᱮ ᱪᱟᱞᱟᱣ ᱞᱮᱱᱟ᱾ ᱥᱮᱨᱮᱧ ᱛᱟᱞᱟᱛᱮ ᱱᱚᱣᱟ ᱠᱟᱛᱷᱟᱭ ᱞᱟᱹᱭ ᱞᱮᱜᱼᱟ ᱡᱮ ᱱᱚᱝᱠᱟ ᱱᱚᱝᱠᱟ ᱚᱸᱰᱮ ᱢᱤᱫᱴᱮᱱ ᱤᱥᱠᱩᱞᱤᱧ ᱪᱟᱹᱞᱩᱭᱮᱫ, ᱠᱟᱹᱴᱤᱡ ᱠᱟᱹᱴᱤᱡ ᱜᱤᱫᱽᱨᱟᱹ ᱢᱮᱱᱟᱜ ᱠᱚᱣᱟ, ᱩᱱᱨᱮ ᱩᱱᱤᱭᱟᱜ ᱠᱟᱛᱷᱟ ᱟᱹᱰᱤ ᱵᱷᱟᱹᱜᱤ ᱟᱹᱞᱤᱧ ᱞᱤᱧ ᱵᱩᱡᱷᱟᱹᱣ ᱠᱮᱜᱼᱟ᱾ ᱚᱱᱟ ᱠᱷᱟᱹᱛᱤᱨ ᱩᱱᱤ ᱟᱹᱞᱤᱧ ᱞᱤᱧ ᱢᱮᱛᱟᱫᱮ ᱛᱟᱦᱮᱱᱟ, "ᱫᱟᱫᱟ, ᱛᱟᱦᱚᱞᱮ ᱟᱹᱞᱤᱧ ᱦᱚᱸ ᱟᱯᱮ ᱥᱟᱶ ᱛᱮᱞᱤᱧ ᱛᱟᱦᱮᱱᱟ᱾" ᱟᱫᱚ ᱩᱱᱨᱮ ᱢᱮᱛᱟᱞᱤᱧ ᱠᱟᱱᱟᱭ, "ᱟᱢ ᱫᱚ ᱪᱮᱫ ᱞᱮᱠᱟ ᱟᱞᱮ ᱥᱟᱛᱮᱢ ᱛᱟᱦᱮᱱᱟ?" ᱟᱫᱚ ᱤᱧ ᱫᱚ, "ᱚᱱᱟ ᱛᱚ ᱤᱥᱠᱩᱞ, ᱚᱸᱰᱮ ᱢᱟ ᱜᱤᱫᱽᱨᱟᱹ ᱠᱚ ᱛᱟᱦᱮᱱᱟ, ᱟᱹᱞᱤᱧ ᱦᱚᱸ ᱚᱱᱠᱟ ᱧᱮᱞ ᱢᱮ, ᱚᱸᱰᱮ ᱫᱚ ᱦᱚᱲ ᱛᱚ ᱫᱚᱨᱠᱟᱨᱟ᱾" ᱟᱫᱚ ᱫᱟᱫᱟ ᱢᱮᱱᱫᱟ, "ᱦᱳᱭ, ᱵᱷᱟᱹᱞᱤ ᱠᱟᱛᱷᱟ, ᱱᱟᱯᱟᱭ, ᱛᱟᱦᱚᱞᱮ ᱪᱚᱞᱚ᱾" ᱚᱱᱠᱟ ᱠᱟᱛᱮ ᱱᱚᱜᱼᱚᱭ ᱢᱮᱱᱟᱜ ᱞᱮᱭᱟ᱾ ᱟᱪᱪᱷᱟ᱾ ᱟᱞᱮ ᱢᱮᱱᱟᱜ ᱞᱮᱭᱟ, ᱯᱩᱱ ᱦᱚᱲ ᱢᱮᱱᱟᱜ ᱞᱮᱭᱟ, ᱞᱟᱹᱴᱩ ᱠᱚ᱾ ᱟᱪᱪᱷᱟ, ᱚᱲᱟᱜ ᱫᱚ? ᱟᱹᱞᱤᱧᱟᱜ ᱚᱲᱟᱜ ᱫᱚ ᱡᱷᱟᱞᱫᱟ ᱛᱷᱟᱱᱟ, ᱵᱚᱨᱟᱠᱚᱪᱟ ᱟᱛᱳ᱾ ᱱᱚᱰᱮ ᱟᱯᱮ ᱦᱚᱸ ᱱᱚᱣᱟ ᱱᱩᱠᱩ ᱜᱤᱫᱟᱹᱨ ᱠᱚ ᱯᱟᱲᱦᱟᱣ ᱜᱚᱲᱚ ᱨᱮ ᱥᱮ ᱱᱚᱰᱮ ᱩᱱᱠᱩ ᱥᱮᱵᱟ ᱡᱚᱛᱚᱱ ᱜᱚᱲᱚ ᱨᱮ ᱟᱯᱮ ᱦᱚᱸᱯᱮ ᱛᱟᱦᱮᱱᱟ? ᱦᱮᱸ᱾ ᱟᱪᱪᱷᱟ᱾ ᱠᱟᱹᱴᱤᱡ ᱠᱟᱹᱴᱤᱡ ᱢᱟᱹᱭ ᱵᱟᱹᱵᱩ ᱠᱚ ᱤᱥᱤᱱ ᱫᱟᱠᱟ ᱤᱥᱤᱱ ᱮᱢᱟᱱ ᱡᱚᱛᱚ ᱜᱮ, ᱚᱞᱚᱜ ᱯᱟᱲᱦᱟᱜ ᱥᱚᱢᱚᱭ ᱨᱮ ᱫᱩᱲᱩᱵ ᱦᱩᱭᱩᱜᱼᱟ, ᱩᱱᱠᱩ ᱧᱮᱞ ᱦᱩᱭᱩᱜᱼᱟ᱾ ᱟᱪᱪᱷᱟ, ᱟᱪᱪᱷᱟ᱾ ᱟᱨ ᱡᱚᱦᱟᱨ, ᱤᱧᱟᱹᱜ ᱧᱩᱛᱩᱢ ᱫᱚ ᱦᱩᱞᱟᱹᱫᱤ ᱦᱟᱸᱥᱫᱟ᱾ ᱟᱹᱛᱩ ᱛᱟᱞᱮ ᱫᱚ ᱯᱟᱞᱟᱥᱠᱩᱸᱰᱟᱹ, ᱛᱷᱟᱱᱟ ᱫᱚ ᱯᱟᱲᱟᱜ ᱠᱟᱱ ᱛᱟᱞᱮᱭᱟ ᱯᱟᱲᱟ᱾ ᱟᱨ ᱱᱚᱰᱮ ᱫᱚ ᱤᱧ ᱜᱤᱫᱟᱹᱨ ᱢᱮᱱᱟᱜ ᱠᱤᱱᱟᱹ ᱵᱟᱨᱭᱟ ᱵᱟᱹᱵᱩ, ᱢᱤᱫᱴᱮᱱ ᱵᱤᱴᱤ᱾ ᱱᱚᱰᱮ ᱠᱤᱱ ᱚᱞᱚᱜ ᱯᱟᱲᱦᱟᱜ ᱠᱟᱱᱟ᱾ ᱫᱟᱫᱟᱣᱟᱜ ᱱᱮᱴ ᱧᱮᱞ ᱧᱮᱞ ᱛᱮ ᱱᱚᱰᱮ ᱜᱮᱞᱮ ᱦᱮᱡ ᱟᱠᱟᱱᱟ᱾ ᱱᱚᱰᱮ ᱜᱮᱞᱮ ᱛᱟᱦᱮᱱᱚᱜᱼᱟ᱾ ᱤᱧᱟᱹᱜ ᱡᱟᱢᱟᱭ ᱚᱲᱟᱜ ᱫᱚ ᱯᱟᱞᱟᱥᱠᱩᱸᱰᱟᱹ ᱨᱮ, ᱵᱟᱵᱟ ᱚᱲᱟᱜ ᱫᱚ ᱥᱤᱫᱟᱹᱨᱯᱩᱨ ᱛᱤᱧ᱾ ᱟᱫᱚ ᱢᱟᱱᱮ ᱚᱠᱟ ᱞᱮᱠᱟᱨᱮ ᱱᱚᱰᱮ ᱯᱮ ᱦᱮᱡ ᱮᱱᱟ? ᱱᱚᱰᱮ ᱫᱚ ᱫᱟᱫᱟᱣᱟᱜ ᱱᱮᱴ ᱨᱮ ᱧᱮᱞ ᱧᱮᱞ ᱛᱮ ᱟᱨ ᱡᱳᱜᱟᱡᱳᱜᱽ ᱠᱟᱫᱟᱭ ᱦᱟᱱᱮ ᱤᱭᱟᱹ ᱨᱮᱱ, ᱨᱚᱜᱷᱩᱱᱟᱛᱷᱯᱩᱨ ᱨᱮᱱ, ᱩᱱᱤ ᱡᱳᱜᱟᱡᱳᱜᱽ ᱛᱮ ᱱᱚᱰᱮ ᱫᱚᱞᱮ ᱦᱮᱡ ᱟᱠᱟᱱᱟ᱾ ᱟᱨ ᱱᱚᱰᱮ ᱵᱷᱟᱞᱤ ᱞᱮ ᱠᱩᱥᱤᱭᱟᱜ ᱠᱟᱱᱛᱮ ᱱᱚᱰᱮ ᱜᱮᱞᱮ ᱛᱟᱦᱮᱱᱚᱜᱼᱟ᱾ ᱥᱮ ᱚᱱᱠᱟ ᱚᱲᱟᱜ ᱨᱮ ᱡᱟᱦᱟᱱᱟᱜ ᱟᱱᱟᱴ ᱮᱴᱠᱮᱴᱚᱬᱮ? ᱦᱮᱸ, ᱚᱲᱟᱜ ᱨᱮ ᱫᱚᱢᱮ ᱮᱴᱠᱮᱴᱚᱬᱮ ᱦᱩᱭ ᱠᱟᱱᱟ, ᱫᱚᱢᱮ ᱢᱟᱱᱮ ᱵᱟᱵᱟ, ᱢᱟᱱᱮ ᱟᱡ ᱵᱟᱵᱟ ᱫᱚ ᱵᱟᱹᱱᱩᱭᱟ, ᱟᱡ ᱵᱟᱵᱟ ᱫᱚᱭ ᱰᱮᱛᱷ ᱟᱠᱟᱱᱟ᱾ ᱟᱨ ᱚᱲᱟᱜ ᱨᱮ ᱫᱚᱢᱮ ᱮᱴᱠᱮᱴᱚᱬᱮ, ᱟᱡ ᱢᱟᱨᱟᱝ ᱵᱟ ᱛᱟᱠᱚ ᱢᱮᱱᱟᱜ ᱠᱚᱣᱟ, ᱤᱧ ᱜᱮ ᱦᱩᱰᱤᱧ ᱤᱧ ᱛᱟᱦᱮᱸ ᱠᱟᱱᱟ᱾ ᱚᱱᱟ ᱚᱲᱟᱜ ᱨᱮ ᱮᱴᱠᱮᱴᱚᱬᱮ ᱦᱚᱛᱮᱡ ᱛᱮᱜᱮ ᱫᱟᱫᱟ ᱢᱮᱱᱫᱟᱞᱮ ᱱᱚᱣᱟ ᱡᱟᱭᱜᱟ ᱨᱮ ᱱᱚᱣᱟ ᱚᱱᱟᱛᱷ ᱟᱥᱨᱚᱢ ᱢᱮᱱᱟᱜᱼᱟ, ᱛᱟᱦᱚᱞᱮ ᱫᱮᱞᱟ ᱚᱸᱰᱮ ᱜᱮ ᱡᱳᱜᱟᱡᱳᱜᱽ ᱟᱫ ᱞᱮᱭᱟ ᱟᱨ ᱱᱚᱸᱰᱮ ᱜᱮ ᱱᱚᱜᱼᱚᱭ ᱟᱹᱜᱩ ᱦᱚᱴᱚ ᱟᱠᱟᱫ ᱞᱮᱭᱟ ᱟᱨ ᱢᱮᱱᱟᱜ ᱞᱮᱭᱟ ᱟᱨ ᱞᱮ ᱛᱟᱦᱮᱱᱚᱜ ᱜᱮᱭᱟ᱾ ᱱᱚᱰᱮ ᱛᱟᱦᱮᱱ ᱪᱮᱫ ᱞᱮᱠᱟ ᱯᱮ ᱟᱴᱠᱟᱨ? ᱱᱟᱯᱟᱭ ᱞᱮ ᱵᱩᱡᱽ ᱮᱫᱟ, ᱚᱲᱟᱜ ᱠᱷᱚᱱ ᱫᱚ ᱵᱚᱦᱩᱛ ᱱᱟᱯᱟᱭ ᱨᱮ ᱢᱮᱱᱟᱜ ᱞᱮᱭᱟ, ᱥᱩᱠ ᱥᱟᱱᱛᱤ ᱨᱮ ᱢᱮᱱᱟᱜ ᱞᱮᱭᱟ ᱟᱨ ᱱᱚᱸᱰᱮ ᱜᱮᱞᱮ ᱛᱟᱦᱮᱱᱚᱜᱼᱟ᱾ ᱡᱚᱦᱟᱨ᱾ ᱟᱹᱞᱤᱧ ᱦᱚᱸ ᱟᱨᱦᱚᱸ ᱞᱤᱧ ᱞᱟᱹᱭᱫᱟ, ᱟᱹᱞᱤᱧ ᱨᱮᱱ ᱦᱚᱸ ᱢᱤᱫᱴᱮᱱ ᱵᱟᱹᱵᱩ ᱢᱮᱱᱟᱭᱟ ᱟᱨ ᱟᱹᱞᱤᱧ ᱦᱚᱸ ᱚᱱᱠᱟ ᱦᱟᱹᱴᱤᱧ ᱠᱟᱱᱟᱞᱤᱧ᱾ ᱟᱫᱚ ᱵᱚᱱ ᱧᱮᱞᱮᱫ ᱜᱮᱭᱟ ᱥᱮ ᱟᱵᱚᱣᱟᱜ ᱥᱚᱢᱟᱡᱽ ᱨᱮ ᱡᱟᱦᱟᱸ ᱞᱮᱠᱟ ᱵᱤᱫᱷᱚᱵᱟ ᱠᱚᱢ ᱵᱚᱭᱮᱥ ᱨᱮ ᱦᱩᱭ ᱞᱮᱱᱠᱷᱟᱱ ᱟᱫᱚ ᱩᱱᱤ ᱫᱚ ᱚᱸᱰᱮ ᱫᱚ ᱴᱷᱟᱶ ᱵᱟᱭ ᱧᱟᱢᱟ ᱛᱟᱦᱮᱱ ᱨᱮᱭᱟᱜ, ᱥᱮ ᱩᱱᱤ ᱫᱚ ᱟᱫᱚ ᱵᱷᱟᱹᱞᱤ ᱵᱟᱠᱚ ᱢᱮᱛᱟᱭᱟ᱾ ᱚᱱᱠᱟᱱᱟᱜ ᱟᱹᱞᱤᱧ ᱦᱚᱸ ᱚᱱᱠᱟᱱᱟᱜ ᱜᱮ ᱚᱥᱩᱵᱤᱫᱷᱟ᱾ ᱩᱱᱤ ᱵᱟᱹᱵᱩ ᱛᱟᱹᱞᱤᱧ ᱵᱤᱵᱮᱠ ᱢᱟᱱᱰᱤ ᱱᱚᱰᱮ ᱜᱮ ᱢᱮᱱᱟᱭᱟ, ᱚᱞᱚᱜ ᱯᱟᱲᱦᱟᱜ ᱠᱟᱱᱟᱭ ᱱᱮᱥ 10 ᱨᱮ᱾ ᱚᱱᱠᱟ᱾ ᱟᱪᱪᱷᱟ, ᱟᱪᱪᱷᱟ᱾ ᱟᱨ ᱱᱚᱰᱮᱱᱟᱜ ᱠᱷᱚᱨᱚᱪ ᱯᱟᱹᱛᱤ ᱠᱚᱫᱚ ᱡᱷᱚᱛᱚ ᱱᱚᱰᱮ? ᱦᱮᱸ, ᱫᱟᱫᱟ ᱜᱮ, ᱡᱚᱛᱚ ᱫᱟᱫᱟ ᱜᱮ᱾ ᱟᱪᱪᱷᱟ᱾ ᱟᱞᱮᱭᱟᱜ ᱡᱚᱛᱚᱱᱟᱜ ᱠᱷᱚᱨᱚᱪ, ᱨᱩᱣᱟᱹ ᱦᱟᱹᱥᱩ ᱠᱚ, ᱡᱚᱢ ᱧᱩ, ᱦᱚᱨᱚᱜ ᱵᱟᱸᱫᱮ ᱡᱚᱛᱚ ᱫᱟᱫᱟ ᱜᱮ ᱵᱟᱸᱫᱮ᱾ ᱟᱪᱪᱷᱟ᱾ ᱛᱮᱦᱮᱧ ᱱᱚᱣᱟ ᱞᱟᱹᱭᱛᱮ ᱱᱚᱜᱼᱚᱭ ᱡᱮ ᱥᱤᱫᱩ ᱠᱟᱹᱱᱦᱩ ᱟᱥᱨᱚᱢ ᱢᱟᱱᱚᱛᱟᱱ ᱱᱚᱨᱮᱱ ᱦᱟᱸᱥᱫᱟ ᱜᱚᱢᱠᱮ ᱞᱟᱦᱟ ᱤᱫᱤᱭᱮᱫ, ᱩᱱᱤ ᱞᱟᱹᱜᱤᱫ ᱚᱠᱟ ᱞᱮᱠᱟᱱᱟᱜ ᱥᱟᱨᱦᱟᱣ ᱠᱟᱛᱷᱟ ᱵᱮᱱ ᱞᱟᱹᱭᱟ? ᱵᱟᱱᱟ ᱦᱚᱲ ᱜᱮ ᱞᱟᱹᱭ ᱵᱮᱱ᱾ ᱦᱳᱭ, ᱟᱹᱰᱤ ᱱᱟᱯᱟᱭᱮ ᱠᱟᱹᱢᱤᱭᱮᱫᱼᱟ, ᱱᱟᱯᱟᱭᱮ ᱠᱟᱹᱢᱤᱭᱮᱫᱟ᱾ ᱱᱚᱣᱟ ᱫᱚ ᱟᱹᱰᱤ ᱟᱹᱰᱤ ᱥᱟᱨᱦᱟᱣ ᱱᱩᱭ ᱫᱚ ᱮᱢ ᱫᱚᱨᱠᱟᱨ᱾ ᱱᱚᱝᱠᱟᱱᱟᱜ ᱠᱟᱹᱢᱤ ᱱᱤᱱᱟᱹᱜ ᱦᱟᱹᱵᱤᱡ ᱵᱟᱝ ᱧᱮᱞ ᱠᱟᱱᱟ᱾ ᱱᱩᱭ ᱫᱟᱫᱟ ᱡᱮ ᱱᱚᱜᱼᱚᱭ ᱟᱪᱟᱨ, ᱨᱮᱸᱜᱮᱡ ᱟᱪᱟᱨ ᱠᱤ ᱴᱩᱣᱟᱹᱨ ᱴᱟᱯᱟᱨ ᱜᱤᱫᱽᱨᱟᱹ, ᱱᱚᱜᱼᱚᱭ ᱡᱮ ᱟᱵᱚᱣᱟᱜ ᱥᱚᱢᱟᱡᱽ ᱨᱮ ᱱᱚᱝᱠᱟ ᱨᱟᱺᱰᱤ ᱪᱷᱟᱹᱰᱣᱤ ᱡᱟᱦᱟᱱᱟᱜ ᱠᱚ ᱤᱭᱟᱹ, ᱱᱚᱣᱟ ᱠᱚ ᱡᱚᱛᱚ ᱦᱟᱨ ᱥᱟᱢᱴᱟᱣ ᱠᱟᱱᱟ, ᱟᱹᱰᱤ ᱱᱟᱯᱟᱭ ᱠᱟᱹᱢᱤᱭᱮᱫᱼᱟ᱾ ᱟᱹᱰᱤ ᱱᱟᱯᱟᱭ ᱠᱟᱹᱢᱤᱭᱮᱫᱟ᱾ ᱟᱹᱰᱤ ᱟᱹᱰᱤ ᱥᱟᱨᱦᱟᱣ ᱱᱩᱭ ᱡᱮᱢᱚᱱ ᱟᱨᱚ ᱞᱟᱦᱟ ᱥᱮᱫ ᱪᱟᱞᱟᱣ ᱫᱟᱲᱮᱭᱟᱜ ᱢᱟ᱾ ᱫᱟᱲᱮᱭᱟᱜ ᱢᱟ, ᱚᱱᱟᱜᱮ᱾ ᱦᱳᱭ, ᱟᱹᱞᱤᱧ ᱫᱚ ᱞᱚᱥᱚᱨᱟᱢ ᱴᱩᱰᱩ, ᱱᱚᱣᱟ ᱢᱤᱥᱚᱱ ᱨᱮᱱ ᱫᱚ ᱯᱟᱨᱥᱮᱛ᱾ ᱦᱮᱸ, ᱟᱨ ᱚᱲᱟᱜ ᱫᱚ ᱦᱚᱸᱜᱼᱚ ᱱᱚᱣᱟ ᱥᱩᱨ ᱜᱮ ᱦᱮᱱᱟᱜ ᱛᱟᱹᱞᱤᱧᱟ, ᱪᱚᱠᱮᱫᱟᱵᱟᱫᱽ᱾ ᱟᱨ ᱦᱚᱸᱜᱼᱚᱭ ᱛᱟᱹᱞᱤᱧ ᱩᱯᱨᱩᱢ᱾ ᱦᱮᱸ, ᱟᱫᱚ ᱚᱱᱟ ᱵᱚᱱ ᱞᱟᱹᱭ ᱞᱮᱠᱷᱟᱱ ᱢᱟᱲᱟᱝ ᱨᱮᱜᱮ ᱞᱟᱹᱭ ᱦᱩᱭᱩᱜᱼᱟ᱾ ᱱᱚᱣᱟ ᱫᱚ ᱡᱟᱦᱮᱨ ᱛᱷᱟᱱ ᱨᱮᱭᱟᱜ ᱠᱟᱛᱷᱟ ᱵᱚᱱ ᱢᱮᱱ ᱞᱮᱠᱷᱟᱱ ᱫᱚ, ᱢᱟᱲᱟᱝ ᱨᱮᱜᱮ ᱱᱚᱣᱟ ᱫᱚ ᱢᱮᱱᱟᱜᱼᱟ᱾ ᱢᱟᱲᱟᱝ ᱠᱷᱚᱱ ᱜᱮ ᱤᱧ ᱵᱚᱸᱜᱟ ᱵᱩᱨᱩᱭᱮᱫ ᱛᱟᱦᱮᱸᱫ, ᱟᱨ ᱱᱚᱣᱟ ᱴᱷᱮᱱ ᱛᱟᱦᱮᱸ ᱞᱮᱱᱟ ᱟᱨ ᱪᱮᱫ, ᱛᱚ ᱚᱱᱟ ᱛᱟᱭᱚᱢ ᱱᱚᱨᱮᱱ ᱵᱟᱹᱵᱩᱧ ᱧᱟᱢ ᱠᱮᱫᱮᱭᱟ᱾ ᱱᱚᱨᱮᱱ ᱵᱟᱹᱵᱩ ᱛᱮᱞᱤᱧ ᱧᱟᱯᱟᱢᱮᱱ ᱠᱷᱟᱱ ᱱᱚᱨᱮᱱ ᱵᱟᱹᱵᱩᱭ ᱢᱮᱱᱫᱟ, "ᱫᱟᱫᱟ, ᱟᱞᱟᱝ ᱢᱤᱫᱴᱮᱱ ᱞᱟᱝ ᱠᱟᱹᱢᱤᱭᱟᱞᱟᱝ᱾" "ᱦᱳᱭ, ᱪᱮᱫ ᱞᱟᱝ ᱠᱟᱹᱢᱤᱭᱟ?" ᱟᱫᱚ ᱢᱮᱱᱫᱟ, "ᱱᱚᱣᱟ ᱠᱚᱨᱮ ᱞᱟᱝ, ᱢᱤᱫᱴᱤᱡ ᱡᱟᱭᱜᱟ ᱧᱟᱢᱟᱹᱧ ᱢᱮ, ᱡᱟᱭᱜᱟ ᱮᱢ ᱞᱮᱱᱠᱷᱟᱱ ᱫᱚ ᱢᱤᱫᱴᱮᱱ ᱞᱟᱝ ᱠᱟᱹᱢᱤᱭᱟ᱾" ᱟᱫᱚᱧ ᱢᱮᱱᱫᱟ, "ᱮ ᱵᱟᱹᱵᱩ, ᱱᱚᱣᱟ ᱠᱚᱫᱚ ᱚᱠᱚᱭ ᱡᱟᱭᱜᱟ ᱫᱚᱧ ᱢᱮᱛᱟᱭᱟ?" ᱛᱚ ᱤᱧᱟᱹᱜ ᱦᱩᱰᱤᱧ ᱦᱩᱰᱤᱧ ᱢᱤᱫᱴᱤᱡ ᱱᱚᱣᱟ ᱴᱷᱮᱡ, ᱦᱮᱸ, ᱢᱤᱫᱴᱤᱡ ᱦᱟᱥᱟ ᱦᱮᱱᱟᱜᱼᱟ, ᱱᱚᱣᱟ ᱡᱩᱫᱤᱢ ᱠᱩᱥᱤᱭᱟᱜᱼᱟ, ᱮᱱᱠᱷᱟᱱ ᱫᱚ ᱢᱟ ᱧᱮᱞ ᱢᱮ ᱱᱟᱦᱟᱜ᱾ ᱟᱫᱚ ᱢᱤᱫ ᱫᱤᱱ ᱱᱚᱝᱠᱟ ᱞᱤᱧ ᱦᱮᱡ ᱮᱱᱟ, ᱟᱫᱚ ᱧᱮᱞ ᱵᱟᱲᱟ ᱠᱮᱫᱟ, ᱦᱮᱸ, ᱱᱚᱣᱟ ᱨᱮᱜᱮ ᱞᱟᱝ ᱠᱟᱹᱢᱤᱭᱟ᱾ ᱛᱚ ᱟᱫᱚ ᱱᱚᱝᱠᱟ ᱫᱚ ᱱᱚᱣᱟ ᱚᱛ ᱦᱟᱥᱟ ᱫᱚ ᱛᱟᱦᱞᱮ ᱮᱢ ᱦᱩᱭᱮᱱᱟ᱾ ᱟᱨ ᱡᱟᱦᱮᱨ ᱜᱟᱲ ᱵᱟᱠᱷᱨᱟ ᱛᱮᱫᱚ ᱟᱫᱚ ᱱᱚᱰᱮ ᱜᱤᱫᱽᱨᱟᱹ ᱠᱚ ᱛᱟᱦᱮᱱᱟ, ᱩᱱᱠᱩ ᱴᱩᱣᱟᱹᱨ ᱴᱟᱯᱟᱨ ᱜᱤᱫᱽᱨᱟᱹ ᱵᱟᱹᱭ ᱵᱟᱹᱭ ᱛᱮ ᱠᱟᱹᱢᱤ ᱮᱦᱚᱵ ᱠᱮᱫᱟ ᱠᱚ, ᱯᱟᱲᱦᱟᱣ ᱮᱦᱚᱵ ᱠᱮᱫ ᱠᱷᱟᱱ ᱫᱚ ᱟᱫᱚ ᱱᱚᱰᱮ ᱟᱵᱚᱣᱟᱜ ᱚᱱᱟ ᱡᱟᱦᱮᱨ ᱜᱟᱲ ᱨᱮᱜᱮ ᱟᱫᱚ ᱟᱵᱚᱣᱟᱜ ᱛᱚ ᱵᱚᱸᱜᱟ ᱵᱩᱨᱩ ᱟᱛᱮᱫ ᱜᱮᱵᱚᱱ ᱛᱟᱦᱮᱱᱟ, ᱱᱩᱠᱩ ᱥᱮᱛᱟᱜ ᱟᱹᱭᱩᱵ ᱠᱚ ᱯᱨᱟᱨᱛᱷᱚᱱᱟᱭᱟ᱾ ᱟᱫᱚ ᱚᱱᱟ ᱞᱮᱠᱟᱛᱮ ᱡᱟᱦᱮᱨ ᱜᱟᱲ ᱨᱮᱜᱮ ᱚᱱᱟ ᱫᱚ ᱦᱩᱭᱩᱜ ᱠᱟᱱᱟ ᱟᱨ ᱪᱮᱫ᱾ ᱟᱪᱪᱷᱟ᱾ ᱟᱨ ᱱᱚᱣᱟ ᱡᱟᱦᱟᱸ ᱴᱷᱟᱶ ᱨᱮ ᱡᱟᱦᱮᱨ ᱜᱟᱲ ᱵᱮᱱᱟᱣ ᱟᱠᱟᱱ, ᱦᱳᱭ᱾ ᱚᱱᱟ ᱫᱚ ᱚᱠᱚᱭ ᱵᱚᱱ ᱥᱚᱝᱨᱚᱠᱷᱚᱱ ᱠᱚᱢᱤᱴᱤᱭᱟᱜ ᱟᱱᱰᱟᱨ ᱨᱮ ᱯᱟᱲᱟᱜᱼᱟ? ᱦᱮᱸ, ᱱᱚᱣᱟ ᱫᱚ ᱯᱚᱥᱪᱤᱢ ᱵᱚᱝᱜᱚ ᱥᱚᱨᱠᱟᱨ, ᱡᱟᱦᱟᱸ ᱫᱚ ᱵᱚᱱ ᱢᱮᱱᱟᱜ ᱠᱟᱱᱟ ᱡᱮ, ᱢᱟᱱᱮ ᱚᱠᱟ ᱟᱹᱛᱩ ᱥᱟᱶᱛᱮ ᱚᱱᱟ ᱯᱷᱚᱨᱮᱥᱴ ᱟᱨᱠᱤ᱾ ᱦᱮᱸ, ᱚᱱᱟ ᱨᱮᱜᱮ ᱯᱟᱲᱟᱜᱼᱟ, ᱡᱮᱦᱮᱛᱩ ᱵᱩᱨᱩ ᱠᱟᱱᱟ ᱛᱚ᱾ ᱚᱱᱟ ᱟᱹᱛᱩ, ᱚᱠᱟ ᱟᱹᱛᱩ ᱥᱟᱶᱛᱮ ᱡᱚᱯᱲᱟᱣ ᱢᱮᱱᱟᱜᱼᱟ ᱚᱱᱟ ᱥᱚᱝᱨᱚᱠᱷᱚᱱ ᱠᱚ? ᱱᱚᱣᱟ ᱫᱚ ᱱᱟᱦᱟᱜ ᱢᱚᱣᱡᱟ ᱵᱚᱱ ᱢᱮᱱ ᱞᱮᱠᱷᱟᱱ ᱯᱚᱞᱯᱚᱞ ᱴᱚᱞᱟ ᱪᱚᱠᱮᱫᱟᱵᱟᱫᱽ᱾ ᱦᱮᱸ, ᱟᱫᱚ ᱚᱱᱟ ᱢᱚᱣᱡᱟ ᱨᱮ ᱦᱮᱱᱟᱜᱼᱟ᱾ ᱟᱯᱮ ᱛᱚ ᱥᱮᱫᱟᱭ ᱠᱷᱚᱱ ᱯᱮ ᱱᱚᱣᱟ ᱟᱹᱛᱩ ᱨᱮᱯᱮ ᱛᱟᱦᱮᱸ ᱠᱟᱱᱟ᱾ ᱦᱳᱭ᱾ ᱟᱫᱚ ᱩᱱ ᱠᱷᱚᱱ ᱪᱮᱫ ᱯᱮ ᱧᱮᱞ ᱟᱠᱟᱫᱟ? ᱟᱫᱚ ᱱᱚᱣᱟ ᱠᱚᱨᱮ ᱫᱚ ᱪᱮᱫ ᱞᱮ ᱧᱮᱞ ᱟᱠᱟᱫᱟ ᱢᱮᱱᱛᱮ ᱫᱚ, ᱱᱚᱣᱟ ᱠᱚᱨᱮ ᱵᱤᱨ ᱵᱩᱨᱩ ᱛᱟᱦᱮᱸ ᱞᱮᱱᱟ, ᱮᱱᱟᱝ ᱫᱚ ᱠᱤᱪᱷᱩᱴᱟ ᱱᱤᱭᱟᱹ ᱠᱷᱚᱡ ᱫᱟᱨᱮ, ᱟᱨ ᱚᱱᱟ ᱛᱟᱭᱚᱢ ᱫᱚ ᱟᱹᱰᱤ ᱜᱮ ᱢᱟᱱᱮ ᱠᱷᱟᱞᱲᱟ ᱪᱟᱵᱟ ᱞᱮᱱᱟ, ᱫᱷᱤᱨᱤ ᱠᱚ ᱮᱠᱮᱱ ᱥᱟᱨᱮᱡ ᱞᱮᱱᱟ ᱟᱨ ᱪᱮᱫ᱾ ᱟᱫᱚ ᱱᱚᱨᱮᱱ ᱵᱟᱹᱵᱩ ᱦᱮᱡ ᱠᱟᱛᱮ ᱱᱚᱣᱟ ᱠᱚᱞᱤᱧ ᱥᱚᱝᱨᱚᱠᱷᱚᱱ ᱠᱮᱫᱟ, ᱦᱚᱸᱜᱼᱚᱭ ᱡᱮ ᱫᱟᱨᱮ ᱠᱚ ᱨᱚᱦᱚᱭ ᱠᱮᱫᱟ ᱩᱱᱠᱩ ᱠᱟᱹᱴᱤᱡ ᱠᱟᱹᱴᱤᱡ ᱜᱤᱫᱽᱨᱟᱹ, ᱟᱨ ᱩᱱᱠᱩ ᱠᱟᱛᱮ ᱦᱚᱸᱜᱼᱚᱭ ᱱᱤᱛᱚᱜ ᱡᱟᱦᱟᱸ ᱵᱚᱱ ᱧᱮᱞ ᱮᱫᱟ, ᱮᱱᱟᱝ ᱫᱚ ᱟᱹᱰᱤ ᱢᱟᱲᱟᱝ ᱫᱚ ᱵᱷᱟᱜᱮ ᱜᱮ ᱛᱟᱦᱮᱸ ᱠᱟᱱᱟ, ᱚᱱᱟ ᱛᱟᱭᱚᱢ ᱫᱚ ᱪᱟᱵᱟ ᱞᱮᱱᱟ᱾ ᱤᱱᱟᱹ ᱛᱟᱭᱚᱢ ᱟᱵᱟᱨ ᱦᱚᱸᱜᱼᱚᱭ ᱫᱟᱨᱮ ᱠᱚ ᱵᱩᱨᱩ ᱠᱚ ᱨᱟᱠᱟᱵ ᱠᱟᱱᱟ ᱵᱟᱹᱭ ᱵᱟᱹᱭ ᱛᱮ, ᱚᱱᱟᱜᱮ᱾ ᱟᱵᱚᱨᱮᱱ ᱛᱚ ᱢᱚᱱᱛᱨᱤ ᱠᱚ ᱢᱮᱱᱟᱜ ᱠᱚ ᱛᱟᱵᱚᱱᱟ, ᱵᱤᱨ ᱢᱚᱱᱛᱨᱤ ᱠᱚᱦᱚᱸ ᱟᱵᱚ ᱥᱟᱱᱛᱟᱲ ᱜᱮ᱾ ᱛᱮᱦᱮᱧᱟᱜ ᱱᱚᱣᱟ ᱚᱵᱚᱥᱛᱷᱟ ᱨᱮ ᱚᱠᱟ ᱠᱟᱛᱷᱟᱢ ᱞᱟᱹᱭ ᱥᱚᱫᱚᱨᱟ? ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱮ ᱟᱵᱚ ᱥᱟᱱᱟᱢ ᱫᱤᱥᱚᱢ ᱨᱮᱜᱮ ᱟᱵᱚ ᱟᱹᱫᱤᱵᱟᱹᱥᱤ ᱠᱚ ᱪᱮᱛᱟᱱ ᱨᱮ ᱦᱚᱸᱜᱼᱚ ᱱᱚᱝᱠᱟ ᱜᱮ ᱟᱸᱡᱚᱢᱚᱜ ᱠᱟᱱᱟ, ᱵᱟᱝᱢᱟ ᱡᱟᱦᱮᱨ ᱜᱟᱲ ᱟᱨ ᱟᱵᱚ ᱮᱢᱱᱤ ᱛᱮᱦᱚᱸ᱾ ᱛᱚ ᱤᱧᱟᱹᱜ ᱠᱟᱛᱷᱟ, ᱟᱹᱞᱤᱧᱟᱜ ᱠᱟᱛᱷᱟ ᱱᱚᱰᱮ ᱠᱷᱚᱱ ᱢᱮᱱ ᱦᱩᱭᱩᱜ ᱠᱟᱱᱟ, ᱟᱵᱚᱨᱮᱱ ᱡᱚᱠᱷᱚᱱ ᱦᱚᱲ ᱦᱮᱱᱟᱜ ᱠᱚᱣᱟ ᱛᱮᱦᱮᱧ, ᱩᱱᱠᱩᱣᱟᱜ ᱛᱤᱨᱮ ᱡᱚᱠᱷᱚᱱ ᱫᱟᱲᱮ ᱢᱮᱱᱟᱜᱼᱟ, ᱛᱚ ᱱᱩᱠᱩ ᱡᱩᱫᱤ ᱟᱵᱚ ᱡᱩᱫᱤ ᱠᱟᱹᱴᱤᱡ ᱠᱚ ᱜᱚᱲᱚ ᱟᱵᱚᱱᱟ, ᱮᱸᱰᱮᱠᱷᱟᱱ ᱫᱚ ᱟᱹᱞᱤᱧ ᱟᱥᱟᱜᱼᱟ, ᱜᱚᱲᱚ ᱞᱮᱱᱠᱷᱟᱱ ᱠᱚ ᱟᱵᱚᱣᱟᱜ ᱱᱟᱯᱟᱭ ᱠᱚᱜᱼᱟ᱾ ᱟᱨᱚ ᱩᱱᱠᱩ ᱪᱷᱟᱹᱛᱤᱠ ᱠᱚ ᱞᱮᱠᱟ ᱟᱵᱚ ᱦᱚᱸᱵᱚᱱ ᱞᱟᱦᱟ ᱨᱮᱭᱟᱜ ᱵᱚᱱ ᱠᱩᱠᱢᱩ ᱠᱮᱭᱟ᱾ ᱟᱵᱚ ᱱᱤᱡᱚᱥᱥᱚ ᱡᱟᱭᱜᱟ ᱢᱮᱱ ᱠᱟᱛᱮᱫ ᱫᱚ ᱢᱟᱱᱮ ᱚᱱᱟ ᱥᱠᱩᱞ ᱠᱚᱵᱚᱱ ᱵᱮᱱᱟᱣ ᱫᱟᱲᱮᱭᱟᱜ ᱠᱮᱭᱟ᱾ ᱟᱵᱚ ᱛᱚ ᱡᱚᱛᱚ ᱜᱮ ᱨᱮᱸᱜᱮᱡ ᱦᱚᱲ, ᱱᱤᱡᱮᱨᱟᱜ ᱫᱚ ᱵᱟᱹᱱᱩᱜᱼᱟ ᱚᱱᱠᱟ ᱦᱟᱥᱟ᱾ ᱚᱱᱟ ᱵᱤᱨ ᱫᱤᱥᱚᱢ ᱨᱮᱱ ᱦᱚᱲ ᱠᱟᱱᱟ ᱵᱚᱱ, ᱩᱱᱠᱩᱣᱟᱜ ᱠᱚᱨᱮ ᱵᱚᱱ ᱚᱲᱟᱜ ᱫᱩᱣᱟᱹᱨ ᱵᱚᱱ ᱵᱮᱱᱟᱣ ᱠᱟᱫᱟ, ᱡᱟᱦᱮᱨ ᱜᱟᱲ ᱵᱚᱱ ᱵᱮᱱᱟᱣ ᱟᱠᱟᱫᱟ, ᱩᱱᱠᱩ ᱡᱩᱫᱤ ᱠᱚ ᱜᱚᱲᱚ ᱟᱵᱚᱱ ᱡᱟᱦᱟᱸ ᱠᱟᱛᱮᱫ ᱜᱮ, ᱮᱱᱠᱷᱟᱱ ᱫᱚ ᱵᱮᱥ ᱠᱚᱜᱼᱟ᱾ ᱡᱚᱦᱟᱨ ᱜᱮ ᱥᱟᱱᱟᱢ ᱠᱚ᱾ ᱛᱮᱦᱮᱧ ᱫᱚ ᱨᱚᱯᱚᱲᱟᱵᱚᱱ ᱥᱤᱫᱩ ᱠᱟᱹᱱᱦᱩ ᱢᱤᱥᱚᱱ, ᱡᱟᱦᱟᱸᱭ ᱫᱚ ᱥᱟᱱᱛᱟᱲ ᱥᱟᱶᱛᱟ ᱨᱮ ᱟᱹᱰᱤ ᱜᱚᱨᱚᱵᱟᱱᱟᱜ ᱠᱟᱹᱢᱤ ᱦᱚᱨᱟᱭ ᱞᱟᱦᱟ ᱤᱫᱤᱭᱮᱫ ᱱᱮ ᱦᱟᱹᱵᱤᱡ ᱛᱮ᱾ ᱛᱮᱦᱮᱧ ᱡᱟᱦᱟᱸ ᱛᱤᱱᱟᱹᱜ ᱵᱚᱱ ᱟᱸᱫᱳᱲ ᱟᱠᱟᱫ, ᱚᱱᱟ ᱠᱚ ᱢᱩᱫᱽᱨᱮ ᱥᱮᱪᱮᱫ ᱨᱮᱱᱟᱜ ᱟᱸᱫᱳᱲ ᱡᱟᱦᱟᱸᱭ ᱱᱤᱛ ᱦᱟᱹᱵᱤᱡ ᱛᱮ ᱞᱟᱦᱟ ᱟᱹᱜᱩᱭᱮᱫ, ᱚᱱᱠᱟᱱ ᱢᱤᱫ ᱢᱟᱱᱚᱛᱟᱱ, ᱡᱟᱦᱟᱸᱭ ᱫᱚ ᱱᱤᱛ ᱚᱠᱛᱮ ᱨᱮ ᱥᱳᱥᱟᱞ ᱢᱤᱰᱤᱭᱟ ᱨᱮ ᱟᱹᱰᱤ ᱡᱟᱹᱥᱛᱤ ᱪᱚᱨᱪᱟᱜ ᱠᱟᱱᱟᱭ, ᱚᱱᱠᱟᱱᱤᱡ ᱩᱱᱤ ᱢᱟᱱᱚᱛᱟᱱ ᱱᱚᱨᱮᱱ ᱦᱟᱸᱥᱫᱟ ᱜᱚᱢᱠᱮ ᱥᱟᱶᱛᱮ᱾ ᱡᱚᱦᱟᱨ ᱜᱮ ᱜᱚᱢᱠᱮ, ᱥᱟᱹᱨᱤ ᱱᱤᱭᱩᱡᱽ ᱨᱮ᱾ ᱛᱮᱦᱮᱧ ᱱᱚᱣᱟ ᱥᱤᱫᱩ ᱠᱟᱹᱱᱦᱩ ᱢᱤᱥᱚᱱ ᱨᱮ, ᱟᱢᱟᱜ ᱱᱚᱣᱟ ᱢᱤᱥᱚᱱ ᱨᱮ ᱥᱮᱴᱮᱨ ᱠᱟᱛᱮᱫ ᱥᱟᱹᱨᱤᱜᱮ ᱢᱤᱫᱴᱟᱝ ᱟᱞᱟᱫᱟ ᱟᱹᱱᱟᱹᱭᱠᱟᱹᱣ ᱵᱩᱡᱷᱟᱹᱜ ᱠᱟᱱᱟ ᱡᱮ ᱱᱩᱱᱟᱹᱜ ᱢᱚᱡᱽ ᱱᱚᱝᱠᱟ ᱠᱟᱛᱮᱫ ᱥᱟᱡᱟᱣ ᱠᱟᱫᱟ, ᱥᱟᱹᱨᱤᱜᱮ ᱥᱟᱱᱛᱟᱲᱟᱜ ᱩᱯᱨᱩᱢ ᱥᱟᱵ ᱨᱟᱠᱟᱵ ᱨᱮᱱᱟᱜ ᱢᱤᱫᱴᱟᱝ ᱠᱩᱨᱩᱢᱩᱴᱩ, ᱡᱟᱦᱟᱸ ᱫᱚ ᱱᱩᱠᱩ ᱜᱤᱫᱟᱹᱨ ᱠᱚ ᱪᱮᱛᱟᱱ ᱨᱮ ᱱᱚᱣᱟ ᱩᱭᱦᱟᱹᱨ ᱵᱷᱟᱵᱽᱱᱟ ᱚᱠᱟ ᱞᱮᱠᱟ ᱠᱟᱛᱮᱫ ᱥᱮᱴᱮᱨ ᱞᱮᱱᱟ? ᱱᱚᱣᱟ ᱫᱚ ᱤᱧ ᱫᱚ ᱢᱤᱫ ᱥᱚᱢᱚᱭ ᱥᱮᱨᱮᱧ ᱠᱮᱭᱟ ᱦᱩᱰᱤᱧ ᱠᱷᱚᱡ, ᱟᱨ ᱥᱮᱨᱮᱧ ᱱᱤᱭᱮᱧ ᱪᱚᱨᱪᱟ ᱠᱮᱭᱟ᱾ ᱛᱚ ᱟᱫᱚ ᱥᱮᱨᱮᱧ ᱤᱧ ᱚᱞ ᱠᱮᱭᱟ, ᱟᱫᱚ ᱥᱮᱨᱮᱧ ᱚᱞ ᱠᱮᱫ ᱩᱱ ᱨᱮᱫᱚ ᱤᱧᱟᱹᱜ ᱢᱟᱱᱮ ᱥᱮᱨᱮᱧ ᱫᱚ ᱱᱚᱜᱼᱚ ᱱᱟ ᱟᱵᱚᱣᱟᱜ ᱫᱤᱥᱚᱢ, ᱡᱤᱵᱚᱱ ᱡᱟᱯᱚᱱ, ᱟᱹᱨᱤᱪᱟᱹᱞᱤ, ᱞᱟᱭᱼᱞᱟᱠᱪᱟᱨ ᱤᱫᱤ ᱠᱟᱛᱮ᱾ ᱩᱱ ᱠᱷᱚᱱ ᱱᱚᱣᱟ ᱫᱚ ᱩᱭᱦᱟᱹᱨ ᱦᱩᱭᱮᱱ ᱛᱤᱧᱟᱹ᱾ ᱛᱚᱠᱷᱚᱱ ᱩᱱ ᱠᱷᱚᱱ ᱚᱱᱟᱢ ᱵᱩᱡᱽ ᱫᱟᱲᱮᱭᱟᱜ ᱠᱟᱹᱱᱟᱹᱧ ᱡᱮ ᱱᱚᱝᱠᱟ ᱱᱚᱝᱠᱟ ᱤᱧᱟᱹᱜ ᱫᱤᱥᱚᱢ ᱱᱤᱭᱮᱧ ᱥᱮᱨᱮᱧᱟ, ᱤᱧᱟᱹᱜ ᱥᱮᱨᱮᱧ ᱜᱟᱵᱟᱱ᱾ ᱟᱫᱚᱧ ᱫᱟᱬᱟ ᱠᱮᱜᱼᱟ, ᱫᱟᱬᱟ ᱫᱟᱬᱟ ᱛᱮ, ᱫᱟᱬᱟ ᱫᱟᱬᱟ ᱛᱮ ᱟᱫᱚ ᱢᱤᱫ ᱥᱚᱢᱚᱭ ᱱᱚᱰᱮ ᱞᱚᱥᱚᱨᱟᱢ ᱴᱩᱰᱩ ᱱᱚᱣᱟ ᱡᱟᱦᱟᱸ ᱡᱟᱭᱜᱟᱭ ᱮᱢ ᱟᱠᱟᱫᱟᱭ, ᱩᱱᱤᱧ ᱥᱟᱵ ᱠᱮᱫᱮᱭᱟ, ᱢᱮᱛᱟᱭ ᱠᱟᱹᱱᱟᱹᱧ, "ᱮ ᱫᱟᱫᱟ, ᱡᱟᱭᱜᱟᱢ ᱤᱢᱟᱹᱧᱟ ᱢᱤᱫᱴᱟᱜ? ᱤᱧ ᱚᱸᱰᱮ ᱚᱲᱟᱜᱟᱹᱧ᱾" ᱢᱮᱱᱫᱟᱭ, "ᱪᱤᱠᱟᱹᱭᱟᱢ?" ᱢᱮᱱᱫᱟᱹᱧ, "ᱚᱲᱟᱜ ᱤᱧ ᱵᱮᱱᱟᱭᱟ ᱟᱨ ᱚᱸᱰᱮᱧ ᱥᱮᱨᱮᱧᱟ᱾" ᱛᱚ ᱩᱱᱤ ᱪᱤᱱᱛᱟᱹᱭᱮᱫᱟ, ᱢᱮᱱᱫᱟᱭ, "ᱥᱮᱨᱮᱧᱟᱢ?" ᱢᱮᱱᱫᱟᱹᱧ, "ᱦᱮᱸ, ᱚᱸᱰᱮᱧ ᱛᱟᱦᱮᱱᱟ, ᱤᱪᱟᱧ ᱵᱮᱱᱟᱭᱟ᱾ ᱤᱥᱠᱩᱞ ᱫᱚ ᱢᱚᱱᱮ ᱨᱮ ᱢᱮᱱᱟᱜ ᱛᱤᱧᱟᱹ, ᱠᱤᱱᱛᱩ ᱢᱮᱱ ᱵᱟᱹᱧ ᱫᱟᱲᱮᱭᱟᱜ ᱠᱟᱱᱟ᱾" ᱢᱮᱱᱫᱟᱹᱧ, "ᱯᱟᱥᱮᱡ ᱫᱟᱲᱮᱭᱟᱜ ᱵᱟᱹᱧ ᱫᱟᱲᱮᱭᱟᱜᱼᱟ᱾" ᱟᱫᱚ ᱚᱱᱠᱟ ᱠᱟᱛᱮ ᱱᱚᱸᱰᱮᱧ ᱛᱟᱦᱮᱸᱭᱮᱱᱟ 2 ᱵᱚᱪᱷᱚᱨ ᱫᱤᱱ ᱫᱟᱨᱮ ᱵᱩᱴᱟᱹ ᱨᱮ᱾ ᱛᱟᱨᱯᱚᱨᱮ ᱟᱥᱛᱮ ᱟᱥᱛᱮ ᱚᱱᱟ ᱚᱲᱟᱜ ᱤᱧ ᱵᱮᱱᱟᱭᱟ᱾ ᱚᱲᱟᱜ ᱵᱮᱱᱟᱣ ᱠᱟᱛᱮ ᱮᱵᱟᱨ ᱦᱚᱲ ᱠᱚ ᱥᱟᱵᱤᱧ ᱠᱟᱱᱟ᱾ ᱢᱤᱫᱴᱮᱡ ᱜᱤᱫᱽᱨᱟᱹᱭ ᱢᱮᱱᱫᱟᱭ, "ᱤᱧᱮᱢ ᱫᱚᱦᱚᱭᱤᱧᱟ ᱟᱢ ᱥᱟᱶᱛᱮ?" ᱩᱱᱨᱮᱧ ᱪᱤᱱᱛᱟᱹᱭᱮᱫᱟ, "ᱵᱟᱵᱟ, ᱱᱩᱭᱤᱧ ᱫᱚᱦᱚᱭᱮᱭᱟ, ᱛᱚ ᱱᱩᱭ ᱛᱚ ᱯᱟᱲᱦᱟᱣ ᱦᱩᱭᱩᱜᱼᱟ᱾" ᱟᱫᱚ ᱩᱱᱨᱮᱧ ᱫᱤᱥᱟᱹ ᱧᱟᱢ ᱮᱫᱟ, ᱵᱟᱝ, ᱛᱟᱦᱚᱞᱮ ᱛᱟᱦᱮᱱ ᱢᱟᱭ ᱟᱨ ᱱᱚᱣᱟ ᱤᱥᱠᱩᱞᱤᱧ ᱵᱮᱱᱟᱣᱟ ᱟᱨ ᱯᱟᱲᱦᱟᱣ ᱠᱚᱣᱟᱧ᱾ ᱱᱚᱣᱟ ᱫᱚ ᱛᱤᱱᱟᱹᱜ ᱥᱟᱞ ᱨᱮ? ᱱᱚᱣᱟ ᱫᱚ ᱚᱱᱟ 2008-9 ᱥᱮᱱᱟᱜ ᱠᱟᱱᱟ, ᱢᱟᱱᱮ᱾ ᱟᱪᱪᱷᱟ, 2008-9 ᱥᱮᱫ᱾ ᱦᱮᱸ᱾ ᱟᱪᱪᱷᱟ, ᱟᱢᱟᱜ ᱚᱲᱟᱜ ᱫᱚ ᱚᱠᱟᱨᱮ? ᱟᱥᱚᱞ ᱚᱲᱟᱜ ᱫᱚ ᱤᱧᱟᱹᱜ ᱟᱥᱚᱞ ᱚᱲᱟᱜ ᱫᱚ ᱛᱟᱦᱮᱸ ᱞᱮᱱᱟ ᱡᱚᱭᱯᱩᱨ ᱛᱷᱟᱱᱟ, ᱡᱟᱦᱟᱡᱽᱯᱩᱨ᱾ ᱛᱚ ᱱᱤᱛᱚᱜ ᱫᱚ ᱟᱯᱟᱛᱚᱛᱚ ᱚᱸᱰᱮ ᱫᱚ ᱵᱟᱹᱱᱩᱜ ᱠᱚᱣᱟ ᱜᱚᱜᱚ ᱵᱟᱵᱟ᱾ ᱤᱧᱟᱹᱜ ᱡᱚᱢᱤ ᱡᱟᱭᱜᱟ ᱫᱚ ᱱᱚᱣᱟ ᱟᱲᱥᱟ ᱛᱷᱟᱱᱟ ᱨᱮᱜᱮ ᱢᱮᱱᱟᱜᱼᱟ᱾ ᱟᱪᱪᱷᱟ, ᱚᱱᱟ ᱫᱚ ᱚᱠᱟ ᱰᱤᱥᱴᱨᱤᱠᱴ? ᱯᱩᱨᱩᱞᱤᱭᱟᱹ ᱰᱤᱥᱴᱨᱤᱠᱴ ᱜᱮ᱾ ᱟᱪᱪᱷᱟ, ᱟᱪᱪᱷᱟ᱾ ᱟᱨ ᱱᱚᱰᱮ ᱫᱚ ᱡᱟᱭᱜᱟ ᱠᱚ ᱠᱤᱨᱤᱧ ᱠᱟᱛᱮᱫ ᱱᱚᱣᱟ? ᱵᱟᱝ, ᱠᱤᱨᱤᱧ ᱫᱚ ᱵᱟᱝ, ᱢᱟᱱᱚᱛᱟᱱ ᱞᱚᱥᱚᱨᱟᱢ ᱴᱩᱰᱩ ᱜᱚᱢᱠᱮ ᱱᱚᱣᱟ ᱡᱟᱭᱜᱟ ᱫᱚ ᱫᱟᱱ ᱟᱠᱟᱫᱟ ᱥᱤᱫᱩ ᱠᱟᱹᱱᱦᱩ ᱢᱤᱥᱚᱱ ᱧᱩᱛᱩᱢ ᱛᱮ᱾ ᱟᱪᱪᱷᱟ᱾ ᱦᱮᱸ, ᱩᱱᱤ ᱦᱚᱸ ᱱᱚᱣᱟ ᱨᱮᱱ ᱥᱚᱵᱷᱟᱯᱚᱛᱤ ᱠᱟᱱᱟᱭ ᱟᱨ ᱤᱧ ᱫᱚ ᱱᱚᱣᱟ ᱨᱮᱱ ᱠᱟᱹᱱᱟᱹᱧ ᱥᱮᱠᱨᱮᱴᱟᱨᱤ᱾ ᱟᱪᱪᱷᱟ᱾ ᱟᱨ ᱱᱚᱣᱟ ᱮᱦᱚᱵ ᱥᱚᱢᱚᱭ ᱫᱚ ᱯᱳᱭᱞᱳ ᱛᱤᱱᱟᱹᱜ ᱜᱟᱱ ᱜᱤᱫᱟᱹᱨ ᱢᱟᱹᱭ ᱵᱟᱹᱵᱩ ᱟᱛᱮ ᱮᱦᱚᱵ ᱞᱮᱱᱟ? ᱢᱤᱫ ᱦᱚᱲ᱾ ᱢᱤᱫ ᱦᱚᱲ ᱟᱛᱮ? ᱢᱤᱫᱴᱟᱜ, ᱦᱮᱸ᱾ ᱟᱪᱪᱷᱟ, ᱟᱪᱪᱷᱟ᱾ ᱟᱫᱚ ᱱᱚᱝᱠᱟ ᱱᱚᱜᱼᱚᱭ ᱛᱤᱦᱤᱧ ᱚᱱᱟ 2022 ᱥᱟᱞ ᱨᱮ ᱧᱮᱞᱚᱜ ᱠᱟᱱᱟ, ᱟᱹᱰᱤ ᱜᱟᱱ ᱜᱤᱫᱟᱹᱨ ᱠᱚ ᱢᱮᱱᱟᱜ ᱠᱚᱣᱟ᱾ ᱱᱤᱛᱚᱜ ᱛᱤᱱᱟᱹᱜ ᱜᱟᱱ ᱜᱤᱫᱟᱹᱨ ᱢᱮᱱᱟᱜ ᱠᱚᱣᱟ? ᱛᱮᱦᱮᱧ ᱫᱚ 39ᱴᱟ ᱜᱤᱫᱟᱹᱨ ᱢᱮᱱᱟᱜ ᱠᱚᱣᱟ᱾ ᱟᱨ ᱤᱧ ᱱᱚᱣᱟᱧ ᱢᱚᱱᱮ ᱟᱠᱟᱫᱟ, ᱢᱟᱱᱮ ᱤᱧᱟᱹᱜ ᱢᱚᱱ ᱨᱮ ᱢᱮᱱᱫᱟᱭ ᱡᱮ ᱡᱟᱦᱟᱸ ᱛᱤᱱᱟᱹᱜ ᱜᱮ ᱜᱤᱫᱽᱨᱟᱹ ᱠᱚ ᱦᱩᱭᱩᱜᱼᱟ ᱫᱤᱥᱚᱢ ᱨᱮᱱ, ᱴᱩᱣᱟᱹᱨ ᱴᱟᱯᱟᱨ, ᱦᱤᱨᱤᱡ ᱯᱟᱹᱥᱤᱨ, ᱪᱷᱤᱛᱤᱨ ᱵᱤᱛᱨᱤ ᱜᱤᱫᱽᱨᱟᱹ, ᱡᱟᱦᱟᱸᱭ ᱨᱮᱱ ᱟᱭᱳ ᱵᱟᱝ ᱵᱟᱵᱟ ᱵᱟᱝ, ᱤᱧ ᱱᱚᱰᱮ ᱵᱚᱱ ᱫᱚᱦᱚ ᱠᱚᱣᱟ ᱟᱵᱚ ᱥᱤᱫᱩ ᱠᱟᱹᱱᱦᱩ ᱢᱤᱥᱚᱱ ᱠᱚ, ᱦᱟᱨᱟ ᱵᱩᱨᱩ ᱠᱚᱣᱟ ᱵᱚᱱ, ᱯᱟᱲᱦᱟᱣ ᱠᱚᱣᱟ ᱵᱚᱱ, ᱠᱳᱱᱳ ᱚᱥᱩᱵᱤᱫᱷᱟ ᱵᱟᱝ᱾ ᱱᱚᱣᱟ ᱵᱟᱨ ᱵᱟᱨ ᱱᱚᱣᱟ ᱠᱟᱛᱷᱟᱧ ᱞᱟᱹᱭᱫᱟ, ᱟᱵᱚ ᱵᱚᱱ ᱵᱮᱱᱟᱣ ᱠᱚᱣᱟ᱾ ᱢᱟᱹᱭ ᱫᱟᱹᱭ ᱛᱟᱠᱚ ᱠᱚ ᱦᱟᱱᱛᱮ ᱱᱟᱛᱮᱜ ᱠᱟᱱᱟ, ᱪᱷᱤᱛᱤᱨ ᱵᱤᱛᱤᱨᱚᱜ ᱠᱟᱱᱟ ᱠᱚ, ᱵᱟᱵᱚᱱ ᱪᱟᱞᱟᱣ ᱦᱚᱪᱚ ᱠᱚᱣᱟ᱾ ᱟᱵᱚ ᱱᱚᱣᱟ ᱠᱟᱹᱢᱤ ᱨᱮᱠᱚ ᱜᱚᱲᱚᱜᱼᱟ, ᱱᱩᱠᱩᱣᱟᱜ ᱠᱚ ᱥᱮᱵᱟᱭᱟ, ᱱᱚᱸᱰᱮ ᱠᱚ ᱤᱭᱟᱹᱭᱟ, ᱱᱚᱝᱠᱟᱱᱟᱜ ᱟᱨᱚ ᱥᱛᱷᱟᱱ ᱱᱚᱜᱼᱚᱭ ᱛᱚ ᱟᱨᱚ ᱵᱟᱨᱭᱟ ᱥᱮᱱᱴᱟᱨ ᱤᱧ ᱵᱮᱱᱟᱣ ᱟᱠᱟᱫᱟ᱾ ᱚᱱᱠᱟᱜᱮ ᱫᱤᱥᱚᱢ ᱦᱚᱲ ᱴᱷᱮᱱ ᱤᱧ ᱵᱟᱨᱛᱟᱧ ᱠᱩᱞ ᱮᱫᱟ, ᱡᱩᱫᱤ ᱚᱱᱠᱟᱱᱟᱜ ᱡᱟᱭᱜᱟ ᱴᱷᱟᱶ ᱠᱚ ᱤᱢᱟᱹᱧᱟ, ᱟᱵᱚ ᱵᱚᱱ ᱵᱮᱱᱟᱣᱟ ᱚᱱᱠᱟᱱᱟᱜ ᱥᱠᱩᱞ ᱢᱤᱥᱚᱱ, ᱟᱨ ᱟᱵᱚᱨᱮᱱ ᱜᱤᱫᱽᱨᱟᱹ ᱟᱵᱚ ᱢᱚᱱᱮᱨ ᱢᱚᱛᱚᱱ ᱵᱚᱱ ᱯᱟᱲᱦᱟᱣ ᱠᱚᱣᱟ᱾ ᱱᱚᱣᱟ ᱜᱮ ᱤᱧᱟᱹᱜ ᱛᱟᱯᱟᱢ, ᱱᱚᱣᱟ ᱜᱮ ᱞᱟᱹᱲᱦᱟᱹᱭ᱾ ᱟᱪᱪᱷᱟ, ᱟᱪᱪᱷᱟ᱾ ᱟᱨ ᱱᱚᱣᱟ ᱨᱮ ᱛᱟᱦᱚᱞᱮ ᱜᱚᱲᱚ ᱚᱱᱠᱟ ᱚᱠᱚᱭ ᱠᱚᱠᱚ ᱮᱢᱚᱜ ᱠᱟᱱᱟ ᱥᱮ ᱪᱮᱫ ᱞᱮᱠᱟ ᱵᱷᱟᱵ ᱛᱮ? ᱤᱧ ᱫᱚ ᱠᱚᱭᱟᱹᱧ, ᱤᱧ ᱫᱚ ᱢᱤᱫᱴᱟᱝ ᱞᱟᱹᱴᱩ ᱧᱚᱜ ᱵᱷᱤᱠᱷᱟᱨᱤᱧ ᱛᱳᱭᱨᱤ ᱟᱠᱟᱱᱟ᱾ ᱤᱧ ᱫᱚ ᱞᱟᱹᱴᱩ ᱧᱚᱜ ᱱᱤᱛᱚᱜ ᱥᱮᱨᱮᱧᱟᱹᱧ, ᱟᱨ ᱥᱮᱨᱮᱧ ᱵᱤᱱᱤᱢᱚᱭ ᱛᱮ ᱤᱧ ᱢᱮᱛᱟ ᱠᱚᱣᱟᱧ, ᱤᱧᱟᱹᱜ ᱥᱮᱨᱮᱧ ᱡᱩᱫᱤ ᱯᱮ ᱠᱩᱥᱤᱭᱟᱜᱼᱟ ᱛᱚ ᱠᱤᱪᱷᱩ ᱵᱟᱹᱵᱩ ᱮᱢᱟᱹᱧ ᱯᱮ, ᱥᱮᱨᱮᱧᱮᱨ ᱵᱤᱱᱤᱢᱚᱭᱮ, ᱢᱟᱱᱮ ᱥᱮᱨᱮᱧ ᱤᱧ ᱟᱹᱠᱷᱨᱤᱧ ᱮᱫᱟ, ᱵᱤᱠᱨᱤᱭᱮᱫᱟᱹᱧ᱾ ᱟᱫᱚ ᱚᱱᱠᱟ ᱠᱟᱛᱮ ᱠᱤᱪᱷᱩ ᱢᱚᱡᱟᱨ ᱠᱟᱛᱷᱟᱧ ᱢᱮᱛᱟ ᱠᱚᱣᱟ ᱡᱮ ᱤᱧ ᱫᱚ ᱥᱮᱨᱮᱧ ᱤᱧ ᱟᱹᱠᱷᱨᱤᱧ ᱮᱫᱟ, ᱥᱮᱨᱮᱧ ᱤᱧ ᱪᱟᱥᱟ, ᱛᱚ ᱵᱤᱠᱨᱤ ᱞᱟᱹᱜᱤᱫ ᱤᱧ ᱟᱹᱜᱩ ᱟᱠᱟᱫᱟ, ᱛᱚ ᱵᱷᱟᱞᱤ ᱯᱮ ᱵᱩᱡᱽ ᱠᱷᱟᱱ ᱯᱮ ᱮᱢᱟᱹᱧᱟ᱾ ᱟᱨ ᱠᱤᱪᱷᱩ ᱜᱟᱛᱮ ᱢᱮᱱᱟᱜ ᱠᱚᱣᱟ, ᱵᱚᱱᱫᱷᱩ ᱵᱟᱱᱫᱷᱚᱵ, ᱩᱱᱠᱩ ᱠᱤᱪᱷᱩ ᱯᱚᱭᱥᱟ ᱠᱳᱱᱳ ᱥᱚᱢᱚᱭ ᱠᱚ ᱮᱢᱚᱜᱼᱟ, ᱠᱳᱱᱳ ᱱᱤᱭᱚᱢᱤᱛᱚ ᱫᱚ ᱵᱟᱝ, ᱡᱟᱦᱟᱸᱭᱟᱜ ᱥᱨᱚᱫᱷᱟ ᱦᱩᱭᱱᱟ ᱟᱯᱮ ᱦᱚᱸᱯᱮ ᱮᱢ ᱫᱟᱲᱮᱭᱟᱜᱼᱟ, ᱱᱚᱜᱼᱚ ᱱᱚᱝᱠᱟ᱾ ᱟᱪᱪᱷᱟ, ᱟᱪᱪᱷᱟ᱾ ᱟᱫᱚ ᱦᱚᱸᱜᱼᱚᱭ ᱡᱮ ᱱᱚᱝᱠᱟ ᱱᱚᱣᱟ ᱢᱤᱥᱚᱱ ᱪᱟᱞᱟᱜ ᱠᱟᱱ, ᱱᱚᱣᱟ ᱠᱚ ᱤᱫᱤ ᱠᱟᱛᱮᱫ ᱟᱵᱚ ᱥᱟᱱᱛᱟᱲ ᱦᱚᱯᱚᱱ ᱯᱟᱦᱴᱟ ᱠᱷᱚᱱᱟᱜ ᱛᱤᱱᱟᱹᱜ ᱜᱟᱱ ᱱᱚᱣᱟ ᱨᱮᱱᱟᱜ ᱨᱟᱹᱥᱠᱟᱹ ᱥᱮ ᱜᱚᱲᱚ ᱥᱚᱯᱚᱦᱚᱫ ᱞᱟᱦᱟ ᱦᱤᱡᱩᱜ ᱠᱟᱱᱟ? ᱟᱫᱚ ᱫᱤᱥᱚᱢ ᱨᱮ ᱥᱟᱱᱛᱟᱲ ᱫᱚ ᱵᱷᱟᱹᱜᱤ ᱜᱮ, ᱡᱚᱛᱚ ᱜᱮᱠᱚ ᱢᱟᱱᱮ ᱟᱨᱠᱤ ᱥᱟᱨᱦᱟᱣ ᱮᱫᱟ ᱠᱚ, ᱡᱚᱛᱚ ᱜᱮ ᱵᱷᱟᱹᱜᱤ, ᱱᱟᱯᱟᱭ ᱜᱮ᱾ ᱛᱚᱵᱮ ᱟᱵᱚ ᱥᱟᱱᱛᱟᱲ ᱦᱚᱲ ᱫᱚ ᱚᱱᱮ ᱮᱱᱟᱝ ᱠᱟᱹᱴᱤᱡ ᱵᱟᱵᱚᱱ ᱵᱩᱡᱽ ᱴᱷᱤᱠ ᱫᱟᱲᱮᱭᱟᱜᱼᱟ ᱛᱚ ᱱᱚᱣᱟ ᱥᱩᱨ ᱥᱩᱯᱩᱨ ᱠᱚᱨᱮᱱ᱾ ᱟᱫᱚ ᱢᱤᱫ ᱵᱟᱨ ᱦᱚᱲ ᱫᱚ ᱚᱱᱠᱟ ᱠᱚ ᱛᱟᱦᱮᱱ ᱜᱮᱭᱟ, ᱵᱟᱠᱚ ᱵᱩᱡᱽ ᱫᱟᱲᱮᱭᱟᱜᱼᱟ ᱪᱮᱫ ᱠᱟᱱᱟ ᱵᱟᱝ ᱠᱟᱱᱟ᱾ ᱩᱱᱨᱮ ᱠᱟᱹᱴᱤᱡ ᱠᱟᱛᱷᱟ ᱠᱚ ᱦᱟᱱᱛᱮ ᱱᱟᱛᱮ ᱠᱚ ᱨᱚᱲᱟ, ᱟᱫᱚ ᱩᱱᱠᱩ ᱫᱚ ᱵᱩᱡᱷᱟᱹᱣ ᱦᱩᱭᱩᱜᱼᱟ᱾ ᱱᱚᱜᱼᱚᱭ ᱱᱟ ᱡᱷᱟᱢᱮᱞᱟ ᱨᱮ ᱢᱤᱫᱴᱟᱝ ᱡᱤᱱᱤᱥᱤᱧ ᱵᱩᱡᱽ ᱟᱠᱟᱫᱟ ᱡᱮ ᱟᱵᱚᱨᱮᱱ ᱦᱚᱲ ᱫᱚ ᱵᱩᱡᱷᱟᱹᱣ ᱨᱮᱭᱟᱜ ᱫᱚᱨᱠᱟᱨ ᱢᱮᱱᱟᱜᱼᱟ᱾ ᱛᱚ ᱵᱩᱡᱷᱟᱹᱣ ᱞᱟᱹᱜᱤᱫ ᱜᱮ ᱤᱧ ᱱᱚᱣᱟ ᱥᱠᱩᱞᱤᱧ ᱵᱮᱱᱟᱣ ᱮᱫᱟ, ᱡᱮ ᱟᱵᱚᱨᱮᱱ ᱦᱚᱲ ᱯᱟᱲᱦᱟᱣ ᱠᱚ ᱦᱩᱭᱩᱜᱼᱟ ᱴᱷᱤᱠ ᱴᱷᱟᱠ᱾ ᱟᱪᱪᱷᱟ, ᱪᱮᱫ ᱪᱮᱫ ᱢᱩᱞ ᱤᱥᱩ ᱛᱟᱦᱮᱱ ᱠᱟᱱᱟ ᱡᱮ ᱦᱚᱸᱜᱼᱚ ᱱᱟ ᱥᱤᱫᱩ ᱠᱟᱹᱱᱦᱩ ᱢᱤᱥᱚᱱ ᱪᱮᱫ ᱪᱮᱫ ᱥᱮᱪᱮᱫ ᱠᱚᱨᱮᱱᱟᱜ ᱠᱟᱹᱢᱤ ᱦᱚᱨᱟ ᱥᱟᱵᱚᱜ ᱠᱟᱱᱟ? ᱱᱚᱰᱮ ᱫᱚ ᱮᱠᱪᱩᱭᱮᱞᱤ ᱱᱤᱡᱮᱨᱟᱜ ᱢᱟᱛᱨᱤ ᱵᱷᱟᱥᱟ ᱛᱚ ᱯᱟᱲᱦᱟᱣ ᱦᱩᱭᱩᱜ ᱜᱮᱭᱟ, ᱢᱟᱛᱨᱤ ᱵᱷᱟᱥᱟ ᱫᱚᱦᱚ ᱠᱟᱛᱮ ᱵᱟᱝᱞᱟ ᱦᱚᱸ ᱤᱝᱨᱮᱡᱤ ᱵᱮᱥ ᱠᱟᱛᱮ ᱯᱟᱲᱦᱟᱣ ᱦᱩᱭᱩᱜᱼᱟ, ᱵᱟᱠᱷᱟᱡ ᱫᱚ ᱠᱟᱹᱢᱤ ᱵᱟᱠᱚ ᱫᱟᱲᱮᱭᱟᱜᱼᱟ᱾ ᱚᱱᱟ ᱥᱟᱶᱛᱮ ᱞᱟᱭᱼᱞᱟᱠᱪᱟᱨ, ᱟᱹᱨᱤᱪᱟᱹᱞᱤ, ᱵᱚᱸᱜᱟ ᱵᱩᱨᱩ ᱢᱮᱱᱟᱜ ᱛᱟᱵᱚᱱᱟ ᱟᱵᱚ ᱥᱟᱶᱛᱟ ᱨᱮᱭᱟᱜ, ᱮᱱᱮᱡ ᱥᱮᱨᱮᱧ, ᱱᱚᱣᱟ ᱠᱚᱦᱚᱸ ᱥᱟᱵ ᱨᱟᱠᱟᱵ ᱦᱩᱭᱩᱜᱼᱟ᱾ ᱱᱚᱜᱼᱚᱭ ᱡᱮ ᱜᱤᱫᱽᱨᱟᱹ ᱱᱚᱰᱮ ᱠᱚ ᱦᱟᱨᱟᱜ ᱠᱟᱱᱟ, ᱵᱩᱨᱩᱜ ᱠᱟᱱᱟ ᱠᱚ, ᱱᱩᱠᱩ ᱠᱚᱦᱚᱸ ᱮᱵᱟᱨ ᱦᱟᱯᱮᱱ ᱫᱤᱱ ᱪᱟᱹᱠᱨᱤ ᱵᱟᱠᱚ ᱧᱟᱢ ᱫᱟᱲᱮᱭᱟᱜᱼᱟ, ᱵᱟᱝ ᱦᱚᱸᱠᱚ ᱧᱟᱢ ᱫᱟᱲᱮᱭᱟᱜᱼᱟ, ᱠᱳᱱᱳ ᱜᱮᱨᱮᱱᱴᱤ ᱵᱟᱝ, ᱠᱤᱱᱛᱩ ᱠᱟᱹᱢᱤ ᱠᱤᱪᱷᱩ ᱪᱮᱫ ᱟᱠᱚ ᱦᱩᱭᱩᱜᱼᱟ᱾ ᱱᱚᱜᱼᱚ ᱱᱚᱝᱠᱟᱱᱟᱜ ᱟᱨᱠᱤ ᱩᱭᱦᱟᱹᱨ ᱫᱷᱟᱨᱟ ᱛᱟᱵᱚᱱ ᱥᱤᱫᱩ ᱠᱟᱹᱱᱦᱩ ᱢᱤᱥᱚᱱ᱾ ᱟᱨ ᱛᱤᱦᱤᱧ ᱛᱤᱱᱟᱹᱜ ᱜᱟᱱ ᱢᱟᱹᱭ ᱵᱟᱹᱵᱩ ᱛᱟᱠᱚ ᱢᱮᱱᱟᱜ ᱠᱚᱣᱟ ᱱᱚᱰᱮ? 39ᱴᱟ᱾ ᱟᱨ ᱱᱩᱠᱩ ᱫᱚ ᱱᱚᱰᱮ ᱜᱮᱠᱚ ᱛᱟᱦᱮᱱᱟ? ᱱᱚᱰᱮ ᱜᱮᱠᱚ ᱛᱟᱦᱮᱱᱟ᱾ ᱟᱪᱪᱷᱟ, ᱟᱨ ᱱᱩᱠᱩ ᱱᱤᱛ ᱦᱟᱹᱵᱤᱡ ᱛᱮ ᱛᱤᱱᱟᱹᱜ ᱜᱟᱱ ᱠᱞᱟᱥ ᱠᱚ ᱯᱟᱲᱦᱟᱣ ᱞᱟᱦᱟ? 10 ᱦᱟᱹᱨᱤᱡ᱾ 10 ᱦᱟᱹᱵᱤᱡ ᱠᱚ 10 ᱦᱟᱹᱨᱤᱡ ᱠᱚ ᱪᱟᱞᱟᱣ ᱮᱠᱟᱞ ᱠᱟᱹᱴᱤᱡ ᱠᱷᱚᱱ ᱠᱚ ᱛᱟᱦᱮᱱ ᱠᱟᱱᱟ? ᱦᱮᱸ, ᱦᱮᱸ᱾ 10 ᱦᱟᱹᱵᱤᱡ ᱯᱟᱲᱦᱟᱣ ᱟᱠᱟᱱᱟ᱾ ᱟᱪᱪᱷᱟ, ᱟᱪᱪᱷᱟ᱾ ᱟᱫᱚ ᱱᱚᱣᱟ ᱛᱟᱞᱟᱛᱮ, ᱢᱟᱱᱮ, ᱟᱱᱟᱴ ᱮᱴᱠᱮᱴᱚᱬᱮ ᱪᱤᱠᱟᱹ ᱠᱟᱛᱮᱢ ᱥᱟᱦᱟ ᱤᱫᱤᱭᱮᱫᱟ? ᱫᱟᱫᱟ ᱵᱷᱟᱭ, ᱟᱹᱰᱤ ᱠᱤᱪᱷᱩ ᱮᱴᱠᱮᱴᱚᱬᱮ, ᱟᱹᱰᱤ ᱠᱤᱪᱷᱩ᱾ ᱤᱧ ᱫᱚ ᱱᱚᱣᱟ ᱫᱚ ᱵᱟᱹᱧ, ᱢᱟᱱᱮᱧ ᱵᱩᱡᱽ ᱫᱟᱲᱮᱭᱟᱜ ᱛᱟᱦᱮᱱᱟ᱾ ᱛᱚᱵᱮ ᱦᱮᱸ, ᱛᱚᱵᱮ ᱠᱤ ᱵᱟᱹᱧ ᱠᱟᱹᱢᱤ ᱠᱮᱭᱟ? ᱠᱟᱹᱢᱤᱭᱟᱹᱧ, ᱠᱤᱱᱛᱩ ᱟᱹᱰᱤ ᱠᱤᱪᱷᱩ ᱡᱷᱟᱢᱮᱞᱟ ᱥᱚᱡᱽᱡᱚ ᱦᱩᱭᱩᱜ ᱠᱟᱱ ᱛᱤᱧᱟᱹ, ᱵᱚᱦᱩ ᱠᱤᱪᱷᱩ ᱥᱮ᱾ ᱮᱠ ᱱᱚᱛᱮᱱᱟᱜ ᱡᱚᱢᱟᱜ ᱧᱩᱣᱟᱜ ᱱᱤᱭᱟᱹ ᱪᱤᱱᱛᱟᱹ ᱛᱤᱧ ᱡᱮ ᱜᱟᱯᱟ ᱪᱮᱫ ᱞᱮ ᱡᱚᱢᱟ, ᱚᱠᱟᱨᱤᱧ ᱧᱟᱢᱟ, ᱟᱨ ᱟᱨᱚ ᱠᱤᱪᱷᱩ ᱟᱵᱩᱨ ᱡᱷᱟᱵᱩᱨ ᱱᱚᱰᱮ ᱠᱷᱚᱱ ᱠᱤᱪᱷᱩ ᱠᱷᱟᱨᱟᱯ ᱢᱮᱥᱮᱡᱽ ᱠᱚ ᱦᱚᱲ ᱠᱚ ᱠᱩᱞ ᱮᱫᱟ, ᱱᱚᱣᱟ ᱠᱚᱦᱚᱸ ᱥᱟᱢᱵᱲᱟᱣ ᱦᱩᱭᱩᱜ ᱠᱟᱱ ᱛᱤᱧᱟᱹ᱾ ᱟᱵᱟᱨ ᱚᱱᱠᱟ ᱠᱟᱛᱮ ᱠᱤᱪᱷᱩ ᱠᱚᱭ, ᱢᱟᱱᱮ, ᱡᱚᱜᱟᱲ ᱨᱮ ᱪᱟᱞᱟᱜ ᱦᱩᱭᱩᱜ ᱠᱟᱱ ᱛᱤᱧᱟᱹ, ᱮᱭ ᱜᱤᱫᱽᱨᱟᱹ ᱚᱥᱩᱥᱛᱷᱚᱜ ᱠᱟᱱᱟ, ᱩᱱᱨᱮ ᱦᱟᱥᱯᱟᱛᱟᱞ ᱧᱤᱨᱟᱜ ᱦᱩᱭᱩᱜ ᱠᱟᱱ ᱛᱤᱧᱟᱹ᱾ ᱱᱚᱜᱼᱚ ᱱᱚᱝᱠᱟ ᱵᱚᱦᱩ ᱠᱤᱪᱷᱩ ᱡᱷᱟᱢᱮᱞᱟ ᱡᱷᱟᱧᱡᱟᱴ᱾ ᱟᱨ ᱥᱮᱨᱮᱧ ᱤᱧ ᱚᱞᱟ ᱠᱳᱱᱳ ᱥᱚᱢᱚᱭ, ᱴᱟᱭᱤᱢ ᱵᱟᱹᱧ ᱧᱟᱢᱟ, ᱪᱤᱱᱛᱟ ᱩᱭᱦᱟᱹᱨ ᱵᱷᱟᱵᱽᱱᱟ ᱨᱮ, ᱚᱱᱟ ᱢᱚᱫᱽᱫᱷᱮ ᱨᱮᱜᱤᱧ ᱠᱟᱹᱢᱤᱭᱟ ᱡᱚᱛᱚᱣᱟᱜ᱾ ᱟᱪᱪᱷᱟ, ᱟᱪᱪᱷᱟ᱾ ᱟᱫᱚ ᱟᱢ ᱫᱚ ᱛᱟᱦᱚᱞᱮ ᱚᱠᱟᱨᱮᱢ ᱯᱟᱲᱦᱟᱣ ᱠᱟᱫᱟ, ᱛᱤᱱᱟᱹᱜ ᱜᱟᱱᱮᱢ ᱯᱟᱲᱦᱟᱣ ᱠᱟᱫᱟ, ᱡᱩᱫᱤ ᱥᱟᱱᱟᱢ ᱦᱚᱲ? ᱤᱧ ᱫᱚ ᱵᱟᱹᱧ ᱯᱟᱲᱦᱟᱣ ᱠᱟᱱᱟ ᱫᱟᱫᱟ, ᱛᱚᱵᱮ ᱠᱤᱪᱷᱩ ᱱᱤᱝᱠᱟ ᱱᱤᱝᱠᱟ ᱛᱮ, ᱢᱟᱱᱮ, ᱚᱞ ᱵᱮᱞ ᱠᱟᱛᱮ ᱠᱤᱪᱷᱩ ᱢᱤᱫᱴᱟᱜ, ᱪᱮᱫ ᱤᱧ ᱢᱮᱱᱟ, ᱢᱟᱱᱮ, ᱢᱤᱫᱴᱟᱜ ᱥᱟᱨᱴᱤᱯᱷᱤᱠᱮᱴ ᱤᱧ ᱠᱚᱨᱟᱣ ᱠᱟᱫᱟ ᱮᱢᱱᱤ ᱛᱮ, ᱵᱟᱠᱷᱟᱡ ᱯᱚᱲᱟᱥᱩᱱᱟ ᱫᱚ ᱢᱚᱴᱮᱭ ᱵᱟᱹᱱᱩᱜ ᱛᱤᱧᱟᱹ᱾ ᱠᱟᱞᱪᱟᱨ ᱟᱠᱟᱫᱤᱧ ᱠᱤᱪᱷᱩ ᱚᱞ ᱵᱮᱞ ᱞᱟᱹᱜᱤᱫ᱾ ᱟᱪᱪᱷᱟ᱾ ᱟᱫᱚ ᱢᱤᱫᱴᱟᱝ ᱠᱟᱛᱷᱟ ᱱᱤᱭᱟᱹ ᱚᱠᱛᱮ ᱨᱮ ᱡᱟᱦᱟᱸ ᱫᱚ ᱥᱳᱥᱟᱞ ᱢᱤᱰᱤᱭᱟ ᱨᱮ ᱟᱹᱰᱤ ᱡᱟᱹᱥᱛᱤ ᱪᱚᱨᱪᱟᱜ ᱠᱟᱱᱟ ᱡᱮ ᱟᱢ ᱵᱟᱝᱢᱟ ᱯᱷᱚᱨᱮᱥᱴ ᱰᱤᱯᱟᱨᱴᱢᱮᱱᱴ ᱨᱮᱱᱟᱜ ᱡᱟᱭᱜᱟ ᱫᱚᱠᱷᱚᱞ ᱠᱟᱫᱟ, ᱟᱨ ᱱᱚᱝᱠᱟ ᱠᱟᱛᱮᱫ ᱚᱱᱟ ᱠᱷᱟᱹᱛᱤᱨ ᱛᱮ ᱟᱢ ᱱᱳᱴᱤᱥ ᱦᱚᱸᱠᱚ ᱮᱢ ᱠᱟᱜ ᱢᱮᱭᱟ ᱯᱷᱚᱨᱮᱥᱴ ᱰᱤᱯᱟᱨᱴᱢᱮᱱᱴ ᱠᱷᱚᱱ᱾ ᱱᱚᱣᱟ ᱤᱫᱤ ᱠᱟᱛᱮ ᱟᱢ ᱪᱮᱫ ᱮᱢ ᱞᱟᱹᱭᱟ? ᱦᱮᱸ, ᱚᱱᱟ ᱫᱚ ᱢᱤᱫᱴᱟᱝ ᱥᱟᱹᱨᱤ ᱠᱟᱛᱷᱟ ᱠᱟᱱ ᱜᱮᱭᱟ, ᱡᱷᱟᱢᱮᱞᱟ ᱢᱤᱫᱴᱟᱝ ᱡᱷᱚᱧᱡᱷᱚᱴ ᱦᱩᱭ ᱟᱠᱟᱱᱟ᱾ ᱟᱫᱚ ᱚᱱᱮ ᱵᱩᱨᱩ ᱪᱚᱴ ᱨᱮ ᱡᱟᱦᱮᱨ ᱛᱷᱟᱱ ᱡᱟᱦᱟᱸ ᱵᱮᱱᱟᱣ ᱦᱩᱭ ᱟᱠᱟᱱᱟ, ᱢᱟᱱᱮ ᱞᱟᱦᱟ ᱯᱟᱹᱦᱤᱞ ᱠᱷᱚᱡ ᱜᱮ ᱢᱮᱱᱟᱜᱼᱟ, ᱛᱮᱦᱤᱧ 40 ᱵᱚᱪᱷᱚᱨ 50 ᱵᱚᱪᱷᱚᱨ ᱠᱷᱚᱡ ᱠᱚ ᱵᱚᱸᱜᱟ ᱵᱩᱨᱩᱜᱼᱟ ᱱᱚᱣᱟ ᱮᱞᱟᱠᱟ ᱨᱮᱱ ᱦᱚᱲ᱾ ᱟᱫᱚ ᱱᱚᱣᱟ ᱵᱩᱨᱩ ᱫᱚ ᱮᱠᱫᱚᱢ ᱴᱟᱺᱰᱤ ᱜᱮ ᱛᱟᱦᱮᱸ ᱞᱮᱱᱟ ᱩᱱ ᱨᱮᱫᱚ᱾ ᱛᱚ ᱚᱱᱟ ᱴᱷᱮᱡ ᱜᱮ ᱵᱚᱸᱜᱟ ᱵᱩᱨᱩ ᱦᱮᱡ ᱤᱫᱤᱜ ᱠᱟᱱᱟ, ᱵᱟᱦᱟ ᱥᱚᱦᱨᱟᱭ ᱦᱮᱡ ᱤᱫᱤᱜ ᱠᱟᱱᱟ, ᱡᱚᱛᱚ ᱠᱤᱪᱷᱩ᱾ ᱟᱫᱚ ᱚᱱᱟ ᱡᱟᱦᱮᱨ ᱛᱷᱟᱱ ᱨᱮᱜᱮ ᱢᱤᱫᱴᱮᱱ ᱚᱲᱟᱜ ᱤᱧ ᱵᱮᱱᱟᱣᱮᱫ ᱛᱟᱦᱮᱱᱟ ᱟᱨᱠᱤ᱾ ᱱᱚᱜᱼᱚᱭ ᱡᱮ ᱱᱚᱸᱰᱮ ᱠᱷᱚᱡ ᱜᱤᱫᱽᱨᱟᱹ ᱠᱚ ᱨᱟᱠᱟᱵ, ᱚᱸᱰᱮ ᱫᱟᱜ ᱠᱚ ᱤᱫᱤᱭᱟ, ᱫᱟᱜ ᱠᱚ ᱫᱩᱞᱟ, ᱥᱤᱛᱩᱝ ᱨᱮ ᱢᱤᱫ ᱠᱟᱹᱴᱤᱡ ᱠᱚ ᱨᱮᱥᱴᱟ, ᱫᱟᱜ ᱡᱟᱹᱯᱩᱫ ᱠᱚ ᱨᱮᱥᱴᱟ᱾ ᱟᱪᱪᱷᱟ, ᱚᱱᱟ ᱯᱷᱚᱨᱮᱥᱴ ᱨᱮᱱᱟᱜ ᱡᱟᱭᱜᱟ ᱨᱮ ᱫᱟᱨᱮ ᱠᱚᱫᱚ ᱛᱟᱦᱮᱸ ᱠᱟᱱᱟ ᱥᱮ ᱵᱟᱝ? ᱫᱟᱨᱮ ᱵᱟᱝ ᱛᱟᱦᱮᱸ ᱞᱮᱱᱟ, ᱡᱚᱛᱚᱧ ᱨᱚᱦᱚᱭ ᱟᱠᱟᱫᱟᱹᱧ, ᱯᱩᱨᱟᱹ ᱱᱚᱣᱟ ᱟᱲᱮ ᱯᱩᱨᱟᱹᱧ ᱡᱚᱝᱜᱚᱞ, ᱢᱟᱱᱮᱧ ᱵᱤᱨ ᱟᱠᱟᱫᱟ᱾ ᱦᱮᱸ, ᱤᱧ ᱨᱚᱦᱚᱭ ᱟᱠᱟᱫᱟᱹᱧ, ᱤᱧ ᱱᱤᱡᱮ ᱛᱤᱧ ᱨᱚᱦᱚᱭ ᱟᱠᱟᱫᱟ, ᱮᱠᱫᱚᱢ ᱱᱮᱲᱟ ᱯᱟᱦᱟᱲ ᱛᱟᱦᱮᱸ ᱞᱮᱱᱟ, ᱱᱚᱣᱟ ᱛᱮᱧ ᱢᱮᱱᱟᱹᱧ, ᱚᱱᱟᱜᱤᱧ ᱜᱚᱨᱵᱚᱭᱟᱹᱧ᱾ ᱟᱫᱚ ᱚᱱᱟ ᱱᱤᱭᱮ ᱜᱮ ᱚᱸᱰᱮ ᱢᱤᱫ ᱠᱟᱹᱴᱤᱡ ᱡᱷᱟᱢᱮᱞᱟ ᱦᱩᱭᱱᱟ ᱯᱷᱚᱨᱮᱥᱴᱟᱨ ᱥᱚᱸᱜᱮ ᱛᱮ᱾ ᱩᱱᱤ ᱫᱚ ᱢᱤᱫ ᱫᱤᱱ ᱢᱮᱱᱫᱟ, "ᱵᱟᱝ, ᱱᱚᱣᱟ ᱫᱚ ᱚᱲᱟᱜ ᱫᱚ ᱨᱟᱹᱯᱩᱫᱟᱹᱧ᱾" ᱤᱧ ᱢᱮᱱᱫᱟᱹᱧ, "ᱵᱟᱹᱧ ᱨᱟᱹᱯᱩᱫ ᱦᱚᱪᱚ ᱟᱢᱟ᱾" ᱢᱮᱱᱫᱟ, "ᱨᱟᱹᱯᱩᱫᱟᱹᱧ᱾" ᱢᱮᱱᱫᱟᱹᱧ, "ᱵᱟᱹᱧ ᱨᱟᱹᱯᱩᱫ ᱦᱚᱪᱚ ᱟᱢᱟ᱾" ᱮᱭ ᱱᱤᱭᱮ ᱢᱤᱫ ᱠᱟᱹᱴᱤᱡ ᱡᱷᱟᱢᱮᱞᱟ ᱦᱩᱭᱱᱟ᱾ ᱟᱫᱚ ᱚᱱᱟ ᱥᱟᱶᱛᱮ ᱠᱤᱪᱷᱩ ᱠᱷᱟᱨᱟᱯ ᱵᱟᱨᱛᱟ ᱪᱟᱞᱟᱜ ᱠᱟᱱᱟ ᱦᱚᱲ ᱴᱷᱮᱱ, ᱢᱮᱥᱮᱡᱽ, ᱠᱤᱪᱷᱩ ᱵᱷᱩᱞ ᱵᱷᱟᱞ ᱵᱟᱨᱛᱟ᱾ ᱢᱟᱱᱮ ᱪᱮᱫ ᱞᱮᱠᱟ ᱵᱷᱩᱞ ᱵᱟᱨᱛᱟ? ᱟᱫᱚ ᱠᱚ ᱢᱮᱱᱫᱟ, "ᱵᱟᱝ, ᱱᱚᱨᱮᱱ ᱦᱟᱸᱥᱫᱟ ᱮᱠᱚᱠ ᱮ ᱠᱚᱨᱟᱣ ᱮᱫᱟᱭ, ᱮᱭ ᱱᱚᱨᱮᱱ ᱦᱟᱸᱥᱫᱟ ᱜᱤᱫᱽᱨᱟᱹᱭ ᱠᱟᱹᱢᱤ ᱦᱚᱪᱚ ᱠᱚᱣᱟᱭ, ᱮᱭ ᱱᱚᱨᱮᱱ ᱦᱟᱸᱥᱫᱟ ᱮᱭ ᱚᱢᱩᱠ, ᱮᱭ ᱱᱚᱨᱮᱱ ᱦᱟᱸᱥᱫᱟ ᱟᱞᱮ ᱵᱟᱭ ᱞᱟᱹᱭ ᱟᱞᱮᱭᱟ᱾" ᱱᱚᱜᱼᱚ ᱱᱚᱝᱠᱟᱱᱟᱜ ᱵᱷᱩᱞ ᱵᱟᱨᱛᱟ᱾ ᱟᱨ ᱤᱧ ᱱᱚᱰᱮ ᱪᱟᱸᱫᱚ ᱪᱟᱸᱫᱚᱧ ᱢᱤᱴᱤᱝᱟ, ᱜᱟᱨᱡᱮᱱᱤᱧ ᱰᱟᱠᱟ ᱠᱚᱣᱟ ᱯᱨᱚᱛᱤ ᱪᱟᱸᱫᱚ᱾ ᱟᱨ ᱜᱤᱫᱽᱨᱟᱹ ᱫᱚ ᱱᱩᱠᱩᱣᱟᱜ ᱜᱤᱫᱽᱨᱟᱹ ᱚᱲᱟᱜ ᱠᱟᱱᱟ ᱱᱚᱰᱮ, ᱜᱤᱫᱽᱨᱟᱹ ᱯᱚᱨᱤᱵᱟᱨ ᱨᱮ ᱚᱠᱚᱭ ᱨᱮᱱ ᱜᱤᱫᱽᱨᱟᱹ ᱚᱲᱟᱜ ᱨᱮ ᱵᱟᱭ ᱠᱟᱹᱢᱤᱭᱟ? ᱚᱠᱚᱭ ᱨᱮᱱ ᱜᱤᱫᱽᱨᱟᱹ ᱫᱟᱨᱮ ᱵᱟᱭ ᱨᱚᱦᱚᱭᱟ? ᱨᱚᱦᱚᱭ ᱜᱮᱭᱟ ᱠᱚ, ᱱᱤᱡᱮᱨᱟᱜ ᱚᱲᱟᱜ ᱠᱟᱱᱟ, ᱮᱭ ᱨᱚᱠᱚᱢ ᱢᱟᱱᱮ᱾ ᱟᱪᱪᱷᱟ, ᱟᱪᱪᱷᱟ᱾ ᱟᱨ ᱱᱚᱰᱮ ᱛᱟᱦᱚᱞᱮ ᱠᱷᱟᱱ ᱟᱢ ᱱᱤᱛ ᱦᱟᱹᱵᱤᱡ ᱛᱮ ᱱᱚᱣᱟ ᱥᱩᱨ ᱥᱩᱯᱩᱨ ᱨᱮᱱ ᱦᱚᱲ ᱠᱚ ᱥᱮ ᱪᱮᱫ ᱞᱮᱠᱟ ᱵᱷᱟᱵᱽ ᱛᱮᱠᱚ ᱟᱢ ᱥᱟᱶ ᱛᱮᱠᱚ ᱵᱮᱣᱦᱟᱨᱟ ᱥᱮ ᱟᱢ ᱪᱮᱫ ᱞᱮᱠᱟ ᱵᱷᱟᱵᱽ ᱛᱮᱠᱚ ᱟᱢ ᱥᱟᱶ ᱛᱮᱠᱚ ᱨᱚᱲ ᱜᱟᱞᱢᱟᱨᱟᱣᱟ? ᱱᱚᱝᱠᱟ ᱫᱚ ᱥᱩᱨ ᱥᱩᱯᱩᱨ ᱨᱮᱱ ᱦᱚᱲ ᱛᱚ ᱵᱷᱟᱜᱮ ᱜᱮ, ᱡᱚᱛᱚ ᱜᱮ ᱱᱟᱯᱟᱭ᱾ ᱱᱚᱣᱟ ᱠᱚᱨᱮᱱ ᱢᱮᱱᱟᱜ ᱠᱚᱣᱟ ᱟᱭᱢᱟ, ᱚᱱᱟ ᱵᱟᱡᱟᱨ ᱨᱮ ᱫᱤᱠᱩ ᱠᱚ ᱮᱢᱟᱱ, ᱵᱷᱟᱜᱮ ᱜᱮ, ᱡᱚᱛᱚ ᱜᱮ ᱥᱚᱱᱢᱟᱱ ᱜᱮ᱾ ᱟᱵᱚ ᱦᱚᱲ ᱦᱚᱸ ᱵᱷᱟᱜᱮ ᱜᱮ᱾ ᱟᱫᱚ ᱚᱱᱟ ᱢᱚᱫᱽᱫᱷᱮ ᱨᱮ ᱠᱤᱪᱷᱩ ᱵᱷᱤᱛᱨᱤ ᱨᱮ ᱢᱟᱱᱮ ᱢᱮᱱᱟᱜ ᱠᱚᱣᱟ, ᱩᱱᱠᱩ ᱫᱚ ᱥᱮᱭ ᱚᱞᱵᱮᱞ ᱠᱟᱛᱮ ᱠᱚ ᱤᱭᱟᱹᱭᱮᱫᱟ, ᱯᱷᱚᱨᱮᱥᱴᱟᱨ ᱠᱚ ᱞᱟᱹᱭ ᱟᱠᱟᱫᱮᱭᱟ᱾ ᱦᱮᱸ, ᱥᱚᱦᱤ ᱥᱮ ᱚᱱᱟᱛᱮ ᱩᱱᱤ ᱫᱚᱭ ᱨᱟᱹᱜᱤ ᱟᱠᱟᱱᱟᱭ, ᱪᱚᱝ ᱪᱤᱠᱟᱹᱣ ᱠᱟᱱᱟ, ᱮᱭᱨᱚᱠᱚᱢ ᱦᱩᱭᱩᱜ ᱠᱟᱱᱟ᱾ ᱱᱤᱛ ᱚᱠᱛᱮ ᱥᱟᱱᱟᱢ ᱠᱚ ᱞᱟᱹᱜᱤᱫ ᱟᱢᱟᱜ ᱞᱟᱹᱭ ᱛᱮᱱᱟᱜ ᱪᱮᱫ? ᱥᱟᱱᱟᱢ ᱠᱚ ᱞᱟᱹᱜᱤᱫ ᱛᱮ ᱞᱟᱹᱭ ᱛᱮᱱᱟᱜ ᱦᱩᱭᱩᱜ ᱠᱟᱱᱟ, ᱧᱮᱞ ᱯᱮ, ᱱᱚᱣᱟ ᱥᱤᱫᱷᱩ ᱠᱟᱹᱱᱦᱩ ᱢᱤᱥᱚᱱ ᱨᱮ ᱱᱚᱜᱼᱚᱭ ᱡᱮ ᱱᱚᱝᱠᱟ ᱜᱤᱫᱽᱨᱟᱹ ᱵᱚᱱ, ᱤᱧᱟᱹᱜ ᱥᱩᱫᱷᱩ ᱮᱠᱟᱭ ᱥᱤᱫᱷᱩ ᱠᱟᱹᱱᱦᱩ ᱢᱤᱥᱚᱱ ᱵᱟᱝ ᱠᱟᱱᱟ, ᱫᱤᱥᱚᱢ ᱨᱮᱱ ᱥᱟᱱᱟᱢ ᱦᱚᱲᱟᱜ ᱠᱟᱱᱟ᱾ ᱱᱚᱜᱼᱚᱭ ᱡᱮ ᱜᱤᱫᱽᱨᱟᱹ ᱱᱚᱰᱮ ᱱᱩᱠᱩ ᱵᱚᱱ ᱦᱟᱨᱟ ᱵᱩᱨᱩᱭᱮᱫ ᱠᱚᱣᱟ, ᱪᱷᱤᱛᱤᱨ ᱵᱤᱛᱤᱨ ᱴᱩᱣᱟᱨ ᱴᱚᱯᱟᱨ ᱜᱤᱫᱽᱨᱟᱹ ᱚᱞᱚᱜ ᱯᱟᱲᱦᱟᱜ ᱠᱟᱱᱟ ᱠᱚ, ᱡᱟᱛᱮ ᱱᱚᱣᱟ ᱟᱞᱚ ᱵᱟᱹᱲᱤᱡᱚᱜ ᱛᱟᱵᱚ ᱢᱟ, ᱟᱞᱚ ᱢᱟᱱᱮ ᱠᱷᱟᱨᱟᱯ ᱨᱮ ᱪᱟᱞᱟᱜ ᱢᱟ, ᱟᱞᱚ ᱵᱟᱹᱲᱤᱡᱚᱜ ᱢᱟ, ᱱᱚᱣᱟ ᱢᱚᱡᱽ ᱛᱮ ᱦᱟᱨᱟ ᱵᱩᱨᱩᱜᱼᱟ, ᱱᱚᱣᱟ ᱵᱚᱱ ᱴᱮᱠᱟᱣ ᱫᱟᱨᱟᱢᱟ᱾ ᱱᱚᱣᱟ ᱞᱟᱹᱜᱤᱫ ᱤᱧ ᱫᱤᱥᱚᱢ ᱦᱚᱲ ᱴᱷᱮᱱ ᱜᱚᱲᱚᱧ ᱠᱷᱚᱡᱚᱜ ᱠᱟᱱᱟ, ᱡᱟᱛᱮ ᱱᱚᱣᱟ ᱢᱟᱨᱟᱝ ᱜᱚᱴᱮᱡ ᱦᱟᱨᱟᱜ ᱢᱟ, ᱢᱚᱡᱽ ᱦᱟᱨᱟᱜ ᱢᱟ᱾ ᱛᱟᱦᱚᱞᱮ ᱥᱟᱶᱛᱟ ᱥᱚᱢᱟᱡᱽ ᱨᱮᱱ ᱟᱭᱢᱟ ᱜᱤᱫᱽᱨᱟᱹ ᱠᱚ ᱱᱚᱰᱮ ᱠᱷᱚᱡ ᱠᱚ ᱵᱤᱫᱽᱫᱟ ᱵᱩᱫᱽᱫᱷᱤ, ᱚᱞᱚᱜ ᱯᱟᱲᱦᱟᱜ, ᱥᱤᱠᱠᱷᱟ ᱫᱤᱠᱠᱷᱟ ᱠᱚ ᱞᱟᱵᱟ, ᱵᱟᱧᱪᱟᱜ ᱟᱠᱚ᱾ ᱱᱤᱛ ᱦᱟᱹᱵᱤᱡ ᱛᱮ ᱚᱱᱠᱟᱱ ᱠᱳᱱᱳ ᱮᱣᱟᱨᱰ ᱠᱚ ᱪᱮᱫ ᱠᱚᱢ ᱧᱟᱢ ᱠᱟᱫᱟ ᱥᱮ ᱵᱟᱝ ᱠᱚ ᱫᱤᱥᱟᱹᱣ ᱟᱠᱟᱫ ᱢᱮᱭᱟ? ᱮᱣᱟᱨᱰ ᱫᱚ ᱱᱚᱜᱼᱚᱭ 21 ᱨᱮᱜᱮᱧ ᱧᱟᱢ ᱟᱠᱟᱫᱟ ᱥᱤᱫᱷᱩ ᱠᱟᱹᱱᱦᱩ ᱥᱢᱨᱤᱛᱤ ᱯᱩᱨᱚᱥᱠᱟᱨ ᱯᱚᱥᱪᱤᱢ ᱵᱚᱝᱜᱚ ᱥᱚᱨᱠᱟᱨ ᱯᱟᱦᱴᱟ ᱠᱷᱚᱱ᱾ ᱟᱨ ᱛᱟᱨ ᱢᱟᱲᱟᱝ ᱤᱧ ᱧᱟᱢ ᱟᱠᱟᱫᱟ ᱴᱮᱞᱤᱜᱨᱟᱯᱷ ᱠᱷᱚᱱ, ᱩᱱᱠᱩ ᱠᱚ ᱮᱢ ᱟᱠᱟᱫᱤᱧᱟ᱾ ᱛᱟᱨᱯᱚᱨ ᱴᱤᱵᱷᱤ ᱪᱮᱱᱮᱞ ᱠᱷᱚᱱ ᱠᱤᱪᱷᱩ ᱥᱚᱱᱢᱟᱱᱤᱧ ᱧᱟᱢ ᱟᱠᱟᱫᱟ ᱥᱮᱨᱮᱧ ᱤᱭᱟᱹ ᱠᱷᱚᱱ᱾ ᱛᱟᱨᱯᱚᱨᱮ ᱢᱤᱫ ᱫᱷᱟᱣ ᱱᱚᱰᱮ ᱨᱟᱡᱽᱡᱚ ᱥᱛᱚᱨ ᱠᱷᱚᱱ ᱦᱚᱸ ᱚᱱᱠᱟᱱᱟᱜ ᱤᱧ ᱧᱟᱢ ᱵᱟᱲᱟ ᱟᱠᱟᱫᱟ᱾ ᱟᱨ ᱫᱤᱞᱞᱤᱧ ᱪᱟᱞᱟᱣ ᱞᱮᱱᱟ ᱥᱮᱨᱮᱧ ᱞᱟᱹᱜᱤᱫ, ᱩᱱᱨᱮ ᱚᱸᱰᱮ ᱠᱷᱚᱱ ᱠᱚ ᱮᱢ ᱟᱠᱟᱫᱤᱧᱟ ᱢᱤᱫᱴᱮᱡ ᱥᱴᱮᱰᱤᱭᱟᱢ ᱠᱷᱚᱱ, ᱢᱟᱱᱮ ᱢᱤᱫᱴᱮᱡ ᱢᱟᱨᱟᱝ ᱮᱣᱟᱨᱰ᱾ ᱱᱮᱜᱼᱮ ᱱᱤᱝᱠᱟᱱᱟᱜ ᱠᱤᱪᱷᱩ ᱠᱤᱪᱷᱩ ᱚᱱᱠᱟ ᱠᱚ ᱮᱢ ᱠᱟᱫᱤᱧᱟ ᱚᱱᱠᱟᱱᱟᱜ᱾ ᱟᱪᱪᱷᱟ, ᱟᱪᱪᱷᱟ, ᱟᱪᱪᱷᱟ᱾ ᱟᱫᱚ ᱦᱚᱸᱜᱼᱚ ᱱᱟ ᱠᱚ ᱥᱟᱨᱦᱟᱣ ᱥᱮ ᱥᱤᱨᱯᱟᱹ ᱨᱮᱱᱟᱜ ᱠᱟᱹᱣᱰᱤ ᱠᱚ ᱡᱟᱦᱟᱸ ᱡᱩᱫᱤ ᱠᱚ ᱥᱮ ᱡᱟᱦᱟᱱᱟᱜ ᱠᱚ ᱮᱢᱟᱢ ᱠᱟᱱᱟ, ᱱᱚᱣᱟ ᱠᱚᱫᱚ ᱚᱱᱠᱟᱱᱟᱜ ᱡᱟᱦᱟᱱᱟᱜ ᱠᱟᱹᱢᱤ ᱨᱮᱢ ᱞᱟᱜᱟᱣ ᱮᱫᱟ ᱥᱮ ᱪᱮᱫ ᱞᱮᱠᱟ ᱪᱤᱠᱟᱹᱭᱮᱫᱟᱢ? ᱚᱱᱟ ᱡᱟᱦᱟᱸ ᱴᱟᱠᱟ ᱯᱚᱭᱥᱟ ᱠᱚᱧ ᱧᱟᱢ ᱞᱮᱫᱟ, ᱱᱚᱜᱼᱚᱭ ᱡᱮ ᱢᱤᱫᱴᱮᱡ ᱵᱟᱨ ᱛᱟᱞᱟ ᱢᱟᱱᱮ ᱚᱲᱟᱜ ᱤᱧ ᱵᱮᱱᱟᱣ ᱠᱮᱫᱟ, ᱱᱚᱣᱟ, ᱚᱱᱟ ᱚᱲᱟᱜ ᱨᱮ ᱴᱳᱴᱟᱞ ᱴᱟᱠᱟᱧ ᱮᱢ ᱠᱟᱫᱟ᱾ ᱟᱨ ᱤᱧ ᱡᱮᱴᱩᱠᱩᱧ ᱨᱳᱡᱽᱜᱟᱨᱟ, ᱤᱧ ᱫᱚ ᱱᱚᱰᱮ ᱜᱮ, ᱩᱱᱠᱩ ᱴᱩᱣᱟᱨ ᱴᱟᱯᱟᱨ ᱜᱤᱫᱽᱨᱟᱹ ᱞᱮᱠᱟ ᱤᱧ ᱦᱚᱸ ᱱᱚᱰᱮ ᱜᱤᱧ ᱛᱟᱦᱮᱱᱟ᱾ ᱡᱟ ᱦᱩᱭᱩᱜᱼᱟ ᱱᱚᱰᱮ ᱜᱮ ᱤᱧᱟᱹᱜ ᱦᱩᱭᱩᱜ ᱠᱟᱱᱟ, ᱠᱷᱚᱨᱚᱪᱚᱜᱼᱟ ᱱᱚᱰᱮ ᱜᱮ ᱦᱩᱭᱩᱜᱼᱟ᱾ ᱚᱱᱟ ᱵᱤᱞᱰᱤᱝ ᱚᱸᱰᱮ ᱵᱮᱱᱟᱣ ᱦᱩᱭᱱᱟ, ᱚᱱᱟ ᱵᱟᱝ ᱵᱮᱱᱟᱣ ᱞᱮᱠᱷᱟᱱ ᱯᱟᱨᱢᱤᱥᱚᱱ ᱵᱟᱠᱚ ᱮᱢᱚᱜ ᱠᱟᱱᱟ᱾ ᱠᱟᱜᱚᱡᱽ ᱯᱚᱛᱨᱚ ᱨᱮ ᱤᱧ ᱠᱟᱹᱢᱤᱭᱮᱫᱟ, ᱚᱱᱟ ᱞᱟᱹᱜᱤᱫ ᱚᱱᱟ ᱠᱚ ᱡᱚᱛᱚ ᱡᱟ ᱠᱤᱪᱷᱩ ᱛᱟᱦᱮᱸ ᱞᱮᱱᱟ ᱯᱩᱨᱟᱹ ᱮᱠᱫᱚᱢ ᱚᱸᱰᱮ ᱮᱢ ᱠᱟᱛᱮ ᱱᱚᱣᱟᱧ ᱢᱟᱱᱮ ᱱᱤᱛ ᱦᱟᱹᱵᱤᱡ ᱛᱮ ᱱᱚᱣᱟ ᱫᱚ ᱢᱤᱥᱚᱱ ᱞᱮᱠᱟᱛᱮ ᱥᱮ ᱢᱤᱫᱴᱟᱝ ᱯᱨᱚᱛᱤᱥᱴᱷᱟᱱ ᱞᱮᱠᱟᱛᱮ ᱨᱮᱡᱤᱥᱴᱨᱮᱥᱚᱱ ᱚᱱᱠᱟ ᱵᱷᱟᱵᱽᱛᱮ ᱦᱩᱭ ᱠᱟᱱᱟ ᱥᱮ ᱵᱟᱝ? ᱨᱮᱡᱤᱥᱴᱨᱮᱥᱚᱱ ᱫᱚ ᱟᱵᱚᱣᱟᱜ ᱥᱤᱫᱷᱩ ᱠᱟᱹᱱᱦᱩ ᱢᱤᱥᱚᱱ ᱨᱮᱡᱤᱥᱴᱨᱮᱥᱚᱱ ᱦᱩᱭ ᱟᱠᱟᱱᱟ, ᱛᱟᱨᱯᱚᱨᱮ ᱫᱷᱟᱹᱨᱛᱤ ᱢᱟᱨᱥᱟᱞ ᱨᱮᱱᱟᱜ ᱚᱱᱟ ᱫᱚ ᱯᱟᱹᱦᱤᱞ ᱛᱟᱦᱮᱸ ᱞᱮᱱᱟ᱾ ᱟᱨ ᱟᱵᱚᱣᱟᱜ ᱱᱚᱰᱮ ᱢᱟᱱᱮ ᱨᱮᱡᱤᱥᱴᱨᱮᱥᱚᱱ ᱫᱚ ᱟᱫᱚ ᱦᱟᱸᱜ ᱢᱟᱱᱮ ᱡᱚᱛᱚ ᱠᱟᱜᱚᱡᱽ ᱯᱚᱛᱨᱚᱧ ᱮᱢ ᱟᱠᱟᱫ ᱠᱚᱣᱟ, ᱡᱚᱛᱚ ᱥᱟᱢᱟᱝ ᱠᱟᱱᱟ, ᱡᱚᱛᱚᱧ ᱢᱟᱱᱮᱧ ᱳᱠᱮ ᱟᱠᱟᱫᱟ, ᱱᱚᱜᱼᱚ ᱱᱚᱝᱠᱟ ᱚᱵᱚᱥᱛᱷᱟ ᱨᱮ ᱢᱮᱱᱟᱜᱼᱟ᱾ ᱟᱪᱪᱷᱟ᱾ ᱟᱫᱚ ᱱᱚᱣᱟ ᱠᱚᱜᱮᱧ ᱢᱮᱱᱟ, ᱫᱤᱥᱚᱢ ᱦᱚᱲ ᱡᱩᱫᱤ ᱠᱟᱹᱴᱤᱡ ᱟᱯᱮ ᱚᱯᱷᱤᱥᱤᱭᱟᱞ ᱯᱮ ᱞᱟᱹᱭᱟ ᱡᱚᱛᱚ ᱠᱚ, ᱛᱟᱦᱚᱞᱮ ᱟᱵᱚᱣᱟᱜ ᱞᱚᱜᱚᱱ ᱛᱮ ᱱᱚᱣᱟ ᱠᱟᱹᱢᱤ ᱠᱚ ᱦᱩᱭᱩᱜᱼᱟ᱾ ᱟᱯᱮ ᱦᱚᱸ ᱚᱱᱛᱮ ᱠᱷᱚᱱ ᱠᱟᱹᱴᱤᱡ ᱯᱷᱳᱱ ᱯᱷᱟᱱ ᱠᱟᱛᱮ ᱪᱟᱯ ᱮᱢᱟ ᱠᱚᱯᱮ ᱡᱮ ᱱᱚᱣᱟ ᱠᱚ ᱠᱚᱨᱟᱣ ᱠᱟᱛᱟᱭ ᱢᱮ, ᱤᱧ ᱡᱚᱛᱚ ᱠᱟᱜᱚᱡᱽ ᱤᱧ ᱮᱢ ᱟᱠᱟᱫᱟ, ᱛᱚᱵᱮ ᱛᱚ ᱦᱩᱭᱩᱜᱼᱟ᱾ ᱛᱤᱦᱤᱧ ᱚᱠᱛᱮ ᱡᱟᱦᱟᱸ ᱨᱮᱫᱚ ᱟᱵᱚᱨᱮᱱ ᱵᱤᱵᱷᱤᱱᱱᱚ ᱫᱚᱯᱛᱚᱨ ᱨᱮᱱ ᱚᱯᱷᱤᱥᱟᱨ ᱠᱚᱠᱚ ᱦᱩᱭ ᱟᱠᱟᱱ ᱛᱟᱵᱚᱱᱟ, ᱵᱤᱵᱷᱤᱱᱱᱚ ᱢᱚᱱᱛᱨᱤ ᱠᱚᱠᱚ ᱦᱩᱭ ᱟᱠᱟᱱ ᱛᱟᱵᱚᱱᱟ, ᱟᱨ ᱟᱹᱰᱤᱜᱟᱱ ᱥᱚᱢᱟᱡᱽ ᱠᱟᱹᱢᱤᱭᱟᱹ ᱠᱚᱠᱚ ᱦᱩᱭ ᱟᱠᱟᱱ ᱛᱟᱵᱚᱱᱟ, ᱱᱚᱝᱠᱟᱱᱟᱜ ᱢᱤᱫᱴᱟᱝ ᱠᱟᱹᱢᱤᱦᱚᱨᱟ ᱟᱢᱮᱢ ᱞᱟᱦᱟ ᱤᱫᱤᱭᱮᱫᱟ, ᱥᱟᱹᱨᱤᱜᱮ ᱥᱟᱱᱛᱟᱲ ᱥᱟᱶᱛᱟ ᱨᱮᱱᱟᱜ ᱢᱤᱫᱴᱟᱝ ᱜᱚᱨᱚᱵᱟᱱᱟᱜ ᱠᱟᱹᱢᱤᱦᱚᱨᱟ᱾ ᱥᱟᱱᱟᱢ ᱠᱚ ᱞᱟᱹᱜᱤᱫ ᱛᱮ, ᱥᱟᱱᱟᱢ ᱠᱚ ᱥᱟᱶ ᱠᱟᱛᱮ ᱚᱠᱟ ᱞᱮᱠᱟᱱᱟᱜ ᱠᱟᱛᱷᱟ ᱞᱟᱹᱭ ᱥᱚᱫᱚᱨᱟᱢ? ᱤᱧ ᱫᱚ ᱫᱤᱥᱚᱢ ᱨᱮᱱ ᱦᱚᱲ ᱴᱷᱮᱱ ᱤᱧ ᱱᱮᱦᱚᱨᱚᱜ ᱠᱟᱱᱟ, ᱫᱤᱥᱚᱢ ᱨᱮᱱ ᱦᱚᱲᱤᱧ ᱢᱮᱛᱟ ᱠᱚ ᱠᱟᱱᱟ, ᱜᱚᱲᱚᱜ ᱛᱟᱵᱚᱱ ᱯᱮ, ᱱᱚᱣᱟ ᱵᱚᱱ ᱦᱟᱨᱟ ᱵᱩᱨᱩᱭᱟ᱾ ᱟᱨ ᱤᱧ ᱛᱚᱧ ᱢᱚᱱᱮ ᱠᱟᱫᱟ ᱱᱚᱣᱟ ᱟᱵᱚ ᱡᱚᱛᱚ ᱠᱚᱛᱮ ᱱᱚᱜᱼᱚᱭ ᱡᱮ ᱱᱚᱣᱟ ᱠᱚᱵᱚᱱ ᱴᱷᱤᱠ ᱴᱷᱟᱠ ᱢᱟ, ᱱᱚᱣᱟ ᱠᱚ ᱡᱩᱫᱤ ᱵᱚᱱ ᱫᱤᱥᱚᱢ ᱦᱚᱲ ᱵᱚᱱ ᱜᱚᱲᱚᱜᱼᱟ, ᱛᱚ ᱱᱚᱣᱟ ᱟᱹᱰᱤ ᱢᱟᱨᱟᱝ ᱡᱤᱱᱤᱥ ᱵᱚᱱ ᱵᱮᱱᱟᱭᱟ᱾ ᱤᱧ ᱢᱮᱱᱫᱟᱹᱧ ᱫᱤᱥᱚᱢ ᱨᱮᱱ ᱟᱭᱢᱟ ᱜᱤᱫᱽᱨᱟᱹ ᱟᱵᱚᱣᱟᱜ ᱴᱷᱟᱶ ᱴᱷᱤᱠᱟᱹᱱᱟ ᱠᱚ ᱧᱟᱢᱟ, ᱦᱟᱨᱟ ᱵᱩᱨᱩᱜ ᱛᱟᱵᱚᱱᱟᱠᱚ᱾ ᱤᱧ ᱫᱚ ᱫᱤᱥᱚᱢ ᱦᱚᱲ ᱡᱚᱛᱚ ᱠᱚᱴᱷᱮᱱ ᱜᱮ ᱠᱚᱭ ᱫᱤᱧ ᱟᱨᱛᱷᱤᱠ ᱡᱚᱛᱚ ᱠᱚ ᱠᱤᱪᱷᱩ ᱟᱯᱮ ᱡᱩᱫᱤ ᱜᱚᱲᱚ ᱯᱮ ᱮᱢ ᱫᱟᱲᱮᱭᱟᱜᱼᱟ, ᱛᱚ ᱟᱭᱢᱟ ᱢᱟᱨᱟᱝ ᱡᱤᱱᱤᱥ ᱵᱚᱱ ᱵᱮᱱᱟᱣ ᱫᱟᱲᱮᱭᱟᱜᱼᱟ᱾ ᱵᱟᱨ ᱵᱟᱨ ᱱᱚᱣᱟᱧ ᱢᱮᱱᱫᱟ, ᱟᱭᱢᱟ ᱦᱚᱲ ᱢᱮᱱᱟᱜ ᱠᱚ ᱛᱟᱵᱚᱱᱟ, ᱟᱭᱢᱟ ᱦᱚᱲ ᱜᱮ ᱴᱟᱠᱟ ᱯᱚᱭᱥᱟ ᱠᱚ ᱠᱷᱚᱨᱪᱟᱭᱟ᱾ ᱥᱟᱢᱟᱱᱱᱚ ᱢᱤᱫ ᱠᱟᱹᱴᱤᱡ ᱡᱩᱫᱤ ᱪᱟᱸᱫᱚ ᱨᱮ ᱴᱟᱠᱟ ᱠᱚ ᱠᱩᱞᱟ ᱥᱮ, ᱛᱟᱛᱮ ᱟᱹᱰᱤ ᱠᱤᱪᱷᱩ ᱡᱤᱱᱤᱥ ᱟᱵᱚᱣᱟᱜ ᱦᱩᱭᱩᱜ ᱛᱟᱵᱚᱱᱟ᱾ ᱚᱱᱠᱟᱱᱟᱜ ᱤᱧ ᱩᱭᱦᱟᱹᱨ ᱫᱷᱟᱨᱟ ᱟᱠᱟᱫᱟ ᱥᱤᱫᱩ ᱠᱟᱹᱱᱦᱩ ᱢᱤᱥᱚᱱ ᱠᱷᱚᱱ᱾ ᱟᱪᱪᱷᱟ, ᱟᱪᱪᱷᱟ᱾ ᱟᱨ ᱢᱤᱫᱴᱟᱝ ᱡᱤᱱᱤᱥ ᱡᱟᱦᱟᱸ ᱧᱮᱞ ᱦᱩᱭᱱᱟ ᱥᱳᱥᱟᱞ ᱢᱤᱰᱤᱭᱟ ᱨᱮ, ᱯᱷᱚᱨᱮᱥᱴ ᱰᱤᱯᱟᱨᱴᱢᱮᱱᱴ ᱠᱷᱚᱱ ᱟᱹᱰᱤ ᱡᱟᱹᱥᱛᱤ ᱠᱚ ᱨᱚᱲ ᱮᱫᱟ᱾ ᱟᱨ ᱱᱚᱣᱟ ᱵᱟᱨᱮᱛᱮ ᱱᱩᱠᱩ ᱱᱤᱛᱚᱜᱟᱜ ᱯᱚᱡᱤᱥᱚᱱ ᱚᱠᱟ ᱠᱟᱱᱟ ᱟᱨ ᱱᱚᱣᱟ ᱯᱷᱚᱨᱮᱥᱴ ᱰᱤᱯᱟᱨᱴᱢᱮᱱᱴ ᱨᱮᱱ ᱢᱚᱱᱛᱨᱤ ᱠᱚᱴᱷᱮᱱ ᱜᱮ ᱵᱟᱝ ᱚᱠᱟ ᱞᱟᱹᱭ ᱛᱮᱱᱟᱜ ᱛᱟᱦᱮᱱᱟ? ᱟᱫᱚ ᱧᱮᱞ ᱢᱮ, ᱨᱚᱲᱮᱫ ᱜᱮᱭᱟ ᱠᱚ, ᱵᱷᱟᱹᱜᱤ ᱠᱟᱛᱷᱟ ᱜᱮ, ᱱᱚᱣᱟ ᱠᱚ ᱧᱮᱞ ᱮᱫᱟ᱾ ᱛᱚᱵᱮ ᱱᱚᱰᱮ ᱫᱚ ᱦᱟᱸᱜ ᱯᱚᱡᱤᱥᱚᱱ ᱫᱚ ᱚᱱᱠᱟ ᱜᱮ ᱢᱮᱱᱟᱜ ᱦᱟᱛᱟᱲᱟ᱾ ᱟᱫᱚ ᱱᱤᱡᱮ ᱱᱤᱡᱮᱨᱟᱜ ᱯᱷᱮᱥᱵᱩᱠ ᱠᱷᱚᱡ ᱠᱚ ᱨᱚᱲ ᱮᱫᱟ, ᱪᱮᱫ ᱞᱮᱠᱟ ᱠᱚ ᱨᱚᱲ ᱮᱫᱟ, ᱡᱚᱛᱚ ᱠᱚᱣᱟᱜ ᱛᱚ ᱟᱨ ᱵᱟᱹᱧ ᱧᱮᱞ ᱧᱟᱢ ᱮᱫᱟ᱾ ᱛᱚᱵᱮ ᱤᱧ ᱢᱮᱱᱤᱧ, ᱵᱷᱟᱹᱜᱤ ᱠᱟᱛᱷᱟ, ᱱᱚᱜᱼᱚᱭ ᱡᱮ ᱱᱚᱣᱟ ᱠᱚ ᱡᱩᱫᱤ ᱟᱵᱚᱣᱟᱜ ᱡᱟᱦᱮᱨ ᱜᱟᱲ ᱛᱷᱟᱱ, ᱱᱚᱣᱟ ᱠᱚ ᱡᱩᱫᱤ ᱵᱟᱧᱪᱟᱜᱼᱟ, ᱢᱟᱱᱮ ᱵᱟᱧᱪᱟᱣ ᱫᱟᱲᱮᱭᱟᱜᱼᱟ ᱵᱚᱱ, ᱛᱟᱦᱚᱞᱮ ᱵᱷᱟᱹᱜᱤᱜᱼᱟ᱾ ᱱᱚᱣᱟ ᱠᱚᱜᱮ, ᱱᱚᱣᱟ ᱠᱚᱫᱚ ᱵᱟᱧᱪᱟᱣ ᱫᱚᱨᱠᱟᱨ ᱜᱮ᱾ ᱱᱚᱣᱟ ᱠᱚ ᱡᱩᱫᱤ ᱵᱟᱝ ᱵᱟᱧᱪᱟᱣ ᱞᱮᱱᱠᱷᱟᱡ ᱫᱚ ᱚᱥᱩᱵᱤᱫᱷᱟ ᱦᱩᱭᱩᱜ ᱛᱟᱵᱚᱱᱟ, ᱟᱵᱚ ᱵᱚᱱ ᱪᱟᱵᱟᱜᱼᱟ᱾ ᱱᱚᱣᱟ ᱞᱟᱹᱜᱤᱫ ᱡᱚᱛᱚ ᱠᱚᱣᱟᱜ ᱜᱮ ᱥᱟᱯᱳᱨᱴ ᱨᱮᱭᱟᱜ ᱫᱚᱨᱠᱟᱨ ᱢᱮᱱᱟᱜᱼᱟ, ᱡᱟᱛᱮ ᱟᱞᱚ ᱱᱚᱣᱟ ᱠᱚ ᱱᱚᱥᱴᱚᱜ ᱢᱟ᱾ ᱟᱹᱰᱤ ᱟᱹᱰᱤ ᱥᱟᱨᱦᱟᱣ ᱜᱚᱢᱠᱮ, ᱜᱟᱞᱢᱟᱨᱟᱣ ᱨᱮᱱᱟᱜ ᱢᱩᱪᱟᱹᱫ ᱚᱠᱛᱚ ᱨᱮᱵᱚᱱ, ᱢᱩᱪᱟᱹᱫ ᱨᱮ ᱚᱱᱠᱟᱱᱟᱜ ᱠᱟᱛᱷᱟ ᱟᱸᱡᱚᱢ ᱟᱵᱚᱱ ᱢᱮ, ᱡᱟᱦᱟᱸ ᱛᱟᱞᱟᱛᱮ ᱥᱟᱱᱟᱢ ᱠᱚ ᱟᱨᱚ ᱞᱟᱦᱟ ᱪᱟᱞᱟᱜ ᱨᱮ ᱫᱟᱲᱮ ᱠᱚ ᱧᱟᱢ᱾ ᱴᱷᱤᱠ ᱟᱪᱷᱮ, ᱥᱟᱱᱟᱢ ᱠᱚᱴᱷᱮᱱ ᱜᱮ ᱱᱮᱦᱚᱨ ᱡᱚᱦᱟᱨ ᱛᱟᱦᱮᱱ ᱠᱟᱱᱟ, ᱱᱚᱣᱟ ᱠᱚᱵᱚᱱ ᱵᱟᱧᱪᱟᱣ ᱢᱟ᱾ ᱱᱚᱜᱼᱚᱭ ᱡᱮ ᱥᱤᱫᱩ ᱠᱟᱹᱱᱦᱩ ᱢᱤᱥᱚᱱ ᱱᱚᱣᱟ ᱡᱟᱦᱟᱸ ᱠᱟᱹᱢᱤ ᱦᱚᱨᱟ ᱥᱟᱵ ᱟᱠᱟᱱᱟ, ᱱᱚᱝᱠᱟᱱᱟᱜ ᱵᱚᱱ ᱵᱟᱧᱪᱟᱣ ᱫᱟᱲᱮ ᱞᱮᱠᱷᱟᱡ ᱟᱨᱚ ᱦᱟᱸᱜ ᱦᱟᱯᱮᱱ ᱫᱤᱱ ᱤᱧ ᱫᱩᱧ ᱢᱮᱱ ᱟᱠᱟᱫᱟ, ᱟᱨᱚ ᱱᱚᱝᱠᱟᱱᱟᱜ ᱟᱨᱚ ᱞᱟᱹᱴᱩ ᱡᱤᱱᱤᱥ ᱵᱚᱱ ᱵᱮᱱᱟᱣᱟ᱾ ᱡᱚᱛᱚ ᱠᱚ ᱜᱚᱲᱚᱜ ᱛᱟᱵᱚᱱ ᱯᱮ, ᱡᱟᱛᱮ ᱱᱟᱯᱟᱭ ᱛᱟᱦᱮᱱ ᱢᱟ, ᱢᱚᱡᱽ ᱛᱟᱦᱮᱱ ᱢᱟ, ᱢᱚᱡᱽ ᱛᱮᱵᱚᱱ ᱢᱤᱫᱴᱮᱡ ᱡᱤᱱᱤᱥ ᱵᱚᱱ ᱦᱟᱨᱟ ᱵᱩᱨᱩ ᱫᱟᱲᱮ ᱞᱮᱠᱷᱟᱡ ᱜᱮ ᱱᱟᱯᱟᱭᱚᱜᱼᱟ, ᱡᱚᱛᱚ ᱠᱚ ᱵᱷᱟᱹᱜᱤᱜ ᱛᱟᱵᱚᱱᱟ᱾ ᱦᱮᱸ᱾ ᱚᱱᱠᱟᱱᱟᱜ ᱥᱮᱨᱮᱧ ᱟᱸᱡᱚᱢ ᱫᱟᱲᱮᱭᱟᱵᱚᱱᱟᱢ? ᱥᱮᱨᱮᱧ ᱫᱚ ᱟᱭᱢᱟ ᱜᱤᱧ ᱥᱮᱨᱮᱧ ᱵᱟᱲᱟᱭᱟ, ᱟᱫᱚ ᱦᱟᱸᱜ ᱪᱮᱠᱟ ᱞᱮᱠᱟᱱᱟᱜ ᱤᱧ ᱟᱸᱡᱚᱢ ᱛᱟᱵᱚᱱᱟ? ᱦᱮᱸ, ᱡᱮᱢᱚᱱ ᱢᱤᱫᱴᱟᱝ ᱤᱧ ᱥᱮᱨᱮᱧᱟ, ᱵᱟᱝᱞᱟ ᱛᱮᱦᱚᱸᱧ ᱥᱮᱨᱮᱧᱟ ᱟᱨ ᱚᱱᱟᱜᱮ ᱦᱚᱲ ᱛᱮᱧ ᱥᱮᱨᱮᱧᱟ, ᱤᱧᱟᱹᱜ ᱫᱤᱥᱚᱢ ᱤᱫᱤ ᱠᱟᱛᱮ᱾ ᱱᱚᱜᱼᱚᱭ ᱡᱮ, ᱵᱤᱨ ᱵᱩᱨᱩ ᱜᱟᱰᱟ ᱢᱩᱰᱩ ᱡᱷᱟᱨᱱᱟ ᱰᱟᱹᱰᱤ ᱦᱮᱢᱟᱞ ᱦᱟᱹᱨᱭᱟᱹᱲ, ᱚᱦᱚᱧ ᱦᱤᱲᱤᱧ ᱛᱤᱧᱟ ᱡᱟᱱᱟᱢ ᱫᱤᱥᱚᱢ᱾ ᱵᱤᱨ ᱵᱩᱨᱩ ᱜᱟᱰᱟ ᱢᱩᱰᱩ ᱡᱷᱟᱨᱱᱟ ᱰᱟᱹᱰᱤ ᱦᱮᱢᱟᱞ ᱦᱟᱹᱨᱭᱟᱹᱲ, ᱚᱦᱚᱧ ᱦᱤᱲᱤᱧ ᱛᱤᱧᱟ ᱡᱟᱱᱟᱢ ᱫᱤᱥᱚᱢ᱾ ᱡᱟᱱᱟᱢ ᱫᱤᱥᱚᱢ ᱢᱮᱱ ᱟᱠᱟᱫᱟ ᱠᱚ ᱵᱤᱠᱠᱷᱟᱛᱚ ᱦᱚᱲ, ᱢᱟᱛᱨᱤᱵᱷᱩᱢᱤ ᱢᱟᱛᱨᱤᱵᱷᱟᱥᱟ ᱢᱟᱭᱮᱨ ᱫᱩᱜᱽᱫᱷᱚ ᱥᱚᱢᱟᱱ᱾ ᱛᱟᱦᱚᱞᱮ ᱤᱧᱟᱹᱜ ᱡᱟᱱᱟᱢ ᱫᱤᱥᱚᱢ ᱪᱮᱫ ᱞᱟᱹᱜᱤᱫ ᱤᱧ ᱵᱟᱹᱜᱤᱭᱟ? ᱤᱧᱟᱹᱜ ᱟᱹᱨᱤᱪᱟᱹᱞᱤ ᱵᱟᱦᱟ ᱥᱚᱦᱨᱟᱭ ᱪᱮᱫᱟᱜ ᱤᱧ ᱵᱟᱹᱜᱤᱭᱟ? ᱤᱧᱟᱹᱜ ᱞᱟᱭᱼᱞᱟᱠᱪᱟᱨ ᱪᱮᱫᱟᱜ ᱤᱧ ᱵᱟᱹᱜᱤᱭᱟ? ᱟᱹᱨᱤᱪᱟᱹᱞᱤᱧ ᱩᱭᱦᱟᱹᱨᱟ, ᱨᱟᱹᱥᱠᱟᱹ ᱨᱚᱢᱚᱡᱽ ᱫᱤᱥᱟᱭᱟ᱾ ᱟᱹᱨᱤᱪᱟᱹᱞᱤᱧ ᱩᱭᱦᱟᱹᱨᱟ, ᱨᱟᱹᱥᱠᱟᱹ ᱨᱚᱢᱚᱡᱽ ᱫᱤᱥᱟᱭᱟ᱾ ᱵᱟᱦᱟ ᱥᱚᱦᱨᱟᱭ ᱫᱤᱥᱟᱭᱟ, ᱜᱟᱛᱮ ᱠᱩᱲᱤᱧ ᱩᱭᱦᱟᱹᱨ ᱠᱚ, ᱦᱟᱭᱨᱮ ᱢᱚᱱᱮ ᱩᱭᱦᱟᱹᱨ ᱛᱤᱧᱟ᱾ ᱚᱦᱚᱧ ᱦᱤᱲᱤᱧ ᱛᱤᱧᱟ ᱡᱟᱱᱟᱢ ᱫᱤᱥᱚᱢ, ᱚᱦᱚᱧ ᱦᱤᱲᱤᱧ ᱛᱤᱧᱟ ᱵᱤᱨ ᱫᱤᱥᱚᱢ᱾ ᱱᱚᱜᱼᱚᱭ ᱡᱮ ᱱᱚᱝᱠᱟᱱᱟᱜ ᱥᱮᱨᱮᱧ ᱤᱧ ᱜᱟᱵᱟᱱᱟ, ᱫᱤᱥᱟᱹᱭᱟ᱾ ᱥᱮᱨᱮᱧ ᱫᱚ ᱥᱟᱹᱨᱤᱜᱮ ᱡᱟᱦᱟᱸ ᱛᱤᱱᱟᱹᱜ ᱫᱩᱠᱷᱟᱹᱞᱤ ᱢᱚᱱᱮ ᱥᱮ ᱵᱤᱪᱷᱳᱠ ᱟᱠᱟᱱ ᱢᱚᱱᱮ ᱦᱚᱸ ᱞᱟᱲᱮᱡ ᱨᱮᱱᱟᱜ ᱢᱤᱫᱴᱟᱝ ᱫᱟᱲᱮ ᱢᱮᱱᱟᱜᱼᱟ᱾ ᱟᱨ ᱱᱚᱣᱟ ᱥᱤᱫᱩ ᱠᱟᱹᱱᱦᱩ ᱢᱤᱥᱚᱱ ᱥᱮᱨᱮᱧ, ᱚᱞᱚᱜ ᱯᱟᱲᱦᱟᱣ ᱛᱟᱞᱟᱛᱮ ᱞᱟᱦᱟ ᱪᱟᱞᱟᱜ ᱠᱟᱱᱟ᱾ ᱚᱱᱠᱟᱱᱟᱜ ᱟᱥᱨᱚᱢ ᱪᱮᱛᱟᱱ ᱦᱚᱸ ᱱᱚᱝᱠᱟᱱ ᱵᱟᱹᱲᱤᱡ ᱦᱚᱭ ᱦᱤᱸᱥᱤᱫ ᱡᱩᱫᱤ ᱥᱮᱴᱮᱨᱚᱜᱼᱟ, ᱥᱟᱹᱨᱤᱜᱮ ᱢᱚᱱᱮᱨᱮ ᱫᱩᱠ ᱥᱮᱴᱮᱨᱚᱜᱼᱟ᱾ ᱛᱮᱦᱮᱧ ᱥᱟᱱᱛᱟᱲ ᱥᱟᱶᱛᱟ ᱨᱮ ᱱᱩᱱᱟᱹᱜ ᱜᱟᱱ ᱥᱮᱪᱮᱫ ᱟᱠᱟᱱ, ᱱᱩᱱᱟᱹᱜ ᱜᱟᱱ ᱚᱯᱷᱤᱥ ᱨᱮ, ᱱᱩᱱᱟᱹᱜ ᱜᱟᱱ ᱢᱤᱱᱤᱥᱴᱨᱤ ᱠᱚᱨᱮ ᱵᱚᱱ ᱞᱟᱦᱟ ᱟᱠᱟᱱ, ᱥᱟᱱᱟᱢ ᱠᱚᱜᱮ ᱟᱹᱰᱤᱜᱟᱱ ᱠᱟᱛᱷᱟ ᱜᱮᱵᱚᱱ ᱩᱛᱱᱟᱹᱣ ᱨᱮᱱᱟᱜ ᱠᱟᱛᱷᱟ ᱵᱚᱱ ᱩᱭᱦᱟᱹᱨᱟ᱾ ᱛᱮᱦᱮᱧ ᱱᱚᱝᱠᱟᱱᱟᱜ ᱡᱟᱭᱜᱟ ᱨᱮ ᱩᱛᱱᱟᱹᱣ ᱨᱮᱱᱟᱜ ᱛᱤ ᱟᱨᱦᱚᱸ ᱞᱟᱦᱟ ᱞᱟᱹᱠᱛᱤ ᱠᱟᱱᱟ᱾ ᱛᱮᱦᱮᱧ ᱱᱩᱭ ᱜᱚᱢᱠᱮ ᱢᱟᱱᱚᱛᱟᱱ ᱱᱚᱨᱮᱱ ᱦᱟᱸᱥᱫᱟ ᱡᱟᱦᱟᱸ ᱞᱮᱠᱟᱛᱮ ᱠᱟᱹᱢᱤ ᱦᱚᱨᱟᱭ ᱞᱟᱦᱟ ᱤᱫᱤᱭᱮᱫᱟ, ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱟᱛᱮᱫ ᱡᱟᱦᱟᱸ ᱠᱟᱹᱢᱤ ᱦᱚᱨᱟᱭ ᱞᱟᱦᱟ ᱤᱫᱤᱭᱮᱫᱟ, ᱟᱨ ᱛᱮᱦᱮᱧ ᱩᱱᱤ ᱡᱮ ᱱᱚᱝᱠᱟᱱᱟᱜ ᱟᱱᱟᱴ ᱮᱴᱠᱮᱴᱚᱬᱮ ᱨᱮ ᱥᱮᱴᱮᱨᱚᱜᱼᱟᱭ, ᱥᱳᱥᱟᱞ ᱢᱤᱰᱤᱭᱟ ᱨᱮ ᱧᱮᱞᱚᱜᱼᱟ ᱱᱩᱭ ᱪᱮᱛᱟᱱ ᱨᱮ ᱵᱟᱹᱲᱤᱡ ᱨᱚᱲ ᱥᱤᱲᱤᱡ ᱟᱸᱡᱚᱢᱚᱜ ᱠᱟᱱᱟ, ᱥᱟᱹᱨᱤᱜᱮ ᱚᱱᱛᱚᱨ ᱨᱮ ᱟᱹᱰᱤᱜᱮ ᱠᱚᱥᱴᱚ ᱟᱹᱭᱠᱟᱹᱜᱼᱟ᱾ ᱛᱮᱦᱮᱧ ᱥᱟᱱᱟᱢ ᱠᱚᱜᱮ ᱜᱚᱲᱚ ᱥᱚᱯᱚᱦᱚᱫ ᱛᱟᱞᱟᱛᱮ ᱱᱟᱯᱟᱭ ᱠᱟᱹᱢᱤ ᱫᱚᱵᱚᱱ ᱞᱟᱦᱟ ᱨᱮᱵᱚᱱ ᱪᱟᱪᱚᱜ ᱢᱟ, ᱜᱚᱲᱚᱜ ᱢᱟ᱾ ᱥᱟᱹᱨᱤ ᱱᱤᱭᱩᱡᱽ ᱯᱟᱦᱴᱟ ᱠᱷᱚᱱᱟᱜ ᱜᱮ ᱱᱚᱣᱟ ᱱᱮᱦᱚᱨ ᱦᱚᱸ ᱛᱟᱦᱮᱱᱟ᱾ ᱢᱟ ᱮᱱᱠᱷᱟᱱ ᱛᱮᱦᱮᱧ ᱥᱟᱹᱨᱤ ᱱᱤᱭᱩᱡᱽ ᱯᱟᱦᱴᱟ ᱠᱷᱚᱱ ᱵᱚᱱ ᱟᱹᱰᱤ ᱟᱹᱰᱤ ᱥᱟᱨᱦᱟᱣ ᱟᱨ ᱡᱚᱦᱟᱨ ᱵᱚᱱ ᱪᱟᱞᱟᱭᱟ ᱢᱟᱱᱚᱛᱟᱱ ᱱᱚᱨᱮᱱᱫᱨᱚᱱᱟᱛᱷ ᱦᱟᱸᱥᱫᱟ᱾ ᱡᱚᱦᱟᱨ᱾ ᱢᱟ ᱮᱱᱠᱷᱟᱱ ᱥᱤᱫᱩ ᱠᱟᱹᱱᱦᱩ ᱢᱤᱥᱚᱱ ᱨᱮᱭᱟᱜ ᱪᱤᱛᱟᱹᱨ ᱦᱟᱱᱮ ᱮᱱᱟᱱ ᱠᱷᱚᱱ ᱵᱚᱱ ᱧᱮᱞ ᱠᱮᱫᱟ, ᱥᱟᱵ ᱨᱟᱠᱟᱵ ᱦᱩᱭᱱᱟ ᱱᱚᱰᱮᱱᱟᱜ ᱠᱟᱹᱢᱤ ᱦᱚᱨᱟ ᱨᱮᱱᱟᱜ ᱪᱤᱛᱟᱹᱨ ᱠᱚ᱾ ᱟᱨ ᱱᱚᱰᱮᱱ ᱯᱟᱹᱴᱷᱩᱣᱟᱹ ᱥᱟᱶᱛᱮ ᱱᱚᱰᱮ ᱠᱚ ᱛᱟᱦᱮᱱ ᱠᱟᱱ ᱫᱟᱹᱭ ᱫᱤᱫᱤ ᱛᱟᱠᱚ ᱥᱟᱶ ᱛᱮᱦᱚᱸ ᱨᱚᱯᱚᱲ ᱦᱩᱭᱱᱟ᱾ ᱟᱨ ᱱᱚᱣᱟ ᱢᱤᱥᱚᱱ ᱡᱟᱦᱟᱸᱭ ᱞᱟᱦᱟ ᱤᱫᱤᱭᱮᱫ ᱢᱟᱱᱚᱛᱟᱱ ᱱᱚᱨᱮᱱ ᱦᱟᱸᱥᱫᱟ ᱜᱚᱢᱠᱮ ᱥᱟᱶ ᱛᱮᱦᱚᱸ ᱨᱚᱯᱚᱲ ᱠᱟᱛᱮ ᱱᱚᱣᱟ ᱟᱥᱨᱚᱢ ᱵᱟᱨᱮᱛᱮ ᱥᱮ ᱱᱚᱣᱟ ᱢᱤᱥᱚᱱ ᱵᱟᱨᱮᱛᱮ ᱟᱹᱰᱤᱜᱟᱱ ᱠᱟᱛᱷᱟ ᱜᱮ ᱥᱟᱵ ᱨᱟᱠᱟᱵ ᱦᱩᱭᱱᱟ᱾ ᱢᱟ ᱮᱱᱠᱷᱟᱱ ᱥᱟᱱᱟᱢ ᱠᱚᱜᱮ ᱥᱟᱹᱨᱤ ᱱᱤᱭᱩᱡᱽ ᱨᱮᱱᱟᱜ ᱱᱚᱣᱟ ᱱᱚᱝᱠᱟᱱ ᱠᱷᱚᱵᱚᱨ ᱠᱚ ᱧᱮᱞ ᱠᱟᱛᱮᱫ, ᱥᱮᱭᱟᱨ ᱠᱟᱛᱮᱫ ᱡᱟᱹᱥᱛᱤ ᱟᱨᱚ ᱦᱚᱲ ᱴᱷᱮᱱ ᱥᱮᱴᱮᱨ ᱛᱟᱵᱚᱱ ᱯᱮ᱾ ᱟᱨᱦᱚᱸ ᱟᱵᱚ ᱠᱚᱨᱮᱱ ᱥᱟᱱᱛᱟᱲ ᱦᱚᱯᱚᱱ ᱠᱚᱨᱮᱱ ᱡᱟᱦᱟᱸᱛᱮ ᱱᱚᱝᱠᱟᱱᱟᱜ ᱠᱟᱹᱢᱤ ᱦᱚᱨᱟ ᱟᱨᱚ ᱠᱚ ᱞᱟᱦᱟ ᱤᱫᱤ ᱫᱟᱲᱮᱭᱟᱜ ᱢᱟ ᱟᱨ ᱡᱟᱦᱟᱸᱛᱮ ᱩᱛᱱᱟᱹᱣ ᱨᱮᱱᱟᱜ ᱰᱟᱦᱟᱨ ᱟᱨᱦᱚᱸ ᱞᱟᱦᱟ ᱥᱮᱫ ᱞᱟᱦᱟ ᱜᱟᱱᱚᱜ ᱢᱟ, ᱱᱚᱣᱟ ᱨᱮ ᱥᱟᱱᱟᱢ ᱠᱚᱜᱮ ᱜᱚᱲᱚ ᱯᱮ ᱮᱢᱟ, ᱱᱚᱣᱟ ᱥᱟᱹᱨᱤ ᱱᱤᱭᱩᱡᱽ ᱟᱜ ᱟᱥ ᱛᱟᱦᱮᱱᱟ᱾ ᱛᱮᱦᱮᱧ ᱱᱚᱣᱟ ᱮᱠᱟᱞ ᱥᱤᱫᱩ ᱠᱟᱹᱱᱦᱩ ᱢᱤᱥᱚᱱ ᱠᱷᱚᱱ ᱱᱚᱜᱼᱚᱭ ᱱᱚᱣᱟ ᱵᱩᱞᱮᱴᱤᱱ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱱᱚᱣᱟ ᱨᱮ ᱜᱚᱲᱚ ᱨᱮ ᱢᱟᱱᱚᱛᱟᱱ ᱱᱚᱨᱮᱱᱫᱨᱚᱱᱟᱛᱷ ᱦᱟᱸᱥᱫᱟ, ᱠᱷᱚᱠᱚᱱ ᱴᱩᱰᱩ, ᱥᱤᱫᱩ ᱢᱟᱱᱰᱤ ᱥᱟᱶᱛᱮ ᱥᱚᱱᱫᱤᱯ ᱢᱟᱱᱰᱤ ᱥᱟᱶᱛᱮ ᱟᱨᱦᱚᱸ ᱡᱟᱦᱟᱸᱭ ᱢᱟᱱᱚᱛᱟᱱ ᱠᱚᱠᱚ ᱥᱮᱴᱮᱨ ᱟᱠᱟᱱᱟ᱾ ᱱᱚᱣᱟ ᱛᱮᱦᱮᱧᱟᱜ ᱱᱚᱣᱟ ᱥᱮᱴᱮᱨ ᱨᱮ ᱥᱟᱱᱟᱢ ᱠᱚᱜᱮ ᱟᱹᱰᱤ ᱟᱹᱰᱤ ᱥᱟᱨᱦᱟᱣ, ᱡᱚᱦᱟᱨ᱾ ᱢᱟ ᱥᱟᱱᱟᱢ ᱠᱚᱜᱮ ᱛᱮᱦᱮᱧ ᱱᱚᱣᱟ ᱥᱟᱹᱨᱤ ᱱᱤᱭᱩᱡᱽ ᱯᱟᱦᱴᱟ ᱠᱷᱚᱱ ᱡᱚᱦᱟᱨ ᱪᱟᱞ ᱦᱩᱭᱩᱜ ᱠᱟᱱᱟ᱾